ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱟᱨ ᱢᱤᱫᱴᱟᱝ ᱠᱟᱹᱦᱱᱤ ᱟᱛᱮᱫ, ᱡᱟᱦᱟᱸ ᱫᱚ ᱦᱩᱭᱩᱜ ᱠᱟᱱᱟ ᱠᱷᱩᱱᱤ ᱢᱟᱛᱠᱚᱢ ᱫᱟᱨᱮ᱾ ᱟᱨ ᱱᱚᱣᱟ ᱠᱟᱹᱦᱱᱤ ᱫᱚᱭ ᱚᱞ ᱠᱟᱫᱟ ᱴᱷᱟᱹᱠᱩᱨ ᱯᱨᱚᱥᱟᱫᱽ ᱢᱩᱨᱢᱩ ᱜᱚᱢᱠᱮ᱾ ᱟᱨ ᱱᱚᱣᱟ ᱞᱮᱠᱟᱛᱮ ᱡᱟᱦᱟᱸ ᱫᱚ ᱱᱚᱣᱟ ᱠᱟᱹᱦᱱᱤ ᱦᱚᱸ ᱡᱟᱦᱟᱸ ᱫᱚ WBSSC syllabus ᱨᱮ ᱥᱮᱞᱮᱫ ᱢᱮᱱᱟᱜ ᱟᱠᱟᱫᱟ᱾ ᱛᱚ ᱱᱚᱣᱟ ᱠᱟᱹᱦᱱᱤ ᱛᱚ ᱛᱮᱦᱮᱧ ᱵᱚᱱ ᱯᱟᱲᱦᱟᱜᱼᱟ, ᱟᱨ ᱡᱟᱦᱟᱸ ᱞᱮᱠᱟ ᱱᱚᱣᱟ ᱠᱷᱚᱱᱟᱜ ᱠᱩᱠᱞᱤ ᱡᱟᱦᱟᱸ ᱞᱮᱠᱟ ᱦᱩᱭᱩᱜᱼᱟ, ᱟᱵᱚ ᱚᱱᱟ ᱦᱚᱸᱵᱚᱱ ᱜᱟᱞᱚᱪᱟ᱾ ᱛᱚ ᱵᱟᱨᱥᱤᱧ ᱦᱩᱭ ᱠᱟᱱᱟ, ᱛᱚ ᱟᱯᱞᱳᱰ ᱵᱷᱤᱰᱤᱭᱳ ᱠᱚ ᱞᱟᱭᱤᱵᱷ ᱠᱞᱟᱥ ᱦᱚᱸ ᱵᱟᱝ ᱦᱩᱭ ᱠᱟᱱᱟ᱾ ᱛᱚ ᱱᱚᱣᱟ ᱫᱚ ᱡᱟᱦᱟᱸ ᱵᱚᱱ ᱧᱮᱞᱮᱫ ᱠᱟᱱᱟ ᱡᱮ ᱟᱹᱰᱤ ᱡᱳᱨ ᱫᱟᱜ ᱡᱟᱹᱲᱤ ᱦᱚᱛᱮᱡ ᱛᱮ ᱡᱟᱦᱟᱸ ᱫᱚ ᱠᱟᱨᱮᱱᱴ ᱤᱞᱮᱠᱴᱨᱤᱠ ᱵᱟᱝ ᱛᱟᱦᱮᱸ ᱠᱟᱱᱟ ᱟᱞᱮ ᱥᱮᱫ ᱫᱚ, ᱚᱱᱟ ᱞᱮᱠᱟᱛᱮ ᱞᱟᱭᱤᱵᱷ ᱵᱷᱤᱰᱤᱭᱳ ᱠᱚ ᱵᱟᱝ ᱠᱚᱨᱟᱣ ᱦᱩᱭ ᱠᱟᱱᱟ, ᱦᱮᱸ ᱥᱮ᱾ ᱡᱟᱭᱦᱳᱠ ᱠᱟᱱᱟ, ᱛᱚ ᱞᱚᱜᱚᱱ ᱢᱟᱪᱷᱟ ᱡᱚᱭᱮᱱᱚᱜ ᱛᱟᱵᱚᱱ ᱯᱮ ᱞᱟᱭᱤᱵᱷ ᱠᱞᱟᱥ ᱨᱮ, ᱟᱨ ᱚᱱᱟ ᱞᱮᱠᱟᱛᱮ ᱛᱮᱦᱮᱧᱟᱜ ᱡᱟᱦᱟᱸ ᱞᱟᱭᱤᱵᱷ ᱠᱞᱟᱥ ᱚᱱᱟ ᱵᱚᱱ ᱮᱛᱚᱦᱚᱵᱟ᱾ ᱛᱚ ᱱᱤᱭᱟᱹ ᱯᱚᱨᱚᱵᱚᱨᱛᱤ ᱨᱮ ᱡᱟᱦᱟᱸ ᱠᱚᱫᱚ ᱦᱩᱭᱩᱜ ᱠᱟᱱᱟ ᱠᱚᱛᱚᱠ ᱜᱩᱞᱟᱹ MCQ ᱠᱩᱠᱞᱤ ᱛᱮᱞᱟ ᱚᱱᱠᱟᱱᱟᱜ ᱵᱷᱤᱰᱤᱭᱳ ᱟᱯᱞᱳᱰ ᱦᱩᱭᱩᱜᱼᱟ, ᱦᱮᱸ ᱥᱮ᱾ ᱟᱨ ᱡᱟᱦᱟᱸ ᱠᱚᱨᱮᱱᱟᱜ ᱦᱩᱭ ᱠᱟᱱᱟ ᱟᱢᱫᱟ ᱜᱮ, ᱡᱟᱦᱟᱸ ᱫᱚ ᱚᱱᱠᱟᱱᱟᱜ ᱠᱚᱛᱚᱠ ᱜᱩᱞᱟᱹ MCQ ᱠᱚ ᱡᱟᱦᱟᱸ ᱱᱳᱴᱥ ᱢᱮᱱᱟᱜ ᱟᱠᱟᱫᱟ, ᱚᱱᱟ ᱠᱷᱚᱱᱟᱜ ᱦᱚᱸ ᱵᱷᱤᱰᱤᱭᱳ ᱟᱹᱜᱩ ᱦᱩᱭᱩᱜᱼᱟ᱾ ᱛᱚ ᱡᱟᱭᱦᱳᱠ ᱠᱟᱱᱟ, ᱛᱮᱦᱮᱧ ᱡᱟᱦᱟᱸ ᱠᱟᱹᱦᱱᱤ ᱠᱟᱱᱟ ᱚᱱᱟ ᱜᱮ ᱵᱚᱱ ᱯᱟᱲᱦᱟᱣ ᱞᱮᱱ ᱜᱮ, ᱡᱟᱦᱟᱸ ᱱᱚᱣᱟ ᱠᱷᱩᱱᱤ ᱢᱟᱛᱠᱚᱢ᱾ ᱛᱚ ᱱᱚᱣᱟ ᱠᱷᱩᱱᱤ ᱢᱟᱛᱠᱚᱢ ᱠᱟᱹᱦᱱᱤ ᱫᱚ ᱡᱟᱦᱟᱸ ᱫᱚ ᱦᱩᱭᱩᱜ ᱠᱟᱱᱟ ᱢᱤᱫᱴᱟᱝ ᱥᱟᱭᱠᱳᱞᱚᱡᱤ ᱴᱟᱭᱤᱯ ᱱᱚᱣᱟ ᱠᱟᱹᱦᱱᱤ ᱫᱚ ᱠᱟᱱᱟ᱾ ᱛᱚ ᱮᱴᱟᱜ ᱠᱟᱹᱦᱱᱤ ᱠᱷᱚᱱ ᱫᱚ ᱱᱚᱣᱟ ᱫᱚ ᱴᱳᱴᱟᱞᱤ ᱵᱷᱮᱜᱟᱨ ᱜᱮᱭᱟ, ᱡᱟᱦᱟᱸ ᱫᱚ ᱮᱴᱟᱜ ᱠᱟᱹᱦᱱᱤ ᱠᱚ ᱡᱟᱦᱟᱸ ᱫᱚ ᱯᱟᱲᱦᱟᱣ ᱞᱮᱠᱷᱟᱱ ᱚᱱᱟ ᱨᱮᱱᱟᱜ, ᱦᱮᱸᱥᱮ, ᱛᱚ ᱢᱟᱱᱮ ᱵᱟᱝ ᱵᱩᱡᱷᱟᱹᱣ ᱜᱟᱱᱚᱜᱼᱟ᱾ ᱛᱚ ᱚᱱᱠᱟ ᱞᱮᱠᱟᱛᱮ ᱱᱚᱣᱟ ᱠᱟᱹᱦᱱᱤ ᱫᱚ ᱠᱤᱱᱛᱩ ᱠᱟᱹᱴᱤᱡ ᱡᱚᱴᱤᱞ ᱧᱚᱜ ᱜᱮᱭᱟ ᱵᱟᱝ ᱵᱩᱡᱽ ᱨᱮ᱾ ᱵᱷᱟᱞᱮ ᱴᱷᱤᱠ ᱛᱮ ᱯᱟᱲᱦᱟᱜ ᱦᱩᱭᱩᱜ ᱠᱟᱱᱟ᱾ ᱛᱚ ᱱᱚᱰᱮ ᱡᱟᱦᱟᱸ ᱚᱱᱠᱟᱱᱟᱜ ᱢᱤᱫᱴᱟᱝ ᱥᱟᱭᱠᱳᱞᱚᱡᱤ ᱴᱟᱭᱤᱯ ᱢᱮᱱᱫᱚ ᱚᱱᱚᱬᱦᱤᱭᱟᱹ ᱡᱟᱦᱟᱸ ᱫᱚ ᱴᱷᱟᱹᱠᱩᱨ ᱯᱨᱚᱥᱟᱫᱽ ᱢᱩᱨᱢᱩ ᱜᱚᱢᱠᱮ ᱚᱱᱠᱟᱱᱟᱜ ᱮ ᱩᱭᱦᱟᱹᱨᱮᱫ ᱠᱟᱱᱟ ᱵᱟᱝ, ᱚᱱᱟ ᱠᱚ ᱤᱫᱤ ᱠᱟᱛᱮ ᱱᱚᱣᱟ ᱠᱟᱹᱦᱱᱤ ᱫᱚ ᱠᱟᱱᱟ᱾ ᱱᱚᱰᱮ ᱡᱟᱦᱟᱸ ᱞᱟᱹᱭᱮᱫ ᱠᱟᱱᱟᱭ ᱡᱮ ᱱᱚᱣᱟ ᱠᱟᱹᱦᱱᱤ ᱵᱚᱱ ᱯᱟᱲᱦᱟᱣ ᱞᱟᱹᱜᱤᱫ, ᱛᱟᱨᱯᱚᱨᱮ ᱚᱱᱟ ᱨᱮᱱᱟᱜ ᱠᱟᱛᱷᱟ ᱵᱚᱱ ᱪᱤᱠᱟᱹᱭᱟ, ᱜᱟᱞᱚᱪᱟ᱾ ᱛᱚ ᱫᱟᱭ ᱟᱢᱵᱟᱥ ᱧᱩᱛᱟᱹᱛ, ᱟᱢᱵᱟᱥ ᱧᱩᱛᱟᱹᱛ ᱩᱞᱰᱤ ᱟᱛᱳ ᱥᱤᱸᱜᱟᱹᱲ ᱥᱟᱶᱛᱮ ᱠᱤᱫᱩᱵ ᱡᱚᱢ ᱠᱟᱛᱮ ᱟᱛᱳ ᱦᱚᱲ ᱠᱚ ᱪᱤᱠᱟᱹ ᱡᱟᱹᱯᱤᱫ ᱡᱚᱝ ᱠᱟᱱᱟ, ᱦᱮᱸᱥᱮ᱾ ᱛᱚ ᱱᱚᱰᱮ ᱞᱟᱹᱭᱫᱟ ᱡᱟᱦᱟᱸ ᱫᱚ ᱩᱞᱰᱤ ᱟᱛᱳ, ᱟᱛᱳ ᱧᱩᱛᱩᱢ ᱮᱵᱚᱝ ᱡᱟᱦᱟᱸ ᱫᱚ ᱟᱢᱵᱟᱵᱟᱹᱥᱭᱟᱹ ᱧᱩᱛᱟᱹᱛ ᱨᱮᱱᱟᱜ ᱠᱟᱛᱷᱟ ᱱᱚᱰᱮᱭ ᱞᱟᱹᱭᱮᱫ ᱠᱟᱱᱟ᱾ ᱮᱵᱚᱝ ᱡᱟᱦᱟᱸ ᱫᱚ ᱱᱚᱣᱟ ᱠᱟᱹᱦᱱᱤ ᱨᱮᱵᱚᱱ ᱧᱮᱞᱟ ᱡᱮ ᱩᱞᱰᱤ ᱟᱛᱳ ᱨᱮᱱᱟᱜ ᱠᱟᱛᱷᱟ ᱡᱮᱦᱮᱛᱩ ᱞᱟᱹᱭᱮᱫ ᱠᱟᱱᱟ ᱮᱵᱚᱝ ᱱᱚᱣᱟ ᱠᱟᱹᱦᱱᱤ ᱨᱮᱫᱚ ᱩᱞᱰᱤ ᱤᱫᱤ ᱠᱟᱛᱮᱫ ᱜᱮ ᱠᱟᱹᱦᱱᱤ ᱫᱚ ᱯᱩᱨᱟᱹᱴᱟ ᱜᱮ ᱢᱮᱱᱟᱜ ᱟᱠᱟᱫᱟ, ᱦᱮᱸᱥᱮ᱾ 9 ᱵᱟᱡᱟᱜ ᱠᱟᱱᱟ, ᱵᱟᱡᱟᱜ ᱨᱮᱭᱟᱜ ᱜᱷᱟᱱᱴᱤ ᱦᱚᱸ ᱥᱟᱰᱮᱭᱮᱱᱟ, ᱥᱟᱰᱮ ᱥᱮ ᱟᱹᱣᱨᱤ ᱠᱷᱟᱱ ᱜᱮ ᱪᱤᱠᱟᱹᱜᱼᱟ, ᱴᱚᱞᱟ ᱯᱟᱲᱟ ᱫᱚ ᱥᱟᱸᱡ ᱥᱩᱡ ᱜᱮ ᱟᱹᱭᱠᱟᱹᱜ ᱠᱟᱱᱟ᱾ ᱡᱟᱦᱟᱸ ᱫᱚ ᱢᱤᱫᱴᱟᱝ ᱵᱚᱱ ᱧᱮᱞᱮᱫ ᱠᱟᱱᱟ, ᱚᱱᱟ ᱫᱚ ᱯᱚᱨᱤᱥᱛᱷᱤᱛᱤ, ᱯᱚᱨᱤᱵᱮᱥ ᱞᱮᱠᱟᱛᱮ ᱡᱟᱦᱟᱸ ᱫᱚ ᱢᱤᱫᱴᱟᱝ ᱟᱢᱵᱟᱵᱟᱹᱥᱭᱟᱹ ᱧᱤᱫᱟᱹ ᱠᱟᱱᱟ, ᱛᱚ ᱚᱱᱟ ᱧᱤᱫᱟᱹ ᱨᱮ ᱡᱟᱦᱟᱸ ᱫᱚ ᱢᱤᱫᱴᱟᱝ ᱵᱚᱛᱚᱨ ᱵᱩᱡᱩᱜᱼᱟ ᱮᱵᱚᱝ ᱚᱱᱟ ᱞᱮᱠᱟᱛᱮ ᱥᱟᱱᱟᱢ ᱠᱚ ᱠᱤᱫᱩᱵ ᱡᱚᱢ ᱵᱟᱲᱟ ᱠᱟᱛᱮ ᱠᱚ ᱜᱤᱛᱤᱡ ᱟᱠᱟᱱᱟ᱾ ᱦᱮᱸ, ᱡᱟᱣ ᱫᱚ ᱢᱟᱹᱡᱷᱤ ᱠᱚ ᱴᱚᱞᱟ ᱨᱮ ᱨᱟᱹᱥᱠᱟᱹ ᱜᱮ ᱛᱩᱢᱫᱟᱜ ᱴᱟᱢᱟᱠ ᱥᱟᱰᱮᱭᱟ, ᱠᱩᱲᱤ ᱠᱚᱲᱟ ᱟᱹᱰᱤ ᱡᱚᱢᱚᱠ ᱞᱟᱜᱽᱲᱮ ᱠᱚ ᱮᱱᱮᱡᱮᱫ, ᱦᱮᱸᱥᱮ᱾ ᱢᱮᱱᱠᱷᱟᱱ ᱯᱚᱧᱪᱚᱢᱤ ᱵᱟᱥᱠᱮ ᱠᱷᱚᱱ ᱫᱚ ᱚᱱᱟ ᱫᱚ ᱚᱱᱟ ᱦᱚᱸ ᱵᱟᱝ᱾ ᱡᱟᱦᱟᱸ ᱫᱚ ᱱᱚᱰᱮ ᱢᱤᱫᱴᱟᱝ ᱡᱟᱦᱟᱸ ᱪᱤᱛᱟᱹᱨ ᱞᱟᱹᱭᱮᱫ ᱠᱟᱱᱟ, ᱯᱚᱧᱪᱚᱢᱤ ᱦᱩᱭ ᱠᱟᱱᱟ ᱦᱟᱞᱮ ᱜᱮ, ᱮᱵᱚᱝ ᱚᱱᱟ ᱯᱚᱨᱮ ᱠᱷᱚᱱᱟᱜ ᱫᱚ ᱡᱟᱦᱟᱸ ᱫᱚ ᱚᱱᱠᱟ ᱫᱚ ᱟᱫᱚ ᱵᱟᱝ ᱪᱤᱠᱟᱹᱜ ᱠᱟᱱᱟ, ᱵᱟᱝ ᱠᱚ ᱮᱱᱮᱡ ᱥᱮᱨᱮᱧᱮᱫ ᱠᱟᱱᱟ, ᱦᱮᱸᱥᱮ᱾ ᱱᱚᱰᱮ ᱫᱚ ᱢᱤᱫᱴᱟᱝ ᱴᱳᱴᱟᱞᱤ ᱱᱚᱰᱮ ᱡᱮ ᱵᱩᱡᱷᱟᱹᱜᱚᱜ ᱠᱟᱱᱟ ᱡᱟᱦᱟᱸ ᱫᱚ ᱡᱮ ᱯᱩᱨᱟᱹᱯᱩᱨᱤ ᱚᱸᱰᱮᱱᱟᱜ ᱯᱚᱨᱤᱵᱮᱥ ᱥᱮ ᱟᱭᱛᱟᱱ ᱪᱤᱠᱟᱹ ᱯᱚᱨᱤᱵᱚᱨᱛᱚᱱ ᱠᱟᱱᱟ ᱥᱮ ᱟᱹᱨᱩ ᱯᱷᱮᱨᱟᱣ ᱠᱟᱱᱟ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱥᱟᱱᱟᱢᱟᱜ ᱠᱚ ᱪᱤᱠᱟᱹ ᱠᱟᱱᱟ, ᱥᱩᱡ ᱥᱟᱡ ᱪᱟᱵᱟ ᱟᱠᱟᱱᱟ, ᱦᱮᱸ, ᱟᱨ ᱵᱟᱝ ᱠᱚ ᱮᱱᱮᱡ ᱥᱮᱨᱮᱧᱮᱫ ᱠᱟᱱᱟ᱾ ᱦᱮᱸ, ᱛᱚ ᱛᱩᱭᱩ ᱨᱟᱜ ᱟᱸᱡᱚᱢ ᱛᱮ ᱥᱮᱛᱟ ᱠᱚᱣᱟᱜ ᱵᱷᱳᱜ ᱟᱸᱡᱚᱢᱚᱜ ᱠᱟᱱᱟ ᱟᱨ ᱢᱟᱫ ᱡᱷᱟᱲ ᱠᱷᱚᱱ ᱯᱚᱦᱚᱨ ᱠᱮ ᱯᱚᱦᱚᱨ ᱠᱤᱥᱱᱤ ᱠᱚᱣᱟᱜ ᱪᱮᱨᱚ ᱵᱮᱨᱚ, ᱠᱩᱞᱦᱤ ᱢᱩᱪᱟᱹᱫ ᱚᱲᱟᱜ, ᱦᱮᱸ, ᱵᱚᱠᱟ ᱦᱚᱸ ᱱᱚᱝᱠᱟ ᱡᱚᱠᱷᱚᱱ ᱫᱚᱭ ᱡᱟᱹᱯᱤᱫ ᱡᱚᱝ ᱠᱟᱱᱟ, ᱦᱮᱸᱥᱮ᱾ ᱛᱟᱦᱞᱮ ᱡᱟᱦᱟᱸ ᱢᱤᱫᱴᱟᱝ ᱪᱤᱛᱟᱹᱨ ᱧᱮᱞᱚᱜ ᱠᱟᱱᱟ, ᱡᱟᱦᱟᱸ ᱫᱚ ᱞᱟᱹᱭᱮᱫ ᱠᱟᱱᱟ ᱡᱮ ᱠᱩᱞᱦᱤ ᱢᱩᱪᱟᱹᱫ ᱨᱮ ᱱᱚᱝᱠᱟ ᱮᱵᱚᱝ ᱚᱱᱟ ᱞᱮᱠᱟᱛᱮ ᱡᱟᱦᱟᱸ ᱫᱚ ᱥᱮᱛᱟ ᱠᱚᱠᱚ ᱵᱷᱳᱜ ᱮᱫ ᱠᱟᱱᱟ ᱟᱨ ᱵᱚᱠᱟ ᱡᱟᱦᱟᱸ ᱢᱤᱫᱴᱟᱝ ᱱᱚᱰᱮ ᱪᱩᱨᱤᱛ ᱵᱚᱱ ᱧᱟᱢᱮ ᱠᱟᱱᱟ ᱡᱮ ᱵᱚᱠᱟ ᱦᱚᱸ ᱡᱚᱠᱷᱟᱱᱮ ᱡᱟᱹᱯᱤᱫ ᱡᱚᱝ ᱠᱟᱱᱟ, ᱡᱟᱦᱟᱸ ᱫᱚ ᱱᱚᱰᱮ ᱢᱤᱫᱴᱟᱝ ᱪᱩᱨᱤᱛ ᱞᱮᱠᱟᱛᱮ ᱵᱚᱱ ᱧᱟᱢᱮ ᱠᱟᱱᱟ ᱵᱚᱠᱟ, ᱱᱚᱣᱟ ᱠᱩᱱᱤ ᱢᱟᱛᱠᱚᱢ ᱫᱟᱨᱮ ᱠᱟᱹᱦᱱᱤ ᱨᱮ ᱵᱚᱠᱟ, ᱦᱮᱸ ᱥᱮ? ᱡᱟᱹᱯᱤᱫ ᱡᱚᱝ ᱠᱟᱱᱟ᱾ ᱢᱮᱱᱠᱷᱟᱱ ᱛᱮᱦᱮᱧ ᱫᱚ, ᱡᱟᱦᱟᱸ ᱫᱚ ᱞᱟᱹᱭᱫᱟ ᱡᱮ ᱢᱮᱱᱠᱷᱟᱱ ᱛᱮᱦᱮᱧ ᱫᱚ ᱢᱮᱫ ᱨᱮ ᱡᱟᱹᱯᱤᱫ ᱵᱟᱹᱱᱩᱜᱼᱟ᱾ ᱚᱲᱟᱜ ᱧᱩᱛ ᱨᱮ ᱯᱟᱨᱠᱚᱢ ᱨᱮ ᱫᱩᱲᱩᱵ ᱠᱟᱛᱮᱫ ᱰᱟᱠ ᱜᱟᱹᱰᱤ ᱦᱤᱡᱩᱜ ᱨᱮᱭᱟᱜ ᱥᱟᱰᱮ ᱟᱛᱮᱱ ᱟᱠᱟᱫᱟ, ᱦᱮᱸᱥᱮ᱾ ᱰᱟᱠ ᱜᱟᱹᱰᱤ ᱫᱚ ᱫᱤᱱᱟᱹᱢ ᱜᱮ ᱛᱟᱞᱟ ᱧᱤᱫᱟᱹ ᱚᱠᱛᱚ ᱥᱮᱱ ᱯᱟᱨᱚᱢᱚᱜᱼᱟ᱾ ᱚᱱᱟ ᱜᱟᱹᱰᱤ ᱥᱮᱱ ᱯᱟᱨᱚᱢ ᱞᱮᱱᱠᱷᱟᱱ ᱜᱮ ᱟᱡᱟᱜ ᱠᱟᱹᱢᱤ ᱫᱚᱭ ᱮᱦᱚᱵᱟ, ᱦᱮᱸᱥᱮ᱾ ᱢᱮᱱᱠᱷᱟᱱ ᱛᱟᱺᱜᱤ ᱛᱟᱲᱟᱜ ᱚᱠᱛᱮ ᱫᱚ ᱦᱮᱡ ᱜᱮ ᱵᱟᱝ ᱦᱮᱡ ᱥᱩᱨ ᱜᱚᱫᱚᱜ ᱠᱟᱱ᱾ ᱛᱟᱺᱜᱤ ᱨᱮ ᱚᱱᱟ ᱫᱚ ᱟᱨᱦᱚᱸ ᱥᱟᱺᱜᱤᱧ ᱨᱮ ᱢᱮᱱᱟᱜ ᱞᱮᱠᱟᱱᱟᱜ ᱟᱹᱭᱠᱟᱹᱜᱼᱟ᱾ ᱥᱮᱛᱟᱜ, ᱵᱟᱝ, ᱥᱮᱛᱚᱜ ᱵᱮᱥᱛᱚᱜ ᱠᱟᱱᱟᱭ, ᱦᱮᱸᱥᱮ᱾ ᱛᱚ ᱚᱱᱟ ᱞᱟᱹᱜᱤᱫ ᱛᱮ ᱟᱡ ᱫᱚ ᱡᱟᱦᱟᱸ ᱫᱚ ᱠᱟᱹᱢᱤ ᱨᱮ ᱮᱛᱚᱦᱚᱵᱚᱜ ᱞᱟᱹᱜᱤᱫ ᱮ ᱠᱩᱨᱩᱢᱩᱴᱩᱭᱮᱫ ᱠᱟᱱᱟ, ᱥᱮ ᱡᱟᱦᱟᱸ ᱫᱚ ᱚᱱᱟᱭ ᱛᱟᱺᱜᱤ ᱛᱟᱲᱟᱜ ᱟᱠᱟᱫᱟ ᱡᱮ ᱚᱱᱟ ᱦᱮᱡ ᱞᱮᱱᱠᱷᱟᱱ ᱜᱮ ᱦᱚᱭᱛᱳᱧ ᱠᱟᱹᱢᱤᱭᱟ, ᱠᱤᱱᱛᱩ ᱡᱟᱦᱟᱸ ᱫᱚ ᱚᱱᱟ ᱛᱟᱺᱜᱤ ᱠᱚᱭᱚᱜ ᱠᱚᱭᱚᱜ ᱛᱮᱜᱮ ᱠᱤᱱᱛᱩ ᱚᱱᱟ ᱫᱚ ᱵᱟᱝ ᱦᱮᱡ ᱟᱠᱟᱱᱟ᱾ ᱮᱵᱚᱝ ᱟᱭᱟᱜ ᱢᱚᱱᱮᱨᱮ ᱡᱟᱦᱟᱸ ᱫᱚ ᱢᱤᱫᱴᱟᱝ ᱚᱱᱠᱟᱱᱟᱜ ᱦᱚᱛᱟᱥ ᱥᱮ ᱟᱹᱴᱩᱯᱟᱹᱴᱩ ᱨᱮᱱᱟᱜ ᱡᱟᱦᱟᱸ ᱪᱤᱛᱟᱹᱨ ᱵᱩᱡᱷᱟᱹᱜᱚᱜ ᱠᱟᱱᱟ᱾ ᱢᱤᱫ ᱫᱷᱟᱣ ᱫᱚ ᱱᱚᱝᱠᱟ ᱦᱚᱸᱭ ᱟᱹᱭᱠᱟᱹᱣᱟ ᱯᱟᱥᱮᱡ ᱚᱱᱟ ᱜᱟᱹᱰᱤ ᱫᱚ ᱛᱤᱱ ᱠᱚᱨᱮ ᱥᱮᱱ ᱯᱟᱨᱚᱢᱮᱱᱟ, ᱦᱮᱸᱥᱮ᱾ ᱡᱮᱦᱮᱛᱩᱭ ᱞᱟᱹᱭᱮᱫ ᱠᱟᱱᱟ ᱡᱮ ᱵᱟᱝ ᱦᱤᱡᱩᱜ ᱠᱟᱱᱟ, ᱛᱚ ᱡᱩᱫᱤ ᱚᱱᱟ ᱫᱷᱟᱣ ᱫᱚ ᱪᱤᱠᱟᱹ ᱥᱮᱱ ᱯᱟᱨᱚᱢ ᱠᱟᱱᱟ ᱥᱮ ᱪᱮᱫ, ᱟᱡ ᱢᱚᱫᱽᱫᱷᱮ ᱨᱮ ᱢᱤᱫᱴᱟᱝ ᱠᱚᱱᱯᱷᱤᱭᱩᱡᱽ ᱥᱮ ᱚᱱᱠᱟᱭ ᱩᱭᱦᱟᱹᱨ ᱡᱚᱝᱮᱫ ᱠᱟᱱᱟ, ᱦᱮᱸᱥᱮ᱾ ᱟᱫᱚ ᱛᱟᱨᱯᱚᱨ ᱪᱮᱫ ᱞᱮᱫᱟᱭ, ᱚᱱᱟ ᱜᱟᱹᱰᱤ ᱫᱚ ᱛᱤᱱ ᱠᱚᱨᱮ ᱯᱟᱨᱚᱢᱮᱱᱟ ᱯᱟᱥᱮᱡ᱾ ᱢᱤᱫ ᱜᱷᱟᱹᱲᱤᱡ ᱫᱚᱭ ᱫᱩᱲᱩᱵ ᱠᱟᱱ ᱛᱟᱦᱮᱸᱫ᱾ ᱦᱮᱸ, ᱪᱩᱴᱩ ᱟᱹᱭᱠᱟᱹᱣ ᱛᱮ ᱯᱩᱥᱤ ᱛᱟᱵᱮᱫ ᱛᱟᱭᱚᱢ ᱛᱮ, ᱛᱟᱭᱚᱢᱮ ᱛᱟᱲᱟᱢ ᱤᱫᱤ ᱠᱮᱫ ᱞᱮᱠᱟ ᱟᱹᱰᱤ ᱚᱱᱛᱚᱨ ᱟᱨ ᱵᱮᱜᱚᱨ ᱪᱚᱦᱚᱲ ᱛᱮᱭ ᱨᱟᱪᱟ ᱩᱰᱩᱠ ᱮᱱᱟ, ᱦᱮᱸᱥᱮ᱾ ᱡᱟᱦᱟᱸ ᱫᱚ ᱢᱤᱫᱴᱟᱝ ᱚᱱᱠᱟᱱᱟᱜ, ᱡᱟᱦᱟᱸ ᱫᱚ ᱦᱩᱭᱩᱜ ᱠᱟᱱᱟ ᱡᱮ ᱯᱩᱥᱤ ᱮᱵᱚᱝ ᱪᱩᱴᱭᱟᱹ, ᱡᱚᱠᱷᱚᱱ ᱯᱩᱥᱤ ᱪᱩᱴᱭᱟᱹ ᱥᱮᱫ ᱵᱚ ᱪᱟᱞᱟᱜᱼᱟ, ᱡᱟᱦᱟᱸ ᱫᱚ ᱪᱩᱴᱭᱟᱹ ᱟᱞᱚᱭ ᱵᱩᱡᱽ ᱫᱟᱲᱮᱭᱟᱜ ᱢᱟ, ᱡᱟᱦᱟᱸ ᱫᱚ ᱢᱤᱫᱴᱟᱝ ᱚᱱᱠᱟ ᱥᱟᱰᱮ ᱥᱮ ᱟᱣᱟᱡᱽ ᱠᱤᱱᱛᱩ ᱟᱞᱚ ᱟᱸᱡᱚᱢᱚᱜ ᱢᱟ᱾ ᱴᱷᱤᱠ ᱚᱱᱠᱟ ᱜᱮ ᱱᱚᱰᱮ ᱦᱚᱸ ᱵᱚᱠᱟ ᱪᱤᱠᱟᱹᱜ ᱠᱟᱱᱟᱭ ᱡᱮ ᱚᱱᱠᱟ ᱵᱷᱟᱵᱽᱛᱮ ᱨᱟᱪᱟ ᱥᱮᱫ ᱮ ᱩᱰᱩᱠᱚᱜ ᱠᱟᱱᱟ ᱡᱟᱛᱮ ᱟᱞᱚ ᱠᱚ ᱵᱩᱡᱽ ᱫᱟᱲᱮᱭᱟᱜ ᱢᱟ, ᱦᱮᱸᱥᱮ᱾ ᱫᱷᱟᱹᱨᱛᱤ ᱫᱚ ᱡᱮ ᱧᱩᱛᱟᱹᱛ ᱨᱮᱭᱟᱜ ᱦᱮᱸᱫᱮ ᱟᱨᱣᱟᱞ ᱩᱭᱩ ᱟᱠᱟᱱ ᱞᱮᱠᱟ ᱧᱮᱞᱚᱜ ᱠᱟᱱᱟ᱾ ᱥᱮᱨᱢᱟ ᱨᱮ ᱫᱚ ᱞᱟᱹᱴᱩ ᱠᱟᱹᱴᱤᱡ ᱤᱯᱤᱞ ᱠᱚ ᱡᱩᱞᱩᱜ ᱠᱟᱱᱟ, ᱦᱮᱸᱥᱮ᱾ ᱛᱚ ᱱᱚᱣᱟ ᱠᱟᱹᱦᱱᱤ ᱟᱜᱮ ᱯᱟᱲᱦᱟᱣ ᱦᱩᱭ ᱞᱮᱱᱜᱮ, ᱛᱟᱨᱯᱚᱨᱮ ᱠᱩᱠᱞᱤ ᱠᱚ ᱨᱮᱱᱟᱜ ᱟᱞᱳᱪᱚᱱᱟ ᱦᱩᱭᱩᱜᱼᱟ, ᱦᱮᱸᱥᱮ᱾ ᱛᱚ ᱡᱟᱭᱦᱳᱠ ᱠᱟᱱᱟ, ᱛᱟᱨᱯᱚᱨᱮ ᱞᱟᱹᱭᱫᱟᱭ ᱩᱰᱩᱠ ᱮᱱᱟᱭ, ᱛᱟᱨᱯᱚᱨᱮ ᱡᱮ ᱟᱲᱟᱨ ᱤᱯᱤᱞ, ᱡᱟᱦᱟᱸ ᱫᱚ ᱟᱵᱚ ᱵᱚᱱ ᱧᱩᱛᱩᱢ ᱟᱠᱟᱫ ᱠᱚᱣᱟ ᱡᱮ ᱥᱮᱨᱢᱟ ᱨᱮ ᱡᱟᱦᱟᱸ ᱠᱚ ᱧᱮᱞᱚᱜᱼᱟ ᱧᱤᱫᱟᱹ ᱵᱮᱲᱟ, ᱟᱲᱟᱨ ᱤᱯᱤᱞ ᱟᱨ ᱥᱚᱨᱮᱱ ᱠᱚ ᱫᱚᱠᱚ ᱦᱟᱹᱥᱩᱨ ᱟᱠᱟᱱᱟ᱾ ᱡᱟᱦᱟᱸ ᱫᱚ ᱢᱤᱫᱴᱟᱝ ᱟᱵᱚ ᱥᱮᱨᱢᱟ ᱤᱯᱤᱞ ᱨᱮᱵᱚᱱ ᱡᱟᱦᱟᱸ ᱵᱚᱱ ᱧᱩᱛᱩᱢ ᱠᱟᱜ ᱵᱩᱰᱷᱤ ᱯᱟᱨᱠᱚᱢ, ᱥᱚᱨᱮᱱ ᱤᱯᱤᱞ, ᱵᱷᱩᱨᱠᱟᱹ ᱤᱯᱤᱞ᱾ ᱛᱚ ᱱᱚᱝᱠᱟ ᱡᱟᱦᱟᱸ ᱫᱚ ᱢᱤᱫᱴᱟᱝ ᱱᱚᱰᱮ ᱟᱨᱟᱜ ᱤᱯᱤᱞ ᱟᱨ ᱥᱚᱨᱮᱱ ᱠᱚ ᱫᱚᱠᱚ ᱪᱤᱠᱟᱹ ᱦᱟᱹᱥᱩᱨ ᱟᱠᱟᱱᱟ᱾ ᱥᱚᱨᱮᱱ ᱥᱤᱯᱟᱹᱦᱤ ᱡᱟᱦᱟᱸ ᱫᱚᱵᱚᱱ ᱢᱮᱛᱟ ᱠᱚ ᱠᱟᱱᱟ, ᱡᱮ ᱡᱟᱦᱟᱸ ᱫᱚ ᱟᱜᱼᱥᱟᱨ ᱟᱛᱮ ᱡᱟᱦᱟᱸ ᱠᱚ ᱛᱤᱸᱜᱩ ᱠᱚᱜ ᱞᱮᱠᱟ ᱢᱤᱫᱴᱟᱝ ᱪᱤᱛᱟᱹᱨ ᱵᱚᱱ ᱧᱮᱞᱟ, ᱡᱮ ᱧᱩᱛᱟᱹᱛ ᱵᱮᱲᱟ ᱡᱟᱦᱟᱸ ᱫᱚ ᱥᱮᱨᱢᱟ ᱨᱮ, ᱛᱚ ᱚᱱᱟᱜᱮ ᱱᱚᱰᱮ ᱫᱚ ᱥᱚᱨᱮᱱ ᱤᱯᱤᱞ ᱠᱚ ᱞᱟᱹᱭᱮᱫ ᱠᱚᱣᱟ᱾ ᱛᱚ ᱵᱩᱰᱷᱤ ᱯᱟᱨᱠᱚᱢ ᱫᱚ ᱛᱤᱠᱤᱱᱮ ᱟᱹᱪᱩᱨᱚᱜ ᱠᱟᱱᱟ᱾ ᱦᱮᱸ, ᱵᱚᱠᱟ ᱫᱚ ᱟᱨᱦᱚᱸ ᱯᱟᱨᱠᱚᱢ ᱨᱮᱭ ᱦᱮᱡ ᱨᱩᱣᱟᱹᱲ ᱮᱱᱟ᱾ ᱡᱟᱦᱟᱸ ᱫᱚ ᱢᱤᱫᱴᱟᱝ ᱩᱰᱩᱝ ᱠᱟᱛᱮᱫ ᱥᱮ ᱢᱤᱫᱴᱟᱝ ᱧᱮᱞ ᱞᱟᱹᱜᱤᱫ ᱛᱮ ᱪᱟᱞᱟᱜ ᱠᱟᱱ ᱛᱟᱦᱮᱸ ᱠᱟᱱᱟ ᱵᱟᱭᱨᱮ, ᱩᱰᱩᱝ ᱞᱮᱱᱟ ᱠᱤᱱᱛᱩ ᱟᱨᱦᱚᱸ ᱨᱩᱣᱟᱹᱲ ᱦᱮᱡ ᱟᱠᱟᱱᱟᱭ᱾ ᱦᱮᱸ, ᱥᱤᱨᱩ ᱫᱚ ᱟᱜᱷᱚᱲ ᱨᱮ ᱡᱟᱹᱯᱤᱫ ᱟᱠᱟᱫᱟ᱾ ᱛᱟᱦᱞᱮ ᱱᱚᱰᱮ ᱢᱤᱫᱴᱟᱝ ᱪᱩᱨᱤᱛ ᱵᱚᱱ ᱧᱟᱢᱮ ᱠᱟᱱᱟ, ᱡᱟᱦᱟᱸ ᱫᱚ ᱥᱤᱨᱩᱣᱟᱜ ᱠᱟᱛᱷᱟ, ᱦᱮᱸᱥᱮ᱾ ᱥᱤᱨᱩᱣᱟᱜ ᱠᱟᱛᱷᱟ ᱵᱚᱱ ᱧᱟᱢᱮᱫ ᱠᱟᱱᱟ ᱪᱩᱨᱤᱛ ᱞᱮᱠᱟᱛᱮ, ᱢᱮᱱᱫᱚ ᱯᱨᱚᱛᱷᱚᱢ ᱵᱚᱱ ᱧᱟᱢ ᱠᱮᱫᱟ ᱵᱚᱠᱟ, ᱟᱨ ᱱᱤᱛᱚᱜ ᱫᱚᱵᱚᱱ ᱧᱟᱢᱮ ᱠᱟᱱᱟ ᱡᱮ ᱥᱤᱨᱩ᱾ ᱢᱤᱨᱩ ᱦᱚᱸ ᱟᱡ ᱜᱚᱲᱚᱢ ᱵᱩᱰᱷᱤᱭᱟᱜ ᱯᱟᱨᱠᱚᱢ ᱨᱮᱭ ᱡᱟᱹᱯᱤᱫ ᱜᱟᱞᱥᱟᱫ᱾ ᱛᱚ ᱚᱸᱰᱮ ᱢᱤᱫᱴᱟᱝ ᱪᱩᱨᱤᱛ ᱵᱚᱱ ᱧᱟᱢ ᱮᱫᱟ, ᱢᱤᱨᱩ, ᱥᱤᱨᱩ ᱟᱨ ᱵᱚᱠᱟ᱾ ᱛᱚ ᱩᱱᱤ ᱫᱚ ᱪᱤᱠᱟᱹᱭᱮᱫᱟᱭ? ᱩᱱᱤ ᱦᱚᱸ ᱠᱤᱱᱛᱩ ᱡᱟᱦᱟᱸ ᱫᱚᱭ ᱡᱟᱹᱯᱤᱫ ᱟᱠᱟᱫᱟ, ᱢᱮᱱᱫᱚ ᱯᱟᱨᱠᱚᱢ ᱨᱮ ᱟᱡ ᱜᱚᱲᱚᱢ ᱵᱩᱰᱷᱤᱭᱟᱜ ᱯᱟᱨᱠᱚᱢ ᱨᱮᱭ ᱡᱟᱹᱯᱤᱫ ᱟᱠᱟᱫᱟ᱾ ᱮᱸᱜᱟ ᱦᱚᱱ ᱟᱹᱠᱤᱱ ᱜᱮ ᱮᱵᱷᱮᱱ ᱢᱮᱱᱟᱜ ᱠᱤᱱ ᱨᱮᱦᱚᱸ ᱵᱟᱝᱠᱤᱱ ᱨᱚᱲ ᱮᱫᱟ᱾ ᱦᱮᱸ ᱥᱮ, ᱟᱹᱠᱤᱱ ᱮᱸᱜᱟ ᱦᱚᱱ ᱵᱟᱱᱟᱨ ᱜᱮ ᱱᱚᱰᱮ ᱞᱟᱹᱭ ᱠᱟᱱᱟ, ᱡᱟᱦᱟᱸ ᱫᱚ ᱢᱮᱱᱟᱜ ᱠᱤᱱ ᱨᱮᱦᱚᱸ ᱠᱤᱱᱛᱩ ᱡᱟᱦᱟᱸ ᱫᱚ ᱵᱟᱹᱠᱤᱱ ᱨᱚᱲᱮᱫ ᱠᱟᱱᱟ᱾ ᱨᱚᱲ ᱞᱮᱠᱷᱟᱱ ᱯᱟᱥᱮᱡ ᱵᱷᱤᱛ ᱦᱚᱸᱭ ᱟᱛᱮᱱ, ᱢᱟᱱᱮ ᱵᱷᱤᱛ ᱦᱚᱸᱭ ᱡᱟᱦᱟᱸ ᱫᱚᱭ ᱟᱛᱮᱱᱟ, ᱡᱟᱦᱟᱸ ᱫᱚ ᱢᱤᱫᱴᱟᱝ ᱵᱚᱛᱚᱨ ᱡᱮ ᱪᱮᱫ ᱠᱤᱱ ᱨᱚᱲ ᱠᱟᱱᱟ, ᱡᱮ ᱟᱹᱠᱤᱱ ᱚᱠᱟ ᱞᱮᱠᱟ ᱠᱤᱱ ᱩᱭᱦᱟᱹᱨ ᱵᱷᱟᱵᱽᱱᱟᱭᱮᱫ ᱠᱟᱱᱟ, ᱡᱟᱦᱟᱸ ᱫᱚ ᱫᱮᱣᱟᱞ ᱨᱮ ᱠᱟᱱᱟ ᱪᱮᱫ ᱞᱮᱠᱟ ᱫᱚ ᱱᱩᱠᱤᱱ ᱟᱹᱠᱤᱱ ᱠᱤᱱ ᱢᱚᱱᱮ ᱡᱚᱝ ᱠᱟᱱᱟ ᱡᱮ ᱟᱞᱟᱝ ᱡᱟᱦᱟᱸ ᱠᱟᱛᱷᱟ ᱞᱟᱝ ᱨᱚᱯᱚᱲᱟ ᱚᱱᱟ ᱦᱚᱸ ᱠᱤᱱᱛᱩ ᱦᱚᱭᱛᱳ ᱚᱠᱟᱛᱮᱭ ᱟᱸᱡᱚᱢᱟ᱾ ᱫᱩᱲᱩᱵ ᱛᱷᱤᱨ ᱨᱮᱦᱚᱸ ᱢᱚᱱᱮ ᱡᱤᱣᱤ ᱫᱚ ᱵᱮᱛᱷᱤᱨ ᱟᱨ ᱵᱷᱤᱛᱤᱨ ᱜᱮ ᱢᱮᱱᱟᱜ ᱛᱟᱹᱠᱤᱱᱟ᱾ ᱥᱟᱺᱜᱤᱧ ᱧᱚᱜ ᱨᱮ ᱜᱟᱹᱰᱤ ᱦᱤᱡᱩᱜ ᱠᱟᱱ ᱨᱮᱭᱟᱜ ᱥᱟᱰᱮ ᱟᱨ ᱥᱤᱴᱤ ᱦᱚᱸ ᱟᱸᱡᱚᱢ ᱮᱱᱟ᱾ ᱵᱚᱠᱟ ᱫᱚᱭ ᱟᱨᱦᱚᱸᱭ ᱨᱟᱪᱟᱭ ᱩᱰᱩᱠ ᱮᱱᱟ᱾ ᱧᱩᱛᱟᱹᱛ ᱨᱮᱭᱟᱜ ᱦᱮᱸᱫᱮ ᱟᱨᱣᱟᱞ ᱪᱤᱨᱟᱹ ᱟᱹᱜᱩᱭᱮᱫ ᱛᱚᱨᱥᱟ ᱢᱟᱨᱥᱟᱞ ᱫᱚ ᱥᱟᱺᱜᱤᱧ ᱧᱚᱜ ᱜᱮ ᱧᱮᱞ ᱧᱟᱢᱚᱜ ᱠᱟᱱᱟ᱾ ᱦᱮᱸᱥᱮ? ᱱᱤᱛᱚᱜ ᱢᱤᱫᱴᱟᱝ ᱪᱤᱛᱟᱹᱨ ᱡᱟᱦᱟᱸ ᱫᱚ ᱢᱤᱫᱴᱟᱝ ᱱᱚᱰᱮ ᱠᱟᱹᱦᱱᱤ ᱨᱮ ᱡᱟᱦᱟᱸ ᱫᱚ ᱵᱚᱱ ᱯᱟᱲᱦᱟᱣ ᱤᱫᱤᱭᱮᱫᱟ ᱥᱮᱵᱚᱱ ᱟᱸᱡᱚᱢ ᱮᱫᱟ, ᱱᱚᱣᱟ ᱫᱚ ᱢᱤᱫᱴᱟᱝ ᱚᱱᱠᱟᱱᱟᱜ ᱢᱤᱫᱴᱟᱝ ᱵᱚᱛᱚᱨᱟᱱᱟᱜ ᱪᱤᱛᱟᱹᱨ ᱥᱮ ᱯᱚᱨᱤᱵᱮᱥ ᱡᱟᱦᱟᱸ ᱱᱚᱰᱮ ᱠᱟᱹᱦᱱᱤ ᱛᱟᱞᱟ ᱛᱮᱵᱚᱱ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱫᱚ ᱡᱟᱦᱟᱸ ᱞᱮᱠᱟ ᱵᱚᱠᱟᱣᱟᱜ ᱵᱮᱯᱟᱨ ᱵᱚᱱ ᱧᱮᱞᱮᱫ ᱠᱟᱱᱟ ᱥᱮ ᱚᱠᱟ ᱞᱮᱠᱟ ᱩᱱᱤ ᱪᱮᱫ ᱮ ᱪᱤᱠᱟᱹᱭᱮᱫᱟ, ᱮᱵᱚᱝ ᱚᱲᱟᱜ ᱨᱮᱱ ᱦᱚᱲ ᱠᱚ ᱡᱟᱦᱟᱸ ᱫᱚ ᱥᱤᱨᱩ ᱮᱵᱚᱝ ᱢᱤᱨᱩ ᱡᱟᱦᱟᱸ ᱵᱚᱱ ᱧᱮᱞᱮᱫ ᱠᱤᱱᱟ, ᱛᱮ ᱥᱤᱨᱩ ᱫᱚ ᱡᱟᱹᱯᱤᱫ ᱟᱠᱟᱫᱟᱭ, ᱠᱤᱱᱛᱩ ᱡᱟᱦᱟᱸ ᱫᱚ ᱢᱤᱨᱩ ᱫᱚ ᱪᱤᱠᱟᱹ ᱟᱠᱟᱱᱟᱭ, ᱜᱤᱛᱤᱡ ᱟᱠᱟᱱᱟ ᱠᱤᱱ ᱟᱹᱠᱤᱱ ᱮᱸᱜᱟ ᱦᱚᱯᱚᱱ, ᱠᱤᱱᱛᱩ ᱛᱟᱹᱣ ᱨᱮᱦᱚᱸ ᱡᱟᱦᱟᱸ ᱫᱚ ᱢᱤᱫᱴᱟᱝ ᱞᱩᱠᱩᱫ ᱞᱩᱠᱩᱫ ᱠᱤᱱ ᱛᱷᱤᱨ ᱟᱠᱟᱱᱟ, ᱠᱤᱱᱛᱩ ᱩᱱᱠᱤᱱ ᱦᱚᱸ ᱵᱟᱹᱠᱤᱱ ᱨᱚᱲᱮᱫ ᱠᱟᱱᱟ᱾ ᱦᱮᱸᱥᱮ? ᱱᱚᱜᱼᱚᱭ ᱢᱤᱫᱴᱟᱝ ᱡᱟᱦᱟᱸ ᱢᱤᱫᱴᱟᱝ ᱵᱚᱛᱚᱨᱟᱱᱟᱜ ᱪᱤᱛᱟᱹᱨ ᱱᱚᱣᱟ ᱠᱟᱹᱦᱱᱤ ᱛᱟᱞᱟᱛᱮ ᱟᱹᱭᱠᱟᱹᱜ ᱠᱟᱱᱟ, ᱦᱮᱸᱥᱮ, ᱡᱮ ᱚᱱᱟ ᱞᱮᱠᱟᱛᱮ ᱡᱟᱦᱟᱸ ᱫᱚ ᱧᱮᱞᱟᱵᱚᱱ ᱯᱩᱨᱟᱹ ᱢᱩᱪᱟᱹᱫ ᱨᱮ ᱪᱮᱫ ᱞᱮᱠᱟ᱾ ᱦᱮᱸᱥᱮ? ᱛᱟᱨᱯᱚᱨᱮ ᱪᱮᱫ ᱦᱩᱭᱱᱟ, ᱵᱚᱠᱟ ᱫᱚ ᱟᱨᱦᱚᱸ ᱨᱟᱪᱟᱭ ᱩᱰᱩᱠ ᱮᱱ ᱠᱷᱟᱱ ᱛᱟᱨᱯᱚᱨᱮ ᱪᱮᱫ ᱮ ᱧᱮᱞᱮᱫ ᱠᱟᱱᱟ? ᱥᱤᱴᱤ ᱟᱸᱡᱚᱢ ᱠᱮᱫᱟᱭ, ᱦᱮᱸ, ᱛᱚᱨᱥᱟ ᱢᱟᱨᱥᱟᱞ ᱫᱚ ᱥᱟᱺᱜᱤᱧ ᱧᱚᱜ ᱨᱮ ᱧᱮᱞ ᱧᱟᱢᱚᱜ ᱠᱟᱱᱟ᱾ ᱛᱟᱲᱟᱢ ᱜᱮ ᱫᱷᱟᱠ ᱞᱮᱠᱟᱭ ᱟᱹᱭᱠᱟᱹᱣ ᱠᱮᱫᱟ᱾ ᱩᱱᱟᱹᱜ ᱥᱟᱺᱜᱤᱧ ᱨᱮᱭᱟᱜ ᱵᱟᱹᱛᱤ ᱢᱟᱨᱥᱟᱞ ᱛᱮ ᱟᱡ ᱜᱮ ᱢᱟᱨᱥᱟᱞᱚᱜ ᱞᱮᱠᱟᱭ ᱟᱹᱭᱠᱟᱹᱣ ᱠᱮᱫᱟ᱾ ᱦᱮᱸᱥᱮ? ᱛᱚ ᱱᱚᱰᱮ ᱵᱚᱱ ᱧᱮᱞ ᱮᱫᱟ ᱡᱮ ᱢᱤᱫᱴᱟᱝ ᱡᱟᱦᱟᱸ ᱫᱚ ᱟᱡ ᱜᱮ ᱚᱱᱠᱟᱱᱟᱜ ᱟᱹᱭᱠᱟᱹᱣ ᱥᱮ ᱵᱩᱡᱷᱟᱹᱣ ᱡᱚᱝᱚᱜ ᱠᱟᱱᱟ, ᱡᱮᱦᱮᱛᱩ ᱚᱱᱟ ᱨᱮᱱ ᱟᱡ ᱢᱟ ᱪᱤᱠᱟᱹ ᱠᱟᱱᱟᱭ, ᱛᱟᱺᱜᱤ ᱛᱟᱲᱟᱜ ᱟᱠᱟᱫᱟᱭ, ᱦᱚᱭᱛᱳ ᱢᱚᱱᱮᱭᱮᱫᱟ ᱦᱤᱡᱩᱜ ᱠᱟᱱ, ᱦᱤᱡᱩᱜ ᱠᱟᱱ ᱞᱮᱠᱟᱜᱮ, ᱮᱵᱚᱝ ᱥᱩᱨ ᱨᱮ ᱦᱤᱡᱩᱜ ᱠᱟᱱ ᱞᱮᱠᱟᱛᱮ ᱪᱤᱠᱟᱹ ᱟᱹᱭᱠᱟᱹᱣᱮᱫ ᱠᱟᱱᱟᱭ᱾ ᱛᱚ ᱱᱚᱜᱼᱚᱭ ᱡᱮ ᱢᱤᱫᱴᱟᱝ ᱪᱤᱛᱟᱹᱨ ᱡᱟᱦᱟᱸ ᱫᱚ ᱵᱚᱠᱟ ᱪᱤᱠᱟᱹᱭᱮᱫᱟᱭ, ᱚᱱᱠᱟ ᱟᱹᱭᱠᱟᱹᱣ ᱠᱟᱫᱟᱭ ᱥᱮ ᱧᱮᱞᱮᱫ ᱠᱟᱱᱟᱭ᱾ ᱦᱮᱸ, ᱛᱤᱱᱨᱮ ᱪᱚ ᱥᱟᱶᱛᱮ ᱫᱟᱱᱟᱝ ᱥᱮᱫ ᱮ ᱟᱹᱪᱩᱨ ᱥᱮᱱ ᱜᱚᱫ ᱟᱠᱟᱱᱟ᱾ ᱫᱷᱩᱨ ᱨᱮ, ᱩᱱᱟᱹᱜ ᱥᱟᱺᱜᱤᱧ ᱨᱮᱭᱟᱜ ᱨᱮᱠᱤ ᱛᱮᱦᱮᱧ ᱟᱨᱥᱟᱞ ᱧᱟᱢᱚᱜᱼᱟ? ᱦᱮᱸ, ᱚᱱᱠᱟ ᱢᱮᱱ ᱠᱟᱛᱮᱫ ᱢᱚᱱᱮᱭ ᱠᱮᱴᱮᱡ ᱠᱮᱫ ᱛᱟᱭᱟ᱾ ᱢᱮᱲᱦᱮᱫ ᱥᱟᱫᱚᱢ ᱫᱚ ᱤᱱᱟᱹ ᱛᱮᱜᱮ ᱨᱮᱞ ᱥᱚᱲᱚᱠ ᱪᱮᱛᱟᱱ ᱛᱮ ᱦᱩᱫ ᱦᱩᱫᱮᱭ ᱠᱟᱢᱥᱟᱣ ᱯᱟᱨᱚᱢᱮᱱᱟ᱾ ᱦᱮᱸ, ᱢᱮᱲᱦᱮᱫ ᱠᱷᱩᱨᱟᱹ ᱨᱮᱭᱟᱜ ᱠᱟᱴ ᱠᱷᱟᱴ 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 ᱪᱤᱠᱟᱹ ᱥᱟᱰᱮ ᱫᱚ ᱵᱟᱹᱭ ᱵᱟᱹᱭ ᱛᱮ ᱦᱚᱭ ᱨᱮ ᱥᱚᱞᱚᱢ ᱞᱚᱴᱚᱢ ᱤᱫᱤᱭᱮᱱᱟ᱾ ᱛᱚ ᱱᱚᱰᱮ ᱢᱤᱫᱴᱟᱝ ᱡᱟᱦᱟᱸ ᱪᱤᱛᱟᱹᱨ ᱵᱚᱱ ᱧᱮᱞ ᱠᱮᱫᱟ ᱡᱮ ᱵᱚᱠᱟᱣᱟᱜ, ᱮᱵᱚᱝ ᱤᱱᱟᱹ ᱯᱚᱨᱮ ᱡᱟᱦᱟᱸ ᱫᱚᱥᱟᱨ ᱢᱮᱱᱟᱜ ᱟᱠᱟᱫᱟ 2 ᱱᱟᱢᱵᱟᱨ, ᱦᱮᱸ, ᱱᱚᱰᱮ ᱢᱤᱫᱴᱟᱝ ᱪᱤᱛᱟᱹᱨ ᱨᱮᱱᱟᱜ ᱡᱟᱦᱟᱸ ᱫᱚ ᱵᱚᱨᱱᱚᱱᱟ ᱦᱩᱭᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱵᱚᱠᱟ ᱮᱵᱚᱝ ᱱᱚᱰᱮ ᱡᱟᱦᱟᱸ ᱪᱩᱨᱤᱛ ᱠᱚᱵᱚᱱ ᱧᱟᱢ ᱠᱮᱫ ᱠᱚᱣᱟ ᱡᱮ ᱥᱤᱨᱩ ᱟᱨ ᱢᱤᱨᱩ, ᱦᱮᱸᱥᱮ, ᱟᱨ ᱡᱟᱦᱟᱸ ᱱᱚᱣᱟ ᱟᱛᱳ ᱵᱚᱱ ᱧᱟᱢ ᱠᱮᱫᱟ, ᱟᱛᱳ ᱨᱮᱱᱟᱜ ᱧᱩᱛᱩᱢ᱾ ᱛᱚ ᱡᱟᱦᱟᱸ ᱫᱚ ᱛᱟᱦᱚᱞᱮ ᱱᱚᱰᱮ ᱡᱟᱦᱟᱸ ᱢᱤᱫᱴᱟᱝ ᱪᱤᱛᱟᱹᱨ ᱱᱚᱰᱮ ᱚᱱᱚᱞᱤᱭᱟᱹᱭ ᱞᱟᱹᱭ ᱠᱮᱫᱟ, ᱡᱟᱦᱟᱸ ᱫᱚ ᱢᱤᱫᱴᱟᱝ ᱚᱱᱠᱟᱱᱟᱜ ᱵᱚᱛᱚᱨᱟᱱᱟᱜ ᱵᱟᱛᱟᱵᱚᱨᱚᱱ ᱨᱮ ᱡᱟᱦᱟᱸ ᱠᱟᱛᱷᱟ ᱱᱚᱰᱮᱭ ᱵᱚᱨᱱᱚᱱ ᱟᱠᱟᱫᱟ᱾ ᱟᱨ ᱚᱱᱟ ᱫᱚ ᱚᱠᱚᱭ ᱚᱱᱟ ᱪᱤᱛᱟᱹᱨ ᱥᱮ ᱜᱷᱚᱴᱚᱱᱟ ᱨᱮ ᱢᱮᱱᱟᱭ ᱠᱟᱫᱮᱭᱟ? ᱵᱚᱠᱟ᱾ ᱮᱵᱚᱝ ᱩᱱᱤ ᱡᱟᱦᱟᱸ ᱫᱚ ᱢᱤᱫᱴᱟᱝ ᱪᱮᱫ ᱟᱭᱟᱜ ᱠᱟᱹᱢᱤ ᱠᱤᱱᱛᱩ ᱵᱟᱝ ᱮ ᱮᱛᱚᱦᱚᱵ ᱫᱟᱲᱮᱭᱟᱜ ᱠᱟᱱᱟ, ᱡᱟᱦᱟᱸ ᱫᱚ ᱢᱤᱫᱴᱟᱝ ᱚᱱᱟ ᱰᱟᱠ ᱜᱟᱹᱰᱤ ᱠᱤᱱᱛᱩ ᱵᱟᱝ ᱯᱟᱨᱚᱢ ᱞᱮᱱᱠᱷᱟᱱ, ᱦᱮᱸ ᱥᱮ, ᱚᱱᱟ ᱯᱟᱨᱚᱢ ᱨᱮᱜᱮ ᱥᱮ ᱚᱱᱟ ᱛᱟᱺᱜᱤ ᱛᱟᱲᱟᱜ ᱨᱮ ᱢᱮᱱᱟᱭ ᱠᱟᱫᱮᱭᱟᱭ, ᱠᱤᱱᱛᱩ ᱚᱱᱟ ᱜᱟᱹᱰᱤ ᱠᱤᱱᱛᱩ ᱛᱮᱦᱮᱧ ᱠᱤᱱᱛᱩ ᱵᱟᱝ ᱦᱤᱡᱩᱜ ᱠᱟᱱᱟ᱾ ᱛᱟᱦᱚᱞᱮ ᱩᱱᱤ ᱪᱮᱫ ᱮ ᱪᱤᱠᱟᱹᱭᱟ? ᱟᱡ ᱡᱟᱦᱟᱸ ᱠᱟᱹᱢᱤ ᱛᱟᱭ ᱚᱱᱟ ᱠᱟᱹᱢᱤ ᱮᱛᱚᱦᱚᱵᱟᱭ ᱥᱮ ᱵᱟᱭ ᱮᱛᱚᱦᱚᱵᱟ? ᱛᱚ ᱡᱟᱦᱟᱸ ᱫᱚ ᱟᱭᱟᱜ ᱢᱤᱫᱴᱟᱝ ᱨᱩᱴᱤᱱ ᱞᱮᱠᱟᱛᱮ ᱛᱟᱦᱮᱸ ᱠᱟᱱᱟ, ᱛᱮᱦᱮᱧ ᱚᱱᱟ ᱢᱚᱫᱽᱫᱷᱮ ᱨᱮ ᱡᱟᱦᱟᱸ ᱫᱚ ᱟᱹᱣᱨᱤ ᱦᱤᱡᱩᱜ ᱛᱮᱜᱮ ᱠᱤᱱᱛᱩ ᱚᱱᱟ ᱢᱚᱱᱮᱨᱮ ᱪᱤᱠᱟᱹᱜ ᱠᱟᱱᱟᱭ, ᱪᱷᱟᱴᱯᱟᱴᱟᱜ ᱠᱟᱱᱟᱭ, ᱛᱤᱨᱮ ᱦᱤᱡᱩᱜᱼᱟ ᱛᱤᱨᱮ ᱵᱟᱝ᱾ ᱟᱨ ᱱᱚᱝᱠᱟᱭ ᱢᱚᱱᱮ ᱡᱚᱝ ᱠᱟᱱᱟ ᱡᱮ ᱚᱱᱟ ᱫᱚ ᱥᱮ ᱯᱟᱨᱚᱢ ᱪᱟᱞᱟᱣ ᱟᱠᱟᱱᱟ, ᱥᱮ ᱟᱡ ᱫᱚ ᱦᱚᱭᱛᱳ ᱱᱚᱝᱠᱟᱱᱟᱜ ᱫᱟᱹᱯᱤᱫ ᱛᱮ ᱦᱤᱲᱤᱧ ᱞᱮᱫ ᱛᱟᱦᱮᱸ ᱠᱟᱱᱟᱭ, ᱱᱚᱝᱠᱟᱭ ᱩᱭᱦᱟᱹᱨ ᱵᱷᱟᱵᱽᱱᱟᱭᱮᱫ ᱠᱟᱱᱟ, ᱦᱮᱸᱥᱮ᱾ ᱛᱚ ᱱᱚᱣᱟ ᱠᱟᱛᱮ ᱱᱚᱰᱮ ᱛᱟᱨ ᱫᱚᱥᱟᱨ ᱡᱟᱦᱟᱸ ᱢᱮᱱᱟᱜ ᱟᱠᱟᱫᱟ, ᱫᱚᱥᱟᱨ ᱯᱟᱨᱴ ᱨᱮ ᱡᱟᱦᱟᱸ ᱫᱚ ᱚᱸᱰᱮ ᱵᱚᱱ ᱧᱮᱞ ᱫᱟᱲᱮᱭᱟᱜ ᱠᱟᱱᱟ, ᱚᱞ ᱢᱮᱱᱟᱜ ᱟᱠᱟᱫᱟ ᱡᱮ ᱱᱚᱜᱼᱚᱭ 2᱾ ᱛᱚ ᱢᱤᱫᱴᱟᱝ ᱯᱟᱨᱴ ᱫᱚ ᱥᱮ ᱱᱚᱣᱟ ᱠᱟᱹᱦᱱᱤ ᱨᱮᱱᱟᱜ ᱡᱟᱦᱟᱸ ᱫᱚ ᱢᱤᱫᱴᱟᱝ ᱚᱝᱥᱚ ᱫᱚ ᱠᱤᱱᱛᱩ ᱟᱵᱚ ᱵᱚᱱ ᱯᱟᱲᱦᱟᱣ ᱠᱮᱫᱟ᱾ ᱮᱵᱚᱝ ᱚᱸᱰᱮ ᱡᱟᱦᱟᱸ ᱵᱚᱱ ᱧᱮᱞ ᱠᱮᱫᱟ, ᱠᱷᱟᱴᱚ ᱢᱟᱪᱷᱟᱛᱮ ᱞᱟᱹᱭ ᱦᱩᱭᱱᱟ ᱡᱮ ᱚᱱᱟ ᱯᱟᱨᱴ ᱨᱮᱫᱚ ᱡᱟᱦᱟᱸ ᱫᱚ ᱠᱩᱠᱞᱤ ᱞᱮᱠᱟᱛᱮ ᱡᱟᱦᱟᱸ ᱠᱚ ᱦᱮᱡ ᱫᱟᱲᱮᱭᱟᱜᱼᱟ ᱡᱮ ᱧᱩᱛᱩᱢ ᱵᱚᱱ ᱧᱟᱢᱮᱫ ᱠᱟᱱᱟ ᱥᱤᱨᱩ, ᱢᱤᱨᱩ ᱟᱨ ᱵᱚᱠᱟᱣᱟᱜ᱾ ᱮᱨᱯᱚᱨ ᱱᱚᱣᱟ ᱯᱟᱨᱴ ᱨᱮ ᱡᱟᱦᱟᱸ ᱫᱚ ᱢᱮᱱᱟᱜ ᱟᱠᱟᱫᱟ, ᱚᱱᱟ ᱵᱚᱱ ᱧᱮᱞᱟ ᱡᱮ ᱱᱚᱣᱟ ᱯᱟᱨᱴ ᱨᱮ ᱪᱮᱫ ᱮ ᱞᱟᱹᱭᱮᱫ ᱠᱟᱱᱟ ᱟᱨ ᱱᱚᱣᱟ ᱨᱮᱱᱟᱜ ᱥᱟᱛᱟᱢ ᱫᱚ ᱪᱮᱫᱠᱟ ᱢᱮᱱᱟᱜ ᱟᱠᱟᱫᱟ ᱥᱮ ᱪᱮᱫ ᱯᱚᱨᱮ ᱜᱷᱚᱴᱚᱱᱟ ᱪᱮᱫ ᱠᱟᱱᱟ, ᱦᱮᱸᱥᱮ᱾ ᱟᱹᱰᱤ ᱥᱚᱱᱛᱚᱨ ᱛᱮ ᱵᱚᱠᱟ ᱫᱚ ᱵᱚᱥᱛᱟ ᱨᱮᱭᱟᱜ ᱦᱟᱢᱟᱞ ᱜᱷᱮᱸᱴ ᱢᱮᱨᱚᱢ ᱜᱩᱫᱽᱲᱤ ᱠᱷᱚᱱ ᱠᱩᱨᱩ ᱠᱩᱨᱩᱭ ᱛᱩᱞ ᱩᱰᱩᱠ ᱠᱮᱫᱟ᱾ ᱦᱟᱢᱟᱞ ᱜᱚᱜ ᱠᱩᱞᱤ ᱠᱚ ᱫᱮᱭᱟ ᱨᱮᱠᱚ ᱞᱟᱫᱮ ᱟᱹᱜᱩᱭ ᱞᱮᱠᱟ ᱞᱟᱫᱮ ᱜᱩᱜᱩ ᱟᱱᱟ, ᱦᱮᱸᱥᱮ᱾ ᱛᱚ ᱱᱚᱰᱮ ᱫᱚ ᱠᱤᱱᱛᱩ ᱟᱨᱚ ᱫᱚᱥᱟᱨ ᱯᱟᱨᱴ ᱨᱮ ᱡᱟᱦᱟᱸ ᱫᱚ ᱧᱮᱞᱚᱜ ᱠᱟᱱᱟ ᱡᱮ ᱡᱟᱦᱟᱸ ᱵᱚᱱ ᱧᱮᱞᱮᱫ ᱠᱟᱱ ᱛᱟᱦᱮᱸᱫ ᱵᱚᱠᱟ ᱡᱮ ᱛᱟᱺᱜᱤ ᱛᱟᱲᱟᱜ ᱟᱠᱟᱫᱟᱭ ᱡᱮ ᱩᱱᱤ ᱡᱟᱦᱟᱸ ᱟᱭᱟᱜ ᱠᱟᱹᱢᱤ ᱮᱛᱚᱦᱚᱵ ᱞᱟᱹᱜᱤᱫ ᱛᱮ, ᱠᱤᱱᱛᱩ ᱱᱤᱛᱚᱜ ᱯᱚᱨᱮ ᱫᱚ ᱡᱟᱦᱟᱸ ᱵᱚᱱ ᱧᱮᱞᱮᱫ ᱠᱟᱱᱟ ᱡᱮ ᱵᱚᱠᱟ ᱟᱭᱟᱜ ᱥᱚᱱᱛᱚᱨ ᱛᱮ ᱡᱮᱦᱮᱛᱩ ᱵᱚᱠᱟ ᱪᱮ ᱢᱤᱫᱴᱟᱝ ᱵᱚᱥᱛᱟ ᱪᱤᱠᱟᱹᱭᱮᱫᱟᱭ, ᱜᱚᱜ ᱠᱟᱛᱮ ᱩᱰᱩᱝᱚᱜ ᱠᱟᱱᱟᱭ, ᱡᱟᱦᱟᱸ ᱫᱚ ᱢᱮᱨᱚᱢ ᱜᱩᱫᱽᱲᱤ ᱠᱷᱚᱱ, ᱦᱮᱸ, ᱠᱩᱨᱩ ᱠᱩᱨᱩ ᱢᱮᱱᱫᱚ ᱱᱚᱝᱠᱟ ᱦᱟᱢᱟᱞ ᱡᱟᱦᱟᱸ ᱫᱚ ᱟᱹᱰᱤ ᱜᱚᱜ ᱠᱟᱛᱮ ᱮ ᱩᱰᱩᱝᱚᱜ ᱠᱟᱱᱟ᱾ ᱡᱟᱦᱟᱸ ᱞᱮᱠᱟ ᱫᱚᱵᱚᱱ ᱧᱮᱞ ᱟᱠᱟᱫ ᱠᱚᱣᱟ ᱠᱩᱞᱤ ᱨᱮᱞ ᱥᱴᱮᱥᱚᱱ ᱨᱮ ᱥᱮ ᱡᱟᱦᱟᱸ ᱚᱱᱠᱟᱱᱟᱜ ᱠᱟᱹᱢᱤᱭᱟᱠᱚ ᱡᱮ ᱟᱠᱚᱣᱟᱜ ᱫᱮᱭᱟ ᱨᱮ ᱜᱷᱩ ᱠᱟᱛᱮ ᱡᱟᱦᱟᱸ ᱞᱮᱠᱟ ᱵᱚᱥᱛᱟ ᱠᱚᱠᱚ ᱪᱤᱠᱟᱹᱭᱟ, ᱜᱮᱢᱮᱨᱮᱫ ᱠᱟᱱᱟ᱾ ᱵᱟᱲᱜᱮ ᱦᱚᱨᱛᱮ ᱫᱚ ᱵᱟᱝ, ᱦᱮᱸ, ᱟᱡᱟᱜ ᱢᱮᱫ ᱥᱟᱡᱽᱞᱮ ᱦᱚᱨᱛᱮᱭ ᱥᱮᱱᱚᱜ ᱠᱟᱱᱟ᱾ ᱡᱟᱦᱟᱸ ᱫᱚ ᱟᱭᱟᱜ ᱥᱚᱡᱷᱮ ᱢᱮᱫ ᱢᱮᱫ ᱛᱮ ᱡᱟᱦᱟᱸ ᱫᱚ ᱧᱮᱞᱮᱫ ᱠᱟᱱᱟ ᱥᱮ ᱥᱚᱡᱷᱮ ᱦᱚᱨ ᱚᱱᱟᱴᱟᱜ ᱛᱮᱜᱮ ᱟᱡ ᱫᱚᱭ ᱢᱚᱦᱰᱟᱜ ᱠᱟᱱᱟ᱾ ᱧᱩᱛ ᱧᱤᱫᱟᱹ ᱛᱤᱱᱟᱹᱜ ᱥᱟᱺᱜᱤᱧ ᱪᱚᱭ ᱥᱮᱱᱮᱱ, ᱦᱮᱸ, ᱧᱮᱞ ᱢᱮᱥᱮ ᱜᱟᱰᱟ ᱫᱟᱱᱟᱝ ᱨᱮ ᱠᱷᱟᱱᱮ ᱛᱤᱸᱜᱩᱭᱮᱱᱟ ᱜᱟᱰᱟ ᱜᱷᱟᱴ ᱨᱮ ᱦᱚᱲᱟᱜ ᱪᱚᱦᱚᱲ, ᱦᱮᱸᱥᱮ᱾ ᱛᱚ ᱦᱟᱢᱟᱞ ᱜᱷᱮᱴ ᱮ ᱫᱚᱦᱚ ᱠᱮᱫᱟ᱾ ᱦᱟᱴ ᱦᱩᱴ ᱨᱚᱲ ᱥᱟᱰᱮ ᱟᱸᱡᱚᱢ ᱛᱮᱭ ᱵᱩᱡᱷᱟᱹᱣ ᱠᱮᱫᱟ ᱵᱮᱯᱟᱨᱤ ᱠᱚ ᱜᱷᱟᱴ ᱠᱚ ᱯᱟᱨᱚᱢᱚᱜ ᱠᱟᱱᱟ, ᱦᱮᱸᱥᱮ᱾ ᱡᱟᱦᱟᱸ ᱫᱚ ᱢᱤᱫᱴᱟᱝ ᱚᱱᱠᱟᱱᱟᱜ ᱴᱷᱟᱶ ᱨᱮ ᱡᱟᱦᱟᱸᱭ ᱪᱟᱞᱟᱣ ᱟᱠᱟᱱᱟ, ᱡᱟᱦᱟᱸ ᱫᱚ ᱢᱤᱫᱴᱟᱝ ᱵᱮᱯᱟᱨᱤ ᱫᱟᱜ ᱜᱷᱟᱴ ᱛᱟᱞᱟᱛᱮ ᱡᱟᱦᱟᱸ ᱫᱚ ᱪᱤᱠᱟᱹ ᱵᱮᱵᱽᱥᱟ ᱵᱟᱱᱤᱡᱽᱡᱚ ᱨᱮᱱᱟᱜ ᱡᱟᱦᱟᱸ ᱜᱷᱟᱴ ᱜᱷᱟᱴ ᱛᱮ ᱚᱸᱰᱮ ᱥᱚᱦᱚᱨ ᱥᱮᱴᱮᱨ ᱟᱠᱟᱱᱟ ᱮᱵᱚᱝ ᱚᱱᱟ ᱛᱮ ᱢᱚᱱᱮᱭᱮᱫ ᱠᱟᱱᱟ ᱡᱮ ᱟᱡ ᱞᱮᱠᱟᱜᱮ ᱦᱚᱭᱛᱳ ᱟᱨᱦᱚᱸ ᱟᱭᱢᱟ ᱵᱮᱯᱟᱨᱤ ᱠᱚ ᱦᱮᱡ ᱟᱠᱟᱱᱟ ᱮᱵᱚᱝ ᱡᱟᱦᱟᱸ ᱛᱟᱞᱟᱛᱮ ᱟᱠᱚᱣᱟᱜ ᱠᱟᱹᱢᱤ ᱠᱚ ᱠᱚᱨᱟᱣᱮᱫ ᱠᱟᱱᱟ, ᱦᱮᱸᱥᱮ᱾ ᱛᱚ ᱱᱚᱰᱮ ᱢᱤᱫᱴᱟᱝ ᱪᱤᱛᱟᱹᱨ ᱧᱮᱞᱚᱜ ᱠᱟᱱᱟ ᱡᱮ ᱡᱟᱦᱟᱸ ᱫᱚ ᱚᱱᱟ ᱵᱚᱥᱛᱟ ᱨᱮ ᱪᱮᱫ ᱚᱱᱟ ᱦᱟᱢᱟᱞ ᱠᱩᱨᱩ ᱠᱩᱨᱩ ᱜᱚᱜ ᱠᱟᱛᱮ ᱟᱡ ᱚᱱᱟᱛᱮ ᱮ ᱪᱤᱠᱟᱹᱜ ᱠᱟᱱᱟ, ᱧᱤᱨ ᱪᱟᱞᱟᱜ ᱠᱟᱱᱟ᱾ ᱠᱤᱱᱛᱩ, ᱦᱮᱸ ᱥᱮ, ᱱᱚᱣᱟ ᱢᱤᱫᱴᱟᱝ ᱨᱚᱦᱚᱥᱭᱚ ᱛᱟᱦᱮᱱ ᱠᱟᱱ ᱜᱮᱭᱟ᱾ ᱤᱱᱟᱹ ᱯᱚᱨᱮ ᱨᱮ ᱛᱷᱚᱲᱟ ᱜᱷᱟᱹᱲᱤᱡ ᱛᱟᱭᱚᱢ ᱪᱤᱠᱟᱹᱭᱮᱱᱟ ᱠᱷᱟᱱ ᱚᱛᱮ ᱪᱤᱠᱟᱹᱭᱮᱱᱟ ᱡᱮ ᱛᱟᱭᱚᱢ ᱠᱷᱟᱱ ᱡᱮᱛᱮ ᱠᱚ ᱥᱮᱱ ᱯᱟᱨᱚᱢᱮᱱᱟ, ᱦᱮᱸᱥᱮ᱾ ᱱᱤᱪᱚᱞ ᱨᱮ ᱮᱠᱮᱱ ᱴᱮᱴᱮ ᱴᱮᱸᱜᱚᱡ ᱪᱮᱬᱮᱭᱟᱜ ᱨᱟᱜ ᱜᱮ ᱥᱩᱨ ᱠᱷᱚᱱ ᱥᱟᱺᱜᱤᱧ ᱦᱟᱹᱵᱤᱡ ᱟᱲᱟᱝᱚᱜ ᱠᱟᱱᱟ, ᱟᱲᱟᱝ ᱮᱦᱚᱵ ᱮᱱᱟ, ᱦᱮᱸᱥᱮ᱾ ᱦᱟᱢᱟᱞ ᱜᱷᱮᱴ ᱠᱚᱫᱚ ᱟᱨᱦᱚᱸᱭ ᱜᱩᱸᱜᱩ ᱡᱩᱛ ᱠᱮᱫᱟ ᱜᱟᱰᱟ ᱜᱤᱛᱤᱞ ᱨᱮ, ᱦᱮᱸᱥᱮ᱾ ᱛᱟᱦᱚᱞᱮ ᱫᱚ ᱡᱟᱦᱟᱸ ᱱᱚᱣᱟ ᱦᱟᱢᱟᱞ ᱜᱷᱮᱴ ᱟᱛᱮ ᱡᱟᱦᱟᱸ ᱫᱚᱭ ᱵᱚᱠᱟᱭ ᱩᱰᱩᱝ ᱦᱮᱡ ᱟᱠᱟᱱᱟ, ᱦᱮᱸᱥᱮ᱾ ᱛᱚ ᱚᱱᱟ ᱠᱤᱱᱛᱩ ᱟᱨᱚ ᱡᱟᱦᱟᱸ ᱫᱚ ᱵᱟᱹᱞᱤ ᱨᱮ ᱪᱤᱠᱟᱹᱭᱮᱫᱟᱭ, ᱜᱷᱮᱴ ᱫᱚ ᱟᱨᱦᱚᱸᱭ ᱜᱩᱸᱜᱩᱫ ᱡᱩᱛ ᱠᱮᱫᱟ ᱜᱟᱰᱟ ᱜᱤᱛᱤᱞ ᱨᱮ᱾ ᱦᱟᱢᱟᱞ ᱛᱮ ᱡᱟᱸᱜᱟ ᱜᱮ ᱵᱚᱞᱚᱱ ᱠᱟᱱᱟ, ᱜᱷᱟᱴ ᱦᱚᱸ ᱪᱤᱠᱟᱹ, ᱵᱟᱹᱲᱤᱭᱟᱹ ᱛᱮᱭ ᱪᱤᱠᱟᱹᱭᱮᱫᱟ, ᱯᱟᱨᱚᱢᱮᱱᱟ, ᱦᱮᱸ ᱥᱮ᱾ ᱜᱷᱟᱴ ᱯᱟᱨᱚᱢ ᱠᱟᱛᱮᱫ ᱵᱤᱨ ᱜᱟᱡᱟᱲ ᱦᱚᱨᱮ ᱥᱟᱵ ᱠᱮᱫᱟ᱾ ᱡᱟᱸᱜᱟ ᱨᱮᱭ ᱡᱟᱹᱱᱩᱢᱚᱜ ᱠᱟᱱ ᱨᱮᱦᱚᱸ ᱵᱟᱝ ᱮ ᱵᱟᱛᱟᱣᱟᱫᱟ ᱟᱨ ᱵᱤᱧ ᱠᱤᱫᱤᱧ ᱥᱮ ᱠᱩᱞ ᱵᱟᱱᱟ ᱠᱚ᱾ ᱛᱚ, ᱱᱚᱝᱠᱟ ᱢᱤᱫᱴᱟᱝ ᱡᱟᱦᱟᱸ ᱫᱚ ᱢᱤᱫᱴᱟᱝ ᱚᱱᱠᱟᱱᱟᱜ ᱡᱟᱦᱟᱱᱟᱜ ᱮ ᱠᱟᱹᱢᱤᱭᱮᱫ ᱠᱟᱱᱟ, ᱡᱟᱦᱟᱸ ᱨᱮᱫᱚ ᱟᱭᱟᱜ ᱡᱤᱭᱚᱱ ᱠᱤᱱᱛᱩ ᱪᱤᱠᱟᱹ ᱟᱠᱟᱱᱟ, ᱢᱤᱫᱴᱟᱝ ᱨᱤᱠᱥ ᱥᱮ ᱫᱟᱣ ᱨᱮ ᱱᱚᱝᱠᱟᱭ ᱞᱟᱜᱟᱣ ᱟᱠᱟᱫᱟ᱾ ᱛᱚ, ᱡᱟᱦᱟᱸ ᱞᱮᱠᱟᱛᱮ ᱱᱚᱰᱮ ᱞᱟᱹᱭᱮᱫ ᱠᱟᱱᱟᱭ, ᱵᱤᱧ ᱠᱤᱫᱤᱧ ᱵᱟᱭ ᱵᱚᱛᱚᱨᱟᱠᱚ ᱠᱟᱱᱟ ᱥᱮ ᱟᱭᱟᱜ ᱡᱤᱭᱚᱱ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟ ᱠᱚᱫᱚ ᱠᱤᱱᱛᱩ ᱵᱟᱭ ᱩᱭᱦᱟᱹᱨ ᱵᱷᱟᱵᱽᱱᱟᱭᱮᱫ ᱠᱟᱱᱟ, ᱦᱮᱸᱥᱮ᱾ ᱟᱨ ᱡᱟᱸᱜᱟ ᱨᱮᱱᱟᱜ ᱡᱟᱦᱟᱸ ᱞᱮᱫᱟ ᱡᱟᱹᱱᱩᱢ ᱯᱟᱹᱴᱩᱢ ᱠᱚ ᱡᱟᱦᱟᱸ ᱫᱚ ᱧᱮᱞ ᱠᱟᱛᱮ ᱫᱚ ᱵᱟᱝ, ᱟᱡ ᱥᱩᱫᱷᱩ ᱟᱭᱟᱜ ᱡᱟᱦᱟᱸ ᱠᱟᱹᱢᱤ ᱨᱮᱱᱟᱜ ᱩᱫᱽᱫᱮᱥᱥᱚ ᱠᱟᱱᱟ, ᱟᱭᱟᱜ ᱢᱚᱱᱮᱨᱮ ᱡᱟᱦᱟᱸ ᱠᱩᱠᱢᱩ ᱡᱟᱱᱟᱢ ᱟᱠᱟᱱᱟ, ᱪᱮᱫ ᱡᱟᱦᱟᱸ ᱠᱟᱹᱢᱤ, ᱚᱱᱟ ᱠᱟᱹᱢᱤ ᱨᱮ ᱠᱤᱱᱛᱩ ᱟᱹᱰᱤ ᱢᱚᱱᱮ ᱞᱟᱜᱟᱣ ᱠᱟᱛᱮ ᱡᱟᱦᱟᱸ ᱫᱚᱭ ᱪᱷᱩᱴᱟᱹᱣ ᱟᱠᱟᱱᱟ, ᱦᱮᱸᱥᱮ᱾ ᱟᱭᱟᱜ ᱡᱟᱦᱟᱸ ᱞᱚᱠᱠᱷᱚ ᱥᱮ ᱩᱫᱽᱫᱮᱥᱥᱚ, ᱚᱱᱟ ᱯᱩᱨᱚᱱ ᱞᱟᱹᱜᱤᱫ ᱛᱮ ᱠᱤᱱᱛᱩ ᱵᱚᱠᱟ ᱚᱱᱠᱟᱭ ᱠᱟᱹᱢᱤᱭᱮᱫ ᱠᱟᱱᱟ᱾ ᱵᱟᱝ ᱮ ᱵᱚᱛᱚᱨᱚᱜ ᱠᱟᱱᱟ ᱦᱟᱢᱟᱞ ᱜᱚᱜ ᱫᱚ, ᱚᱨᱛᱮᱫ ᱦᱟᱢᱟᱞ ᱤᱫᱤᱭᱮ ᱠᱟᱱᱟ᱾ ᱡᱟᱦᱟᱸ ᱫᱚ ᱩᱱ ᱢᱟᱨᱟᱝ ᱡᱟᱦᱟᱸ ᱫᱚ ᱵᱚᱥᱛᱟ ᱠᱩᱨᱩ ᱠᱩᱨᱩ ᱜᱚᱜ ᱠᱟᱛᱮ ᱥᱮ ᱡᱟᱦᱟᱸ ᱞᱮᱠᱟᱭ ᱟᱡ ᱮ ᱪᱟᱞᱟᱜ ᱠᱟᱱ ᱛᱟᱦᱮᱸᱫ, ᱪᱟᱞᱟᱜ ᱠᱟᱱᱟ, ᱛᱚ ᱚᱱᱟ ᱢᱤᱫᱴᱟᱝ ᱡᱮ ᱞᱟᱹᱭᱫᱟᱭ ᱡᱮ ᱟᱢ ᱛᱤᱱ ᱜᱷᱟᱹᱲᱤᱡ ᱮ ᱜᱚᱜ ᱤᱫᱤᱭᱟ ᱥᱮ ᱛᱤᱱ ᱜᱷᱟᱹᱲᱤᱡ ᱮ ᱜᱮᱢᱮᱨ ᱫᱟᱲᱮᱭᱟᱜ ᱠᱟᱱᱟ, ᱚᱱᱟᱜᱮ, ᱦᱮᱸᱥᱮ᱾ ᱢᱮᱱᱠᱷᱟᱱ ᱜᱚᱜ ᱠᱷᱚᱱ ᱦᱚᱸ ᱦᱟᱢᱟᱞ ᱫᱚ ᱵᱚᱦᱚᱜ ᱨᱮᱭᱟᱜ ᱵᱷᱟᱵᱽᱱᱟ ᱪᱤᱱᱛᱟᱹ ᱜᱮ᱾ ᱡᱟᱦᱟᱸ ᱫᱚ ᱢᱟᱱᱮ ᱟᱡ ᱡᱟᱦᱟᱸ ᱞᱮᱠᱟᱱᱟᱜ ᱮ ᱠᱟᱹᱢᱤᱭᱮᱫ ᱠᱟᱱᱟ ᱟᱨ ᱡᱟᱦᱟᱸ ᱱᱚᱣᱟ ᱵᱚᱥᱛᱟ ᱜᱚᱜ ᱠᱟᱛᱮ ᱦᱟᱢᱟᱞᱮ ᱟᱹᱭᱠᱟᱹᱣᱮᱫ ᱠᱟᱱᱟ, ᱚᱱᱟ ᱠᱷᱚᱱᱟᱜ ᱫᱚ ᱠᱤᱱᱛᱩ ᱡᱟᱹᱥᱛᱤ ᱜᱮ ᱟᱭᱟᱜ ᱡᱟᱦᱟᱸ ᱪᱤᱱᱛᱟᱹ ᱵᱷᱟᱵᱽᱱᱟ ᱥᱮ ᱩᱭᱦᱟᱹᱨ, ᱪᱮᱫ ᱠᱚᱭ ᱪᱤᱠᱟᱹᱭᱟ ᱵᱟᱭ ᱪᱤᱠᱟᱹᱭᱟ, ᱚᱠᱟ ᱞᱮᱠᱟᱛᱮ ᱪᱤᱠᱟᱹ ᱜᱟᱱᱚᱜᱼᱟ, ᱦᱮᱸ ᱥᱮ, ᱟᱭᱟᱜ ᱡᱟᱦᱟᱸ ᱞᱚᱠᱠᱷᱚ ᱥᱮ ᱩᱫᱽᱫᱮᱥᱥᱚ ᱠᱟᱹᱢᱤ ᱨᱮᱱᱟᱜ, ᱦᱮᱸ ᱥᱮ, ᱚᱱᱟ ᱨᱮᱱᱟᱜ ᱪᱤᱱᱛᱟᱹ ᱜᱮ ᱠᱤᱱᱛᱩ ᱵᱮᱥᱤᱜ ᱠᱟᱱᱟ, ᱚᱱᱟ ᱡᱟᱦᱟᱸ ᱫᱚ ᱦᱟᱢᱟᱞ ᱠᱷᱚᱱᱟᱜ, ᱦᱮᱸ ᱥᱮ᱾ ᱟᱸᱜᱟ ᱟᱹᱣᱨᱤ ᱯᱷᱩᱴᱟᱹᱜ ᱛᱮᱜᱮ ᱵᱩᱰᱷᱤᱭᱚᱜ ᱫᱚ ᱥᱮᱱ ᱥᱮᱴᱮᱨ ᱛᱮᱜᱮ ᱦᱩᱭᱩᱜ ᱛᱟᱭᱟ᱾ ᱵᱩᱰᱷᱤᱭᱚᱜ ᱫᱚ, ᱱᱚᱜᱼᱚᱭ ᱡᱟᱦᱟᱸ ᱵᱚᱱ ᱞᱟᱹᱭᱫᱟ, ᱵᱩᱰᱷᱤᱭᱚᱜ ᱫᱚ ᱪᱮᱫ ᱞᱮᱫᱟᱭ? ᱥᱮᱱ ᱥᱮᱴᱮᱨ ᱛᱮᱜᱮ ᱦᱩᱭᱩᱜ ᱛᱟᱭᱟ᱾ ᱟᱫᱚ ᱢᱤᱫᱴᱟᱝ ᱴᱷᱟᱶ ᱞᱮᱠᱟᱱᱟᱜ ᱡᱟᱭᱜᱟᱭ ᱞᱟᱹᱭᱫᱟᱭ ᱡᱮ ᱚᱸᱰᱮ ᱟᱡ ᱟᱹᱣᱨᱤ ᱥᱮᱛᱟᱜᱚᱜ ᱛᱮᱜᱮ ᱥᱮ ᱟᱹᱣᱨᱤ ᱟᱸᱜᱟᱜ ᱛᱮᱜᱮ ᱡᱟᱦᱟᱸ ᱫᱚ ᱚᱸᱰᱮ ᱟᱡ ᱪᱟᱞᱟᱣ ᱦᱩᱭᱩᱜ ᱛᱟᱭᱟ, ᱦᱮᱸ ᱥᱮ᱾ ᱛᱟᱲᱟᱢ ᱪᱩᱜᱩᱲ ᱟᱠᱟᱱᱟ ᱡᱮ ᱢᱤᱫ ᱴᱷᱟᱶ ᱫᱚᱭ ᱛᱤᱸᱜᱩᱱ ᱠᱟᱱᱟ, ᱡᱟᱦᱟᱸ ᱫᱚ ᱟᱭᱟᱜ ᱞᱟᱸᱜᱟ ᱥᱮ ᱚᱱᱠᱟᱭ ᱵᱩᱡᱷᱟᱹᱣᱮᱫ ᱠᱟᱱᱟ, ᱛᱚ ᱡᱚᱠᱷᱚᱱ ᱛᱤᱸᱜᱩᱱ ᱠᱟᱱᱟ᱾ ᱞᱩᱛᱩᱨ ᱵᱤᱫ ᱠᱟᱛᱮ ᱛᱟᱭᱚᱢ ᱥᱮᱫ ᱮ ᱠᱚᱭᱚᱜ ᱨᱩᱣᱟᱹᱲᱟ, ᱯᱟᱥᱮᱡ ᱛᱟᱭᱚᱢ ᱥᱮᱫ ᱠᱷᱚᱱ ᱡᱟᱦᱟᱸᱭ ᱠᱚ ᱯᱟᱸᱡᱟᱭᱮ ᱠᱟᱱᱟ᱾ ᱟᱨᱦᱚᱸ ᱢᱟᱲᱟᱝ ᱥᱮᱫ ᱮ ᱠᱚᱭᱚᱜᱟ, ᱯᱟᱥᱮᱡ ᱢᱟᱲᱟᱝ ᱥᱮᱫ ᱨᱮ ᱡᱟᱦᱟᱸᱭ ᱢᱮᱱᱟᱜ ᱠᱚ᱾ ᱢᱮᱱᱠᱷᱟᱱ ᱪᱤᱞᱤ ᱦᱚᱸ ᱵᱟᱝ᱾ ᱵᱤᱨ ᱧᱤᱨ ᱤᱫᱤᱜ ᱠᱟᱱᱟᱭ᱾ ᱥᱮᱨᱢᱟ ᱪᱚᱴ ᱨᱮᱭᱟᱜ ᱦᱮᱸᱫᱮ ᱨᱤᱢᱤᱞ ᱚᱛ ᱨᱮ ᱵᱩᱨᱩᱢ ᱟᱠᱟᱱ ᱞᱮᱠᱟᱭ, ᱵᱩᱨᱩ ᱫᱚ ᱞᱮᱧᱵᱚᱧ ᱧᱮᱞᱚᱜ ᱠᱟᱱᱟ᱾ ᱡᱟᱦᱟᱸ ᱫᱚ ᱢᱤᱫᱴᱟᱝ ᱯᱚᱨᱤᱵᱮᱥ ᱨᱮᱱᱟᱜ ᱡᱟᱦᱟᱸ ᱪᱤᱛᱟᱹᱨ ᱠᱟᱱᱟ, ᱮᱵᱚᱝ ᱟᱡ ᱚᱠᱟ ᱚᱠᱛᱚ ᱨᱮ ᱚᱱᱠᱟᱱᱟᱜ ᱰᱟᱦᱟᱨ ᱛᱮᱭ ᱛᱟᱲᱟᱢ ᱟᱠᱟᱫᱟ, ᱮᱵᱚᱝ ᱡᱟᱦᱟᱸ ᱨᱮᱱᱟᱜ ᱢᱤᱫᱴᱟᱝ ᱵᱚᱛᱚᱨ ᱵᱩᱡᱷᱟᱹᱣ ᱨᱮᱦᱚᱸ, ᱡᱟᱦᱟᱸ ᱫᱚ ᱟᱭᱟᱜ ᱠᱟᱹᱢᱤ ᱨᱮᱱᱟᱜ ᱡᱟᱦᱟᱸ ᱞᱚᱠᱠᱷᱚ ᱥᱮ ᱡᱚᱥ ᱠᱟᱱᱟ, ᱚᱱᱟ ᱨᱮᱜᱮ ᱠᱤᱱᱛᱩ ᱢᱚᱱ ᱞᱟᱜᱟᱣ ᱠᱟᱛᱮᱫ ᱚᱱᱟ ᱵᱚᱛᱚᱨ ᱠᱚ ᱫᱮᱭᱟ ᱠᱟᱛᱮᱫ ᱟᱡ ᱮ ᱠᱟᱹᱢᱤ ᱠᱟᱫᱟ᱾ ᱡᱟᱦᱟᱸ ᱫᱚ ᱢᱤᱫᱴᱟᱝ ᱱᱚᱝᱠᱟ, ᱢᱟᱱᱮ, ᱩᱭᱦᱟᱹᱨᱮᱫ ᱠᱟᱱᱟ ᱟᱭᱟᱜ ᱞᱟᱦᱟᱨᱮ, ᱟᱭᱟᱜ ᱛᱟᱭᱚᱢ ᱨᱮ, ᱥᱮ ᱡᱟᱦᱟᱸᱭ ᱠᱚ ᱟᱡ ᱠᱚ ᱧᱮᱞᱮ ᱠᱟᱱᱟ, ᱱᱚᱝᱠᱟᱱᱟᱜ ᱡᱟᱦᱟᱱᱟᱜ ᱮ ᱠᱟᱹᱢᱤᱭᱮᱫ ᱠᱟᱱᱟ, ᱦᱮᱸ ᱥᱮ? ᱛᱚ, ᱱᱩᱱᱟᱹᱜ ᱡᱟᱦᱟᱸ ᱫᱚ ᱟᱡ ᱢᱤᱫᱴᱟᱝ ᱱᱚᱝᱠᱟᱱᱟᱜ ᱧᱤᱫᱟᱹ ᱚᱠᱛᱚ ᱨᱮ ᱱᱚᱝᱠᱟᱱᱟᱜ ᱠᱟᱹᱢᱤᱭᱟᱛᱮᱫ ᱥᱮ ᱱᱚᱣᱟ ᱢᱤᱫᱴᱟᱝ ᱡᱟᱦᱟᱸ ᱵᱚᱥᱛᱟ ᱥᱮ ᱦᱟᱢᱟᱞ ᱜᱚᱜ ᱠᱟᱛᱮᱫ ᱪᱤᱠᱟᱹᱜ ᱠᱟᱱᱟ, ᱦᱚᱨᱚᱵᱚᱨᱚᱜ ᱠᱟᱱᱟ᱾ ᱟᱨ, ᱦᱮᱸ ᱥᱮ? ᱡᱩᱫᱤ ᱡᱟᱦᱟᱸᱭ ᱢᱤᱫᱴᱟᱝ ᱵᱚᱛᱚᱨ ᱛᱟᱦᱮᱱ ᱠᱟᱱ ᱛᱟᱭᱟ, ᱦᱚᱭᱛᱳ ᱡᱟᱦᱟᱸᱭ ᱡᱩᱫᱤ ᱠᱚ ᱧᱟᱢᱮᱭᱟ, ᱥᱟᱢᱟᱝ ᱨᱮ ᱟᱡ ᱥᱮ ᱵᱟᱝ ᱟᱡ ᱛᱟᱭᱚᱢ ᱛᱟᱭᱚᱢ ᱛᱮᱠᱚ ᱯᱤᱪᱷᱟᱹᱭᱮ ᱠᱟᱱᱟ, ᱚᱱᱟ ᱨᱮᱱᱟᱜ ᱠᱟᱛᱷᱟ ᱚᱸᱰᱮ ᱧᱮᱞᱚᱜ ᱠᱟᱱᱟ, ᱦᱮᱸ ᱥᱮ? ᱧᱮᱞᱚᱜ ᱠᱟᱱᱟ, ᱡᱟᱦᱟᱸ ᱫᱚ ᱱᱚᱰᱮ ᱦᱚᱯᱚᱱ ᱵᱩᱨᱩ ᱯᱟᱨᱚᱢᱮᱱ ᱩᱥᱩᱞ ᱵᱩᱨᱩ, ᱚᱱᱟ ᱯᱟᱨᱚᱢ ᱨᱮ ᱟᱨᱦᱚᱸ ᱦᱚᱯᱚᱱ ᱵᱩᱨᱩ, ᱚᱱᱟ ᱦᱚᱯᱚᱱ ᱵᱩᱨᱩ ᱨᱮᱜᱮ ᱪᱤᱠᱟᱹ, ᱵᱩᱰᱷᱤᱭᱟᱹ ᱫᱚ, ᱦᱮᱸ ᱥᱮ, ᱡᱟᱦᱟᱸ ᱫᱚ ᱟᱭᱟᱜ ᱜᱚᱱᱛᱚᱵᱵᱚ ᱥᱛᱷᱚᱞ, ᱡᱟᱦᱟᱸ ᱫᱚᱵᱚᱱ ᱧᱮᱞᱮᱫ ᱠᱟᱱᱟ ᱱᱚᱰᱮ ᱟᱡ ᱚᱠᱟᱨᱮ ᱪᱟᱞᱟᱜ ᱥᱟᱱᱟᱭᱮ ᱠᱟᱱᱟ ᱥᱮ ᱚᱠᱟᱨᱮ ᱪᱟᱞᱟᱜ ᱦᱩᱭᱩᱜ ᱛᱟᱭᱟ, ᱱᱚᱣᱟ ᱫᱚ ᱵᱩᱰᱷᱤᱭᱟᱹ ᱫᱚ ᱠᱟᱱᱟ᱾ ᱱᱚᱣᱟ ᱢᱤᱫᱴᱟᱝ ᱱᱚᱣᱟ ᱠᱟᱹᱦᱱᱤ ᱨᱮᱱᱟᱜ ᱡᱟᱦᱟᱸ ᱫᱚ ᱤᱢᱯᱚᱨᱴᱮᱱᱴ ᱴᱷᱟᱶ ᱠᱟᱱᱟ ᱥᱮ ᱡᱟᱭᱜᱟ ᱠᱟᱱᱟ, ᱡᱟᱦᱟᱸ ᱫᱚᱭ ᱞᱟᱹᱭᱮᱫ ᱠᱟᱱᱟ ᱡᱩᱫᱤ ᱵᱚᱱ, ᱡᱟᱦᱟᱸ ᱫᱚ ᱱᱚᱣᱟ ᱫᱚ ᱵᱚᱠᱟᱣᱟᱜ, ᱡᱟᱦᱟᱸ ᱫᱚ ᱟᱡ ᱮ ᱪᱟᱞᱟᱜ ᱠᱟᱱᱟ, ᱡᱟᱦᱟᱸ ᱫᱚ ᱥᱮ ᱪᱟᱞᱟᱜ ᱟᱭ, ᱚᱱᱟᱜᱮ ᱠᱤᱱᱛᱩ ᱟᱭᱟᱜ ᱜᱚᱱᱛᱚᱵᱵᱚ ᱥᱛᱷᱚᱞ ᱠᱟᱱᱟ᱾ ᱦᱮᱸ ᱥᱮ, ᱱᱚᱰᱮ ᱵᱩᱰᱷᱤᱭᱟᱹ ᱫᱚ ᱡᱟᱦᱟᱸᱭ ᱞᱟᱹᱭ ᱮᱫᱟ, ᱟᱡ ᱥᱟᱢᱟᱝ ᱨᱮᱭᱟᱜ ᱦᱚᱯᱚᱱ ᱵᱩᱨᱩ ᱯᱟᱨᱚᱢ ᱠᱟᱛᱮᱫ ᱟᱹᱰᱤ ᱢᱩᱨᱩᱠ ᱢᱚᱱᱮ ᱠᱟᱛᱮᱫ ᱩᱥᱩᱞ ᱵᱩᱨᱩᱭ ᱚᱲᱮᱡ ᱛᱮᱭ ᱥᱮᱱ ᱯᱟᱨᱚᱢᱚᱜ ᱠᱟᱱᱟ᱾ ᱡᱚᱛᱚ ᱢᱤᱫᱴᱟᱝ ᱯᱚᱨ ᱯᱚᱨ ᱡᱟᱦᱟᱸ ᱫᱚ ᱨᱟᱥᱛᱟ ᱨᱮᱱᱟᱜ ᱰᱟᱦᱟᱨ ᱨᱮ ᱡᱟᱦᱟᱸ ᱠᱚ ᱢᱤᱫᱴᱟᱝ ᱵᱟᱫᱷᱟ ᱯᱨᱚᱛᱤᱵᱚᱱᱫᱷᱚᱠᱚᱛᱟ ᱦᱤᱡᱩᱜ ᱠᱟᱱᱟ, ᱚᱱᱠᱟ ᱞᱮᱠᱟᱛᱮ ᱢᱤᱫᱴᱟᱝ ᱦᱩᱰᱤᱧ ᱵᱩᱨᱩ ᱠᱷᱚᱱᱟᱜ ᱢᱟᱨᱟᱝ ᱵᱩᱨᱩ ᱡᱟᱦᱟᱸ ᱫᱚ ᱟᱡ ᱮ ᱯᱟᱨᱚᱢᱚᱜ ᱠᱟᱱᱟ, ᱦᱮᱸ ᱥᱮ᱾ ᱡᱟᱦᱟᱸ ᱫᱚ ᱞᱟᱹᱭᱫᱟᱭ, ᱮᱛᱚᱢ ᱯᱟᱦᱴᱟ ᱵᱩᱨᱩ ᱯᱟᱛᱟᱞ ᱠᱷᱚᱱ ᱦᱟᱹᱛᱤ ᱞᱩᱛᱩᱨ ᱡᱷᱟᱢᱯᱟ ᱡᱷᱟᱢᱯᱟ ᱠᱟᱛᱮᱫ ᱠᱤᱲᱤᱫ ᱢᱟᱨᱛᱮᱭ ᱪᱤᱠᱟᱹ ᱨᱟᱜ ᱠᱮᱫᱟ, ᱦᱮᱸᱥᱮ? ᱡᱟᱦᱟᱸ ᱫᱚ ᱱᱚᱰᱮ ᱢᱤᱫᱴᱟᱝ ᱞᱟᱹᱭᱮᱫ ᱠᱟᱱᱟᱭ, ᱡᱟᱦᱟᱸ ᱫᱚ ᱞᱟᱹᱭᱫᱟ ᱡᱮ ᱮᱛᱚᱢ ᱯᱟᱦᱴᱟ ᱨᱮ, ᱢᱮᱱᱫᱚ ᱟᱭᱟᱜ ᱞᱮᱸᱜᱟ ᱯᱟᱦᱴᱟ ᱨᱮ ᱪᱤᱠᱟᱹᱭᱮᱫᱟᱭ? ᱵᱩᱨᱩ ᱯᱟᱛᱟᱞ ᱠᱷᱚᱱ ᱦᱟᱹᱛᱤ ᱞᱩᱛᱩᱨ ᱡᱷᱟᱢᱯᱟ ᱡᱷᱟᱢᱯᱟ ᱠᱟᱛᱮ ᱠᱤᱲᱤᱫ ᱢᱟᱨᱛᱮᱭ ᱨᱟᱜ ᱠᱮᱫᱟ᱾ ᱡᱟᱦᱟᱸ ᱫᱚ ᱢᱤᱫᱴᱟᱝ ᱨᱟᱜ ᱨᱮᱱᱟᱜ ᱟᱣᱟᱡᱽ ᱥᱮ ᱥᱟᱰᱮᱭ ᱟᱸᱡᱚᱢ ᱠᱮᱫᱟ, ᱢᱮᱱᱠᱷᱟᱱ ᱵᱚᱛᱚᱨ ᱛᱮ ᱛᱤᱸᱜᱩᱱ ᱚᱠᱛᱚ ᱵᱟᱹᱱᱩᱜᱼᱟ᱾ ᱡᱟᱦᱟᱸ ᱫᱚ ᱢᱤᱫᱴᱟᱝ ᱦᱟᱹᱛᱤᱭᱟᱜ ᱨᱟᱜ ᱦᱚᱭᱛᱳ ᱵᱩᱨᱩ ᱪᱚᱴ ᱨᱮ ᱡᱟᱦᱟᱸ ᱫᱚ ᱟᱸᱡᱚᱢᱮᱫ ᱨᱮᱦᱚᱸᱭ, ᱠᱤᱱᱛᱩ ᱡᱟᱦᱟᱸ ᱫᱚ ᱢᱤᱫᱴᱟᱝ ᱪᱤᱠᱟᱹᱜ ᱠᱟᱱᱟ ᱡᱮ ᱟᱭᱟᱜ ᱛᱟᱺᱜᱤ ᱨᱮᱱᱟᱜ ᱥᱮ ᱟᱡ ᱚᱸᱰᱮ ᱠᱷᱚᱱᱮ ᱨᱩᱣᱟᱹᱲ ᱦᱤᱡᱩᱜᱼᱟ, ᱛᱚ ᱱᱚᱝᱠᱟᱱᱟᱜ ᱠᱟᱛᱷᱟ ᱜᱮ ᱵᱟᱹᱱᱩᱜ ᱟᱠᱟᱫᱟ᱾ ᱞᱟᱦᱟ ᱤᱫᱤ ᱛᱮᱜᱮ ᱢᱟᱱᱟᱣᱟ, ᱦᱮᱸ ᱥᱮ, ᱢᱟᱱᱟᱣᱟ ᱢᱮᱱᱫᱚ ᱦᱩᱭᱩᱜ ᱛᱟᱭᱟ᱾ ᱡᱟᱦᱟᱸ ᱫᱚ ᱯᱟᱥᱮᱡ ᱚᱱᱟ ᱠᱷᱟᱫᱟᱱ ᱵᱷᱩᱜᱟᱹᱜ ᱨᱮ ᱠᱩᱞ ᱵᱟᱱᱟ ᱠᱚ ᱰᱮᱨᱟ ᱟᱠᱟᱱ, ᱦᱮᱸ ᱥᱮ, ᱟᱨ ᱦᱚᱭ ᱫᱤᱥᱟᱹ ᱨᱩᱣᱟᱹᱲ ᱜᱚᱫᱟ᱾ ᱧᱤᱫᱟᱹ ᱫᱚ ᱩᱱᱠᱩ ᱦᱚᱸ ᱡᱚᱢᱟᱜ ᱠᱚ ᱥᱮᱸᱫᱽᱨᱟᱭᱟ ᱟᱨ ᱥᱮᱛᱟᱜ ᱛᱮᱠᱚ ᱨᱩᱣᱟᱹᱲᱟ᱾ ᱛᱚ ᱡᱟᱦᱟᱸ ᱫᱚ ᱱᱚᱰᱮ ᱟᱵᱚ ᱵᱚᱱ ᱵᱟᱲᱟᱭᱟ ᱯᱨᱚᱠᱨᱤᱛᱤ ᱨᱮᱱ ᱡᱤᱵᱽᱼᱡᱤᱭᱟᱹᱞᱤ ᱡᱟᱦᱟᱸ ᱫᱚ ᱠᱚᱛᱚᱠ ᱜᱩᱞᱟᱹ ᱡᱟᱦᱟᱸ ᱫᱚ ᱧᱤᱫᱟᱹ ᱫᱟᱬᱟᱱ ᱡᱤᱵᱽᱼᱡᱤᱭᱟᱹᱞᱤ ᱢᱮᱱᱟᱜ ᱟᱠᱟᱫ ᱠᱚᱣᱟ᱾ ᱛᱚ ᱴᱷᱤᱠ ᱚᱱᱠᱟ ᱜᱮ ᱵᱚᱠᱟ ᱡᱟᱦᱟᱸ ᱱᱚᱰᱮ ᱵᱚᱱ ᱧᱮᱞᱮ ᱠᱟᱱᱟ ᱡᱮ ᱟᱡ ᱩᱱᱠᱩ ᱥᱟᱶᱛᱮ ᱛᱩᱞᱚᱱᱟ ᱠᱟᱛᱮᱫ ᱥᱮ ᱩᱱᱠᱩ ᱞᱮᱠᱟ ᱩᱭᱦᱟᱹᱨ ᱵᱷᱟᱵᱽᱱᱟ ᱠᱟᱛᱮᱫ ᱡᱮ ᱩᱱᱠᱩ ᱡᱤᱵᱽᱼᱡᱤᱭᱟᱹᱞᱤ ᱦᱚᱸ ᱠᱤᱱᱛᱩ ᱱᱤᱛᱚᱜ ᱚᱠᱛᱚ ᱜᱮᱠᱚ ᱩᱰᱩᱝᱚᱜᱼᱟ ᱟᱠᱚᱣᱟᱜ ᱡᱚᱢ ᱯᱟᱱᱛᱮ ᱞᱟᱹᱜᱤᱫ ᱛᱮ᱾ ᱛᱟᱦᱚᱞᱮ ᱢᱤᱫᱴᱟᱝ ᱵᱚᱛᱚᱨ ᱡᱮ ᱟᱡ ᱡᱩᱫᱤ ᱠᱩᱞ ᱥᱮ ᱵᱟᱱᱟ ᱴᱷᱮᱱᱮ ᱧᱟᱢ ᱦᱚᱪᱚᱜᱼᱟ, ᱛᱟᱦᱚᱞᱮ ᱟᱭᱟᱜ ᱡᱤᱵᱚᱱ ᱫᱚ ᱡᱟᱦᱟᱸ ᱫᱚ ᱠᱷᱟᱛᱨᱟ ᱨᱮ ᱢᱮᱱᱟᱜ ᱟᱠᱟᱫᱟ᱾ ᱟᱨ ᱡᱟᱦᱟᱸ ᱵᱚᱱ ᱧᱮᱞᱮᱫ ᱠᱟᱱᱟ ᱡᱮ ᱟᱡ ᱮ ᱞᱟᱹᱭᱮᱫ ᱠᱟᱱᱟ ᱡᱮ ᱱᱚᱸᱰᱮ ᱠᱷᱚᱱᱟᱜ ᱨᱩᱣᱟᱹᱲ ᱦᱮᱡ ᱥᱮ ᱟᱡ ᱱᱚᱸᱰᱮ ᱠᱷᱚᱱ ᱛᱤᱸᱜᱩ ᱛᱟᱺᱜᱤ ᱦᱟᱛᱟᱲᱚᱜᱼᱟᱭ, ᱠᱤᱱᱛᱩ ᱚᱱᱟ ᱨᱮᱱᱟᱜ ᱡᱟᱦᱟᱸ ᱫᱚ ᱚᱠᱛᱚ ᱥᱮ ᱥᱚᱢᱚᱭ ᱦᱚᱸ ᱵᱟᱹᱱᱩᱜ ᱟᱠᱟᱫ ᱛᱟᱭ ᱞᱮᱠᱟᱛᱮ ᱡᱟᱦᱟᱸ ᱫᱚ ᱱᱚᱸᱰᱮ ᱵᱚᱱ ᱧᱮᱞ ᱮᱫᱟ, ᱦᱮᱸ ᱥᱮ? ᱥᱮᱵᱚᱱ ᱵᱟᱰᱟᱭ ᱫᱟᱲᱮᱭᱟᱜ ᱠᱟᱱᱟ ᱠᱟᱹᱦᱱᱤ ᱛᱟᱞᱟᱛᱮ᱾ ᱛᱟᱨᱯᱚᱨᱮ ᱡᱟᱦᱟᱸ ᱞᱟᱹᱭᱫᱟᱭ, ᱵᱷᱟᱹᱵᱤᱛᱮ ᱦᱚᱯᱚᱱ ᱵᱩᱨᱩ ᱨᱮᱭ ᱯᱷᱮᱰ ᱮᱱᱟ᱾ ᱱᱚᱣᱟ ᱵᱩᱨᱩ ᱨᱮᱜᱮ ᱥᱮᱫᱟᱭ ᱥᱟᱦᱮᱵ ᱠᱚ ᱵᱟᱝ ᱫᱚ ᱞᱤᱯᱷᱤᱫᱤᱡ ᱵᱟᱝ ᱫᱚ ᱛᱟᱢᱵᱟ ᱧᱟᱢ ᱞᱟᱹᱜᱤᱫ ᱠᱷᱟᱹᱫ ᱠᱚ ᱞᱟ ᱚᱪᱚ ᱞᱮᱫᱟ, ᱦᱮᱸᱥᱮ᱾ ᱥᱮᱫᱟᱭ ᱚᱠᱛᱚ ᱡᱟᱦᱟᱸ ᱫᱚ ᱱᱚᱝᱠᱟᱱᱟᱜ ᱡᱟᱦᱟᱸ ᱵᱩᱨᱩ ᱠᱟᱛᱷᱟᱭ ᱱᱚᱰᱮ ᱞᱟᱹᱭᱫᱟ, ᱡᱟᱦᱟᱸ ᱵᱩᱨᱩ ᱨᱮ ᱫᱮᱡ ᱟᱠᱟᱱᱟᱭ ᱟᱡ, ᱦᱮᱸ ᱥᱮ ᱵᱟᱝ, ᱡᱟᱦᱟᱸ ᱵᱩᱨᱩ ᱴᱷᱟᱶ ᱡᱟᱦᱟᱸ ᱫᱚ ᱦᱩᱭᱩᱜ ᱠᱟᱱᱟ ᱵᱩᱰᱷᱤᱭᱟᱹ ᱥᱮ ᱡᱟᱦᱟᱸ ᱵᱚᱱ ᱞᱟᱹᱭᱮᱫ ᱠᱟᱱᱟ, ᱚᱸᱰᱮ ᱪᱟᱞᱟᱜ ᱞᱟᱹᱜᱤᱫ ᱛᱮ ᱡᱟᱦᱟᱸ ᱵᱩᱨᱩ ᱯᱟᱨᱚᱢ ᱦᱩᱭᱩᱜ ᱛᱟᱭᱟ᱾ ᱛᱚ ᱚᱱᱟ ᱵᱩᱨᱩ ᱨᱮ ᱡᱚᱠᱷᱚᱱ ᱱᱤᱛᱚᱜ ᱢᱮᱱᱟᱭ ᱠᱟᱫᱮᱭᱟ ᱮᱵᱚᱝ ᱡᱟᱦᱟᱸ ᱫᱚᱭ ᱞᱟᱹᱭᱮᱫ ᱠᱟᱱᱟ ᱡᱮ ᱵᱷᱟᱹᱵᱤᱛ ᱛᱮ ᱪᱤᱠᱟᱹᱭ ᱦᱚᱯᱚᱱ ᱵᱩᱨᱩ ᱨᱮᱭ ᱯᱷᱮᱰ ᱟᱠᱟᱱᱟ, ᱡᱮᱦᱮᱛᱩ ᱚᱸᱰᱮ ᱢᱮᱱᱟᱭ ᱠᱟᱫᱮᱭᱟᱭ᱾ ᱮᱵᱚᱝ ᱱᱚᱣᱟ ᱵᱩᱨᱩ ᱨᱮᱜᱮ ᱡᱟᱦᱟᱸ ᱫᱚ ᱥᱮᱫᱟᱭ ᱨᱮ ᱡᱟᱦᱟᱸ ᱫᱚ ᱥᱟᱦᱮᱵᱽ ᱠᱚ ᱪᱤᱠᱟᱹ ᱡᱚᱠᱷᱚᱱ ᱠᱚ ᱛᱟᱦᱮᱸ ᱠᱟᱱᱟ, ᱤᱝᱨᱮᱡᱽ ᱥᱟᱦᱮᱵᱽ, ᱛᱚ ᱩᱱ ᱚᱠᱛᱚ ᱱᱩᱠᱩ ᱟᱠᱚ ᱦᱚᱛᱮᱛᱮ ᱱᱚᱣᱟ ᱡᱟᱦᱟᱸ ᱫᱚ ᱱᱚᱣᱟ ᱵᱩᱨᱩ ᱠᱚᱨᱮ ᱜᱮ ᱡᱟᱦᱟᱸ ᱫᱚ ᱛᱟᱢᱵᱟ ᱠᱚ ᱧᱟᱢ ᱞᱟᱹᱜᱤᱫ ᱠᱚ ᱠᱷᱟᱫᱟᱱ ᱠᱚ ᱞᱟ ᱞᱮᱫ ᱛᱟᱦᱮᱸ ᱠᱟᱱᱟ, ᱦᱮᱸᱥᱮ᱾ ᱱᱚᱣᱟ ᱫᱚ ᱨᱩᱣᱟᱹᱢ ᱵᱩᱨᱩ ᱥᱮᱸᱫᱽᱨᱟ ᱡᱚᱠᱷᱟᱱᱮ ᱪᱤᱭᱟᱹ ᱟᱠᱟᱫ ᱛᱟᱦᱮᱸ ᱠᱟᱱᱟ᱾ ᱛᱚ ᱡᱟᱦᱟᱸ ᱫᱚ ᱱᱚᱰᱮ ᱥᱮᱸᱫᱽᱨᱟ ᱨᱮᱱᱟᱜ ᱠᱟᱛᱷᱟ ᱮᱵᱚᱝ ᱵᱚᱱ ᱧᱮᱞᱮᱫ ᱠᱟᱱᱟ ᱡᱮ ᱱᱚᱣᱟ ᱵᱩᱨᱩ ᱠᱚ ᱥᱮᱸᱫᱽᱨᱟᱭᱟ ᱡᱚᱠᱷᱚᱱ ᱡᱟᱦᱟᱸ ᱫᱚ ᱨᱩᱣᱟᱹᱢ ᱵᱩᱨᱩ, ᱡᱟᱦᱟᱸ ᱫᱚ ᱧᱩᱛᱩᱢ ᱱᱚᱰᱮ ᱢᱤᱫᱴᱟᱝ ᱧᱟᱢᱚᱜ ᱠᱟᱱᱟ ᱵᱩᱨᱩ ᱨᱮᱱᱟᱜ, ᱢᱮᱱᱫᱚ ᱨᱩᱣᱟᱹᱢ ᱵᱩᱨᱩ ᱥᱮᱸᱫᱽᱨᱟ ᱡᱚᱠᱷᱚᱱ ᱪᱤᱠᱟᱹ ᱱᱚᱣᱟ ᱡᱟᱭᱜᱟ ᱫᱚ ᱟᱡ ᱮ ᱧᱮᱞ ᱟᱠᱟᱫᱟ ᱥᱮ ᱪᱤᱭᱟᱹ ᱦᱚᱴᱚ ᱞᱮᱫ ᱛᱟᱦᱮᱸ ᱠᱟᱱᱟ, ᱥᱮ ᱚᱱᱟ ᱞᱮᱠᱟᱛᱮ ᱱᱚᱣᱟ ᱫᱚᱭ ᱵᱟᱰᱟᱭᱟ, ᱦᱮᱸ ᱥᱮ, ᱡᱟᱦᱟᱸ ᱫᱚ ᱱᱤᱛᱚᱜ ᱚᱱᱟ ᱦᱚᱯᱚᱱ ᱵᱩᱨᱩ ᱨᱮ ᱯᱷᱮᱰ ᱥᱮ ᱚᱸᱰᱮ ᱢᱮᱱᱟᱭ ᱠᱟᱫᱮᱭᱟ᱾ ᱮᱵᱚᱝ ᱚᱱᱟ ᱠᱚ ᱩᱱ ᱚᱠᱛᱚ ᱚᱱᱟᱭ ᱪᱤᱠᱟᱹᱭᱮᱫᱟ, ᱩᱭᱦᱟᱹᱨ ᱫᱟ ᱥᱮ ᱫᱤᱥᱟᱹ ᱦᱮᱡ ᱟᱭ ᱠᱟᱱᱟ ᱡᱮ ᱱᱚᱰᱮ ᱫᱚ ᱱᱚᱣᱟ ᱴᱚᱴᱷᱟ ᱥᱮ ᱱᱚᱣᱟ ᱡᱟᱭᱜᱟ ᱠᱟᱱᱟ ᱢᱮᱱᱛᱮ᱾ ᱟᱹᱰᱤ ᱠᱷᱟᱸᱫᱽᱨᱤ ᱠᱷᱟᱫᱽ ᱥᱤᱧ ᱦᱚᱸ ᱧᱩᱛ ᱜᱮ ᱧᱮᱞᱚᱜᱼᱟ, ᱡᱮ ᱠᱷᱟᱹᱫᱟᱹᱱᱤ ᱢᱚᱪᱟᱛᱮᱭ ᱥᱮᱱ ᱥᱩᱨ ᱞᱮᱱᱟ᱾ ᱦᱮᱸ, ᱟᱫᱚ ᱵᱚᱞᱛᱮ ᱢᱤᱫᱴᱟᱝ ᱚᱱᱠᱟᱱᱟᱜ ᱟᱹᱰᱤ ᱠᱷᱟᱹᱨᱩᱝᱟ ᱥᱮ ᱠᱷᱟᱨᱟᱝ ᱜᱮ ᱡᱟᱦᱟᱸ ᱫᱚᱵᱚᱱ ᱞᱟᱹᱭᱮᱫ ᱠᱟᱱᱟ, ᱡᱟᱦᱟᱸ ᱫᱚ ᱥᱤᱧ ᱵᱮᱲᱟ ᱦᱚᱸ ᱧᱩᱛ ᱜᱮ ᱧᱮᱞᱚᱜᱼᱟ ᱟᱨ ᱧᱩᱛ ᱫᱚ ᱞᱟᱹᱭ ᱜᱮ ᱵᱟᱝ ᱦᱩᱭᱩᱜᱼᱟ, ᱦᱮᱸ ᱥᱮ᱾ ᱛᱚ ᱡᱟᱦᱟᱸ ᱫᱚ ᱞᱟᱹᱭᱫᱟ ᱵᱚᱛᱚᱨ ᱛᱮ ᱪᱟᱦᱟᱵ ᱟᱠᱟᱫ ᱧᱮᱞᱚᱜ ᱠᱟᱱᱟ, ᱡᱟᱦᱟᱸ ᱫᱚ ᱢᱤᱫᱴᱟᱝ ᱚᱱᱠᱟ ᱡᱮ ᱢᱤᱫᱴᱟᱝ ᱡᱤᱭᱟᱹᱞᱤ ᱢᱮᱱᱫᱚ ᱩᱱᱤ ᱪᱟᱦᱟᱵ ᱟᱠᱟᱫ ᱞᱮᱠᱟ ᱥᱮ ᱩᱱᱤᱭᱟᱜ ᱢᱚᱪᱟ ᱵᱷᱤᱛᱤᱨ ᱡᱟᱦᱟᱸ ᱧᱩᱛ ᱜᱮ ᱧᱮᱞᱚᱜᱼᱟ ᱚᱱᱠᱟ, ᱚᱱᱟ ᱪᱤᱛᱟᱹᱨᱮ ᱞᱟᱹᱭᱮᱫ ᱠᱟᱱᱟ᱾ ᱜᱷᱮᱴ ᱫᱚ ᱫᱚᱦᱚ ᱠᱮᱫᱟ, ᱜᱷᱮᱴ ᱥᱟᱶ ᱛᱮ ᱢᱤᱫ ᱵᱟᱨ ᱫᱷᱤᱨᱤ ᱠᱚ ᱛᱚᱞ ᱢᱮᱞ ᱠᱟᱛᱮᱫ ᱟᱨᱦᱚᱸᱭ ᱦᱟᱢᱟᱞ ᱡᱩᱴᱤᱡ ᱠᱮᱫᱟ ᱟᱨ ᱚᱱᱟ ᱫᱚ ᱠᱷᱟᱹᱫᱟᱹᱱ ᱢᱚᱪᱟᱨᱮᱭ ᱴᱷᱮᱞᱟᱣ ᱧᱩᱨ ᱜᱚᱫ ᱠᱟᱫᱟ, ᱦᱮᱸᱥᱮ᱾ ᱛᱚ ᱡᱟᱦᱟᱸ ᱫᱚ ᱱᱚᱰᱮ ᱢᱤᱫᱴᱟᱝ ᱪᱮᱫ ᱮ ᱪᱤᱠᱟᱹ ᱠᱮᱫᱟ ᱡᱮ ᱚᱱᱟ ᱠᱷᱟᱹᱫᱟᱹᱱ ᱨᱮᱜᱮ ᱡᱟᱦᱟᱸ ᱫᱚ ᱱᱚᱣᱟ ᱟᱭᱟᱜ ᱜᱷᱮᱴ ᱛᱟᱦᱮᱸ ᱠᱟᱱᱟ, ᱡᱮ ᱚᱱᱟ ᱠᱷᱟᱹᱫᱟᱹᱱ ᱨᱮᱜᱮ ᱪᱤᱠᱟᱹ ᱠᱮᱫᱟᱭ, ᱴᱷᱮᱞᱟᱣ ᱧᱩᱨ ᱠᱮᱫᱟ᱾ ᱛᱚ ᱡᱟᱦᱟᱸ ᱫᱚ ᱫᱷᱤᱨᱤ ᱟᱨᱚᱭ ᱛᱚᱞ ᱡᱩᱴᱤᱡ ᱟᱫᱟ ᱡᱟᱦᱟᱸᱛᱮ ᱟᱨᱚ ᱵᱟᱹᱲᱛᱤ ᱦᱟᱢᱟᱞᱚᱜ ᱢᱟ᱾ ᱛᱚ ᱱᱚᱰᱮ ᱵᱚᱱ ᱧᱮᱞ ᱠᱮᱫᱟ ᱡᱮ ᱪᱮᱫᱟᱜ, ᱡᱟᱦᱟᱸ ᱫᱚ ᱢᱤᱫᱴᱟᱝ ᱠᱩᱠᱞᱤ ᱦᱤᱡᱩᱜ ᱠᱟᱱᱟ ᱡᱮ ᱱᱚᱣᱟ ᱜᱷᱮᱴ ᱛᱮ ᱡᱟᱦᱟᱸ ᱫᱚ ᱚᱲᱟᱜ ᱠᱷᱚᱱᱟᱜ ᱠᱩᱨᱩ ᱠᱩᱨᱩ ᱜᱚᱜ ᱠᱟᱛᱮ ᱪᱤᱠᱟᱹᱭᱮᱫ ᱛᱟᱦᱮᱸ ᱠᱟᱱᱟ, ᱩᱰᱩᱠ ᱠᱮᱫᱟᱭ ᱟᱨ ᱱᱚᱰᱮᱭ ᱜᱤᱰᱤ ᱦᱚᱴᱚ ᱠᱟᱜ ᱠᱟᱱᱟ, ᱡᱟᱦᱟᱸ ᱫᱚᱵᱚᱱ ᱧᱮᱞᱮᱫ ᱠᱟᱱᱟ ᱡᱮ ᱚᱠᱟ ᱞᱮᱠᱟᱱᱟᱜ ᱡᱟᱭᱜᱟ ᱨᱮ, ᱡᱟᱦᱟᱸ ᱫᱚ ᱢᱤᱫᱴᱟᱝ ᱵᱩᱨᱩ ᱪᱮᱛᱟᱱ ᱨᱮ, ᱵᱟᱝ ᱫᱚ ᱵᱩᱰᱷᱤᱭᱟᱹ ᱵᱩᱨᱩ ᱪᱮᱛᱟᱱ ᱡᱟᱦᱟᱸᱭ ᱫᱚ ᱫᱮᱡ ᱟᱠᱟᱱᱟᱭ, ᱮᱵᱚᱝ ᱚᱸᱰᱮ ᱫᱚ ᱱᱚᱝᱠᱟᱱᱟᱜ ᱠᱷᱟᱫᱟᱱ ᱛᱟᱦᱮᱸ ᱠᱟᱱᱟ, ᱡᱟᱦᱟᱸ ᱫᱚ ᱱᱚᱰᱮ ᱞᱟᱹᱭ ᱫᱟᱭ ᱡᱮ ᱥᱟᱦᱮᱵᱽ ᱠᱚ ᱢᱤᱫ ᱚᱠᱛᱚ ᱪᱤᱠᱟᱹ ᱚᱸᱰᱮ ᱠᱷᱚᱱᱟᱜ ᱛᱟᱢᱟ ᱛᱟᱨ ᱠᱚ ᱪᱤᱠᱟᱹ ᱞᱟ ᱩᱰᱩᱠ ᱞᱮᱫ ᱛᱟᱦᱮᱸ ᱠᱟᱱᱟ᱾ ᱚᱱᱟ ᱞᱮᱠᱟᱛᱮ ᱡᱟᱦᱟᱸ ᱫᱚ ᱢᱤᱫᱴᱟᱝ ᱵᱚᱨᱱᱚᱱᱟ ᱵᱚᱱ ᱧᱮᱞᱮᱫ ᱠᱟᱱᱟ ᱡᱮ ᱥᱤᱧ ᱵᱮᱲᱟ ᱦᱚᱸ ᱧᱩᱛ ᱞᱮᱠᱟ ᱜᱮ ᱧᱮᱞᱚᱜᱼᱟ᱾ ᱢᱮᱱᱫᱚ ᱡᱟᱦᱟᱸ ᱫᱚ ᱵᱟᱝ ᱴᱷᱟᱹᱣᱠᱟᱹᱜᱼᱟ, ᱡᱩᱫᱤ ᱚᱱᱟ ᱵᱩᱨᱩ ᱨᱮᱱᱟᱜ ᱞᱟᱛᱟᱨ ᱨᱮ ᱡᱟᱦᱟᱱᱟᱜ ᱡᱩᱫᱤ ᱛᱟᱦᱮᱱᱟᱭ ᱥᱮ ᱡᱟᱦᱟᱸᱭ ᱠᱷᱟᱸᱡᱚ ᱞᱮᱱᱠᱷᱟᱱ, ᱡᱟᱦᱟᱸ ᱫᱚ ᱩᱱᱤᱭᱟᱜ ᱵᱟᱝ ᱮᱢ ᱧᱮᱞ ᱧᱟᱢ ᱫᱟᱲᱮᱭᱟᱭᱟ, ᱦᱮᱸ ᱥᱮ, ᱚᱠᱚᱭ ᱠᱟᱱᱟᱭ ᱵᱟᱝ ᱪᱮᱫ ᱠᱟᱱᱟ ᱚᱱᱟ ᱨᱮ ᱠᱷᱟᱸᱡᱚ ᱞᱮᱠᱷᱟᱱ᱾ ᱦᱟᱰᱟ ᱦᱩᱰᱩ ᱥᱟᱰᱮ ᱥᱟᱶᱛᱮ ᱪᱤᱠᱟᱹ ᱚᱱᱟ ᱜᱷᱮᱴ ᱫᱚ ᱵᱷᱤᱛᱨᱤ ᱥᱮᱫ ᱜᱮ ᱵᱚᱞᱚ ᱤᱫᱤᱭᱮᱱ ᱞᱮᱠᱟᱭ ᱟᱹᱭᱠᱟᱹᱣ ᱠᱮᱫᱟ᱾ ᱟᱫᱚ ᱚᱸᱰᱮ ᱢᱤᱫᱴᱟᱝ ᱪᱤᱛᱟᱹᱨ ᱵᱚᱱ ᱧᱮᱞ ᱠᱮᱫᱟ, ᱮᱵᱚᱝ ᱚᱱᱟ ᱜᱷᱮᱴ ᱨᱮ ᱪᱮᱫ ᱛᱟᱦᱮᱸ ᱠᱟᱱᱟ, ᱵᱟᱝ ᱛᱟᱦᱮᱸ ᱠᱟᱱᱟ, ᱟᱨ ᱪᱮᱫᱟᱜ ᱚᱱᱟ ᱜᱷᱮᱴ ᱫᱚ ᱚᱱᱟᱨᱮᱭ ᱴᱷᱮᱞᱟᱣ ᱧᱩᱨ ᱠᱮᱫᱟ, ᱦᱮᱸᱥᱮ? ᱛᱚ ᱱᱚᱣᱟ ᱢᱤᱫᱴᱟᱝ ᱠᱩᱠᱞᱤ ᱡᱟᱱᱟᱢᱚᱜ ᱠᱟᱱᱟ ᱡᱮ ᱡᱟᱦᱟᱸ ᱫᱚ ᱟᱡ ᱚᱲᱟᱜ ᱠᱷᱚᱱ ᱜᱮᱢᱮᱨ ᱟᱹᱜᱩ ᱠᱟᱛᱮ ᱱᱚᱰᱮ ᱜᱤᱰᱤ ᱦᱚᱴᱚ ᱠᱟᱜ ᱠᱟᱱᱟᱭ, ᱟᱫᱚ ᱢᱤᱫᱴᱟᱝ ᱢᱚᱱᱮᱨᱮ ᱠᱩᱠᱞᱤ ᱥᱮ ᱦᱤᱫᱤᱡ ᱚᱵᱚᱥᱥᱳᱭ ᱡᱟᱱᱟᱢᱚᱜᱼᱟ᱾ ᱟᱨ ᱡᱟᱦᱟᱸ ᱫᱚ ᱚᱠᱟ ᱞᱮᱠᱟᱱ ᱥᱤᱪᱩᱭᱮᱥᱚᱱ ᱥᱮ ᱚᱠᱟ ᱞᱮᱠᱟᱱ ᱯᱚᱨᱤᱥᱛᱷᱤᱛᱤ ᱨᱮ ᱡᱟᱦᱟᱸ ᱫᱚ ᱱᱚᱣᱟ ᱫᱚ ᱟᱡ ᱪᱤᱠᱟᱹ ᱚᱱᱟ ᱜᱷᱮᱴ ᱠᱚ ᱪᱤᱠᱟᱹ ᱠᱮᱫᱟᱭ, ᱜᱚᱜ ᱜᱚᱜ ᱛᱮ ᱛᱟᱲᱟᱢ ᱠᱟᱛᱮ ᱦᱮᱡ ᱟᱠᱟᱱᱟᱭ ᱮᱵᱚᱝ ᱡᱟᱦᱟᱸ ᱫᱚ ᱦᱚᱲ ᱠᱚ ᱟᱞᱚ ᱠᱚ ᱧᱮᱞᱮ ᱢᱟ᱾ ᱛᱚ ᱚᱱᱠᱟᱱᱟᱜ ᱚᱵᱚᱥᱛᱷᱟ ᱨᱮ ᱡᱟᱦᱟᱸ ᱫᱚ ᱱᱚᱣᱟ ᱜᱷᱮᱴ ᱥᱮ ᱪᱤᱠᱟᱹ ᱱᱚᱣᱟ ᱠᱷᱟᱫᱟᱱ ᱨᱮᱧ ᱜᱤᱰᱤ ᱦᱚᱴᱚ ᱠᱟᱜ ᱠᱟᱱᱟ ᱪᱮᱫᱟᱜ, ᱦᱮᱸ ᱥᱮ? ᱛᱚ ᱛᱟᱨᱯᱚᱨᱮ ᱫᱚ ᱱᱚᱰᱮ ᱦᱩᱭᱱᱟ ᱫᱚᱥᱟᱨ ᱯᱟᱨᱴ᱾ ᱛᱟᱨᱯᱚᱨ ᱛᱮᱥᱟᱨ ᱯᱟᱨᱴ ᱨᱮ ᱪᱮᱫ ᱮ ᱞᱟᱹᱭᱫᱟ ᱮᱵᱚᱝ ᱛᱮᱥᱟᱨ ᱯᱟᱨᱴ ᱨᱮ ᱪᱮᱫ ᱵᱚᱱ ᱵᱟᱲᱟᱭ ᱫᱟᱲᱮᱭᱟᱜ ᱠᱟᱱᱟ, ᱱᱚᱰᱮ ᱞᱮᱠᱟᱛᱮ ᱚᱸᱰᱮ ᱵᱚᱱ ᱧᱮᱞᱮᱫ ᱠᱟᱱᱟ᱾ ᱛᱮᱥᱟᱨ ᱯᱟᱨᱴ ᱞᱮᱠᱟᱛᱮ ᱱᱚᱰᱮ ᱵᱚᱱ ᱧᱮᱞᱟ, ᱨᱩᱣᱟᱹᱲ ᱦᱤᱡᱩᱜ ᱠᱟᱱᱟᱭ, ᱦᱚᱲᱢᱚ ᱨᱮᱭᱟᱜ ᱩᱫᱽᱜᱟᱹᱨ ᱫᱟᱜ ᱦᱚᱲᱢᱚ ᱨᱮᱜᱮ ᱦᱟᱣᱮᱫ ᱮᱦᱚᱵ ᱟᱠᱟᱱᱟ᱾ ᱦᱮᱸ ᱛᱚ, ᱡᱟᱦᱟᱸ ᱫᱚ ᱢᱤᱫᱴᱟᱝ ᱢᱟᱹᱱᱢᱤ ᱡᱟᱦᱟᱸ ᱫᱚ ᱢᱤᱫᱴᱟᱝ ᱵᱚᱛᱚᱨ ᱥᱚᱢᱚᱭ ᱡᱟᱦᱟᱸ ᱞᱮᱠᱟ ᱦᱚᱲᱢᱚ ᱨᱮᱱᱟᱜ ᱩᱫᱽᱜᱟᱹᱨ ᱫᱟᱜ ᱟᱡ ᱛᱮᱜᱮ ᱩᱰᱩᱝᱚᱜᱼᱟ ᱵᱚᱛᱚᱨ ᱛᱮ ᱥᱮ ᱱᱟᱨᱵᱷᱟᱥ ᱛᱮ, ᱛᱚ ᱴᱷᱤᱠ ᱱᱚᱝᱠᱟ ᱜᱮ ᱡᱟᱦᱟᱸ ᱫᱚ ᱵᱚᱠᱟᱣᱟᱜ ᱦᱚᱲᱢᱚ ᱦᱚᱸ ᱥᱮ ᱵᱚᱠᱟ ᱦᱚᱸ ᱴᱷᱤᱠ ᱚᱱᱠᱟ ᱜᱮ ᱦᱩᱭ ᱠᱟᱱᱟ᱾ ᱟᱨ ᱠᱤᱱᱛᱩ ᱨᱩᱣᱟᱹᱲ ᱦᱤᱡᱩᱜ ᱠᱟᱱᱟᱭ, ᱦᱮᱸ, ᱵᱟᱥᱟ ᱰᱮᱨᱟ ᱟᱛᱳ ᱨᱮ ᱥᱤᱢ ᱠᱚ ᱨᱟᱜ ᱟᱫᱮᱭᱟ᱾ ᱟᱫᱚ ᱢᱤᱫᱴᱟᱝ ᱴᱳᱴᱟᱞᱤ ᱱᱚᱣᱟ ᱡᱟᱦᱟᱸ ᱜᱷᱚᱴᱚᱱᱟ ᱥᱮ ᱡᱟᱦᱟᱸ ᱠᱟᱹᱢᱤ ᱠᱚᱨᱟᱣ ᱠᱮᱫᱟ ᱥᱮ ᱜᱷᱚᱴᱟᱣ ᱠᱮᱫᱟᱭ ᱵᱚᱠᱟ, ᱠᱤᱱᱛᱩ ᱚᱱᱟ ᱫᱚ ᱯᱩᱨᱟᱹ ᱜᱮ ᱧᱤᱫᱟᱹ ᱵᱮᱲᱟ ᱛᱟᱦᱮᱸ ᱠᱟᱱᱟ, ᱦᱮᱸ ᱥᱮ? ᱛᱚ ᱡᱟᱦᱟᱸ ᱫᱚ ᱟᱫᱚ ᱚᱱᱟ ᱨᱩᱣᱟᱹᱲ ᱚᱠᱛᱚ ᱡᱟᱦᱟᱸ ᱫᱚ ᱚᱲᱟᱜ ᱟᱹᱛᱩ ᱟᱨᱚ ᱚᱲᱟᱜ ᱛᱮ ᱦᱤᱡᱩᱜ ᱠᱟᱱᱟ, ᱵᱟᱥᱟ ᱰᱮᱨᱟ ᱚᱲᱟᱜ ᱛᱮ ᱟᱨᱚ ᱨᱩᱣᱟᱹᱲ ᱦᱤᱡᱩᱜ ᱠᱟᱱᱟ, ᱠᱤᱱᱛᱩ ᱩᱱ ᱚᱠᱛᱚ ᱡᱟᱦᱟᱸ ᱫᱚ ᱵᱷᱳᱨ ᱚᱠᱛᱚ ᱥᱤᱢ ᱠᱚ ᱨᱟᱜ ᱮᱫᱟ ᱮᱵᱚᱝ ᱥᱮᱛᱟᱜ ᱦᱤᱡᱩᱜ ᱠᱟᱱᱟ ᱞᱮᱠᱟᱛᱮ ᱡᱟᱦᱟᱸ ᱟᱵᱚ ᱪᱤᱛᱟᱹᱨ ᱱᱚᱰᱮ ᱵᱟᱰᱟᱭᱚᱜ ᱠᱟᱱᱟ᱾ ᱦᱚᱲᱢᱚ ᱨᱮ ᱡᱤᱣᱤ ᱦᱮᱡ ᱨᱩᱣᱟᱹᱲ ᱟᱫᱮ ᱞᱮᱠᱟᱭ ᱟᱹᱭᱠᱟᱹᱣ ᱠᱮᱫᱟ᱾ ᱱᱚᱜᱼᱚᱭ ᱡᱮ ᱢᱤᱫᱴᱟᱝ ᱡᱟᱦᱟᱸ ᱫᱚ ᱢᱤᱫᱴᱟᱝ ᱵᱚᱛᱚᱨ ᱛᱟᱦᱮᱸ ᱠᱟᱱᱟ ᱡᱮ ᱦᱚᱭᱛᱳ ᱟᱭᱟᱜ ᱡᱤᱣᱤ ᱦᱚᱸ ᱦᱚᱭᱛᱳ ᱩᱱ ᱚᱠᱛᱚ ᱡᱟᱦᱟᱸᱭ ᱠᱚ ᱧᱟᱢ ᱞᱮᱠᱷᱟᱱ ᱚᱱᱠᱟᱱᱟᱜ ᱡᱤᱵᱚᱱ ᱨᱮᱱᱟᱜ ᱴᱟᱱᱟᱴᱟᱱᱤ ᱦᱩᱭᱩᱜ ᱛᱟᱭᱟ᱾ ᱦᱮᱸ ᱥᱮ, ᱟᱨ ᱡᱟᱦᱟᱸ ᱫᱚ ᱢᱤᱫᱴᱟᱝ ᱵᱤᱧ ᱠᱤᱫᱤᱧ ᱥᱮ ᱠᱩᱞ ᱵᱟᱱᱟᱣᱟᱜ ᱡᱟᱦᱟᱸ ᱪᱤᱛᱟᱹᱨ ᱵᱚᱱ ᱧᱮᱞ ᱠᱮᱫᱟ, ᱛᱚ ᱚᱱᱟ ᱞᱮᱠᱟᱛᱮ ᱦᱚᱭᱛᱳ ᱟᱡ ᱦᱚᱸ ᱡᱩᱫᱤ ᱠᱚ ᱩᱱᱠᱩ ᱠᱚ ᱡᱚᱢ ᱠᱮᱭᱟ᱾ ᱛᱚ ᱚᱱᱟ ᱞᱮᱠᱟᱛᱮ ᱡᱟᱦᱟᱸ ᱫᱚ ᱢᱤᱫᱴᱟᱝ ᱱᱤᱛᱚᱜ ᱫᱚ ᱟᱫᱚ ᱟᱹᱰᱤ ᱨᱟᱣᱟᱞ ᱢᱚᱱᱮᱛᱮ ᱚᱲᱟᱜ ᱮ ᱨᱩᱣᱟᱹᱲ ᱦᱤᱡᱩᱜ ᱠᱟᱱᱟ ᱮᱵᱚᱝ ᱫᱚᱲᱦᱟ ᱡᱤᱣᱤ ᱧᱟᱢ ᱠᱮᱫ ᱞᱮᱠᱟ ᱡᱟᱦᱟᱸ ᱫᱚᱭ ᱞᱟᱹᱭᱮᱫ ᱠᱟᱱᱟ, ᱦᱮᱸ ᱥᱮ, ᱨᱩᱣᱟᱹᱲ ᱟᱫᱮ ᱞᱮᱠᱟᱭ ᱟᱹᱭᱠᱟᱹᱣ ᱠᱮᱫᱟ᱾ ᱱᱩᱱ ᱜᱷᱟᱹᱲᱤᱡ ᱫᱚ ᱡᱮ ᱡᱮᱢᱚᱱ ᱚᱠᱟ ᱪᱚ ᱮᱴᱟᱜ ᱫᱤᱥᱚᱢ ᱨᱮᱭ ᱛᱟᱦᱮᱸ ᱠᱟᱱ ᱛᱟᱦᱮᱸᱫ᱾ ᱦᱮᱸ, ᱱᱤᱛᱚᱜ ᱫᱚ ᱡᱟᱸᱜᱟ ᱨᱮᱭᱟᱜ ᱡᱟᱹᱱᱩᱢ ᱦᱚᱸ ᱦᱟᱹᱥᱩᱭᱮ ᱠᱟᱱᱟ᱾ ᱦᱮᱸ, ᱡᱚᱠᱷᱚᱱ ᱡᱟᱦᱟᱸ ᱠᱟᱹᱢᱤ ᱵᱚᱱ ᱧᱮᱞᱮᱫ ᱠᱟᱱᱟ ᱡᱮ ᱡᱟᱹᱱᱩᱢ ᱯᱷᱟᱹᱱᱩᱢ ᱵᱟᱭ ᱵᱟᱛᱟᱣ ᱠᱟᱫᱟ, ᱵᱤᱧ ᱠᱤᱫᱤᱧ ᱵᱚᱛᱚᱨ ᱛᱮ ᱵᱟᱭ ᱵᱚᱛᱚᱨ ᱟᱠᱟᱫ ᱠᱚᱣᱟ᱾ ᱱᱤᱛᱚᱜ ᱠᱤᱱᱛᱩ ᱡᱚᱠᱷᱚᱱ ᱟᱨᱚ ᱚᱲᱟᱜ ᱛᱮ ᱨᱩᱣᱟᱹᱲ ᱦᱤᱡᱩᱜ ᱠᱟᱱᱟᱭ, ᱩᱱᱫᱚ ᱠᱤᱱᱛᱩ ᱡᱟᱦᱟᱸ ᱫᱚᱭ ᱞᱟᱹᱭᱮᱫ ᱠᱟᱱᱟ ᱡᱮ ᱠᱟᱴᱟ ᱦᱟᱹᱥᱩᱭᱮ ᱠᱟᱱᱟ ᱥᱮ ᱡᱟᱹᱱᱩᱢ ᱠᱚ ᱡᱟᱸᱜᱟ ᱨᱮ ᱢᱮᱱᱟᱜ ᱟᱠᱟᱫᱟ, ᱠᱤᱱᱛᱩ ᱚᱱᱟ ᱦᱟᱹᱥᱩ ᱫᱚ ᱠᱤᱱᱛᱩᱭ ᱵᱩᱡᱷᱟᱹᱣ ᱮᱫᱟ ᱥᱮ ᱟᱹᱭᱠᱟᱹᱣ ᱮᱫᱟ ᱱᱤᱛᱚᱜ ᱫᱚ᱾ ᱡᱮᱦᱮᱛᱩ ᱡᱟᱦᱟᱸ ᱫᱚ ᱱᱤᱛᱚᱜ ᱫᱚ ᱚᱱᱠᱟᱱᱟᱜ ᱵᱚᱛᱚᱨ ᱥᱮ ᱚᱱᱠᱟᱱᱟᱜ ᱪᱤᱱᱛᱟᱹ ᱵᱷᱟᱵᱽᱱᱟ ᱠᱤᱱᱛᱩ ᱵᱟᱹᱱᱩᱜ ᱟᱠᱟᱫᱟ, ᱚᱱᱟ ᱪᱤᱱᱛᱟᱹ ᱵᱷᱟᱵᱽᱱᱟ ᱫᱚ ᱠᱤᱱᱛᱩ ᱪᱤᱠᱟᱹᱭᱮᱱᱟ, ᱥᱟᱱᱟᱢᱟᱜ ᱜᱮ ᱪᱟᱵᱟ ᱟᱠᱟᱱ ᱛᱟᱭᱟ, ᱦᱮᱸ ᱥᱮ᱾ ᱛᱚ ᱢᱮᱱᱠᱷᱟᱱ ᱦᱟᱹᱥᱩ ᱛᱮ ᱫᱩᱲᱩᱵ ᱨᱮᱭᱟᱜ ᱚᱠᱛᱚ ᱵᱟᱹᱱᱩᱜᱼᱟ᱾ ᱚᱯᱥᱚᱨ ᱱᱟᱠᱷᱟ ᱜᱟᱰᱟ, ᱥᱚᱵᱚᱨ ᱱᱟᱠᱷᱟ ᱜᱟᱰᱟ ᱜᱷᱟᱴ ᱛᱮᱭ ᱦᱮᱡ ᱥᱮᱴᱮᱨᱮᱱᱟ᱾ ᱛᱚ ᱱᱚᱰᱮ ᱡᱟᱦᱟᱸ ᱢᱤᱫᱴᱟᱝ ᱵᱚᱱ ᱞᱟᱹᱭᱮᱫ ᱛᱟᱦᱮᱸ ᱠᱟᱱᱟ, ᱡᱚᱠᱷᱚᱱ ᱥᱚᱵᱚᱨ ᱱᱟᱠᱷᱟ ᱜᱷᱟᱴ ᱡᱟᱦᱟᱸ ᱫᱚ ᱱᱟᱹᱭ ᱞᱟᱠᱟ ᱪᱤᱠᱟᱹᱜ ᱠᱟᱱᱟ, ᱚᱸᱰᱮ ᱛᱮ ᱡᱟᱦᱟᱸ ᱫᱚ ᱢᱤᱫᱴᱟᱝ ᱵᱮᱯᱟᱨᱤ ᱠᱚᱣᱟᱜ ᱡᱟᱦᱟᱸ ᱠᱟᱛᱷᱟ ᱵᱚᱱ ᱧᱮᱞᱮᱫ ᱛᱟᱦᱮᱸ ᱠᱟᱱᱟ, ᱛᱚ ᱚᱱᱟ ᱞᱮᱠᱟᱛᱮ ᱥᱚᱵᱚᱨ ᱱᱟᱠᱷᱟ ᱜᱷᱟᱴ ᱨᱮᱱᱟᱜ ᱡᱟᱦᱟᱸ ᱠᱟᱛᱷᱟ ᱱᱚᱰᱮ ᱠᱤᱱᱛᱩ ᱱᱤᱛᱚᱜ ᱟᱨᱚ ᱡᱚᱠᱷᱚᱱᱮ ᱨᱩᱣᱟᱹᱲ ᱦᱤᱡᱩᱜ ᱠᱟᱱᱟ, ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱥᱮ ᱩᱱ ᱚᱠᱛᱚ ᱡᱚᱠᱷᱚᱱ ᱱᱚᱰᱮ ᱦᱚᱸ ᱱᱚᱣᱟ ᱜᱷᱟᱴ ᱛᱮᱜᱮ ᱯᱟᱨᱚᱢ ᱠᱟᱛᱮ ᱡᱟᱦᱟᱸ ᱫᱚ ᱚᱱᱟ ᱵᱩᱨᱩ ᱨᱮ, ᱡᱟᱦᱟᱸ ᱠᱷᱟᱫᱟᱱ ᱨᱮ ᱡᱟᱦᱟᱸ ᱟᱭᱟᱜ ᱵᱩᱰᱷᱤ ᱟᱭᱳ ᱡᱟᱭᱜᱟ ᱴᱷᱟᱶ ᱨᱮ ᱪᱤᱠᱟᱹ ᱚᱱᱟ ᱜᱷᱮᱴ ᱥᱮ ᱚᱱᱟᱭ ᱪᱤᱠᱟᱹ ᱜᱤᱰᱤ ᱦᱚᱴᱚ ᱠᱟᱫᱟ᱾ ᱮᱵᱚᱝ ᱪᱟᱞᱟᱜ ᱥᱚᱢᱚᱭ ᱱᱚᱣᱟ ᱛᱮᱜᱮ ᱯᱟᱨᱚᱢ ᱟᱠᱟᱱᱟ, ᱦᱤᱡᱩᱜ ᱥᱚᱢᱚᱭ ᱠᱤᱱᱛᱩ ᱥᱚᱵᱚᱨ ᱱᱟᱠᱷᱟ ᱜᱷᱟᱴ ᱛᱮ, ᱜᱟᱰᱟ ᱜᱷᱟᱴ ᱨᱮ ᱛᱮ ᱦᱮᱡ ᱥᱮᱴᱮᱨ ᱟᱠᱟᱱᱟ᱾ ᱦᱮᱸ, ᱪᱟᱸᱫᱚ ᱨᱟᱠᱟᱵ ᱫᱚ ᱥᱟᱥᱟᱝ ᱠᱷᱚᱱ ᱥᱤᱸᱫᱩᱨᱚᱜ ᱮᱦᱚᱵ ᱟᱠᱟᱱᱟ, ᱡᱟᱦᱟᱸ ᱫᱚ ᱵᱮᱲᱟ ᱨᱟᱠᱟᱵ ᱨᱮᱱᱟᱜ ᱪᱤᱛᱟᱹᱨ ᱱᱚᱰᱮ ᱞᱟᱹᱭᱮᱫ ᱠᱟᱱᱟᱭ᱾ ᱵᱚᱦᱚᱜ ᱪᱮᱛᱟᱱ ᱨᱮ ᱱᱟᱱᱟ ᱦᱩᱱᱟᱹᱨ ᱪᱮᱬᱮ ᱪᱤᱯᱨᱩᱫ ᱠᱚ ᱩᱰᱟᱹᱣ ᱯᱟᱨᱚᱢᱚᱜ ᱠᱟᱱᱟ᱾ ᱪᱮᱫᱟᱜ ᱪᱚᱝ ᱵᱚᱦᱚᱜ ᱨᱮ ᱛᱚᱨᱚᱡ ᱟᱨ ᱢᱚᱪᱟᱨᱮ ᱢᱟᱭᱟᱢ ᱢᱮᱱᱟᱜ ᱞᱮᱠᱟᱭ ᱟᱹᱭᱠᱟᱹᱣ ᱠᱮᱫᱟ᱾ ᱦᱮᱸᱥᱮ? ᱡᱟᱦᱟᱸ ᱫᱚ ᱱᱚᱰᱮ ᱢᱤᱫᱴᱟᱝ ᱡᱟᱦᱟᱸ ᱪᱤᱛᱟᱹᱨᱮ ᱞᱟᱹᱭᱮᱫ ᱠᱟᱱᱟ ᱡᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ ᱡᱮ ᱟᱡ ᱱᱚᱝᱠᱟᱭ ᱟᱡ ᱩᱱ ᱚᱠᱛᱚ ᱡᱟᱦᱟᱸ ᱫᱚ ᱚᱱᱟ ᱥᱚᱵᱚᱨᱱᱟᱠᱷᱟ ᱜᱷᱟᱴ ᱨᱮ ᱦᱮᱡ ᱠᱟᱛᱮᱫ ᱮ ᱚᱱᱠᱟ ᱡᱟᱦᱟᱸ ᱫᱚ ᱧᱮᱞᱮᱫ ᱠᱚᱣᱟ ᱪᱮᱬᱮ ᱪᱤᱯᱨᱩᱫ ᱠᱚ ᱩᱰᱟᱹᱣ ᱵᱟᱲᱟᱜ ᱠᱟᱱᱟ ᱟᱭᱟᱜ ᱵᱚᱦᱚᱜ ᱴᱩᱭ ᱨᱮ, ᱟᱨ ᱡᱟᱦᱟᱸ ᱫᱚ ᱢᱤᱫᱴᱟᱝ ᱥᱤᱧ ᱪᱟᱸᱫᱚ ᱨᱟᱠᱟᱵ ᱠᱟᱱᱟᱭ ᱮᱵᱚᱝ ᱚᱱᱟ ᱥᱤᱧ ᱪᱟᱸᱫᱚ ᱨᱟᱠᱟᱵ ᱨᱮᱱᱟᱜ ᱡᱟᱦᱟᱸ ᱪᱤᱛᱟᱹᱨ ᱵᱚᱨᱱᱚᱱᱟ ᱧᱮᱞᱚᱜ ᱠᱟᱱᱟ ᱡᱮ ᱨᱚᱝ, ᱛᱚ ᱚᱱᱟ ᱦᱚᱸ ᱱᱚᱰᱮ ᱞᱟᱹᱭᱮᱫ ᱠᱟᱱᱟᱭ᱾ ᱟᱨ ᱩᱱ ᱚᱠᱛᱚ ᱜᱮ ᱡᱟᱦᱟᱸ ᱫᱚ ᱟᱭᱟᱜ ᱟᱡ ᱮ ᱩᱭᱦᱟᱹᱨ ᱫᱟ ᱡᱮ ᱢᱚᱱᱮ ᱦᱩᱭᱩᱜ ᱠᱟᱱᱟ ᱟᱭᱟᱜ ᱟᱹᱭᱠᱟᱹᱣ ᱠᱮᱫᱟ ᱡᱮ ᱪᱮᱫᱟᱜ ᱪᱚ ᱵᱚᱦᱚᱜ ᱨᱮ ᱛᱚᱨᱚᱡ ᱟᱨ ᱢᱚᱪᱟ ᱨᱮ ᱢᱟᱭᱟᱢ ᱢᱮᱱᱟᱜ ᱞᱮᱠᱟᱭ ᱟᱹᱭᱠᱟᱹᱣ ᱠᱮᱫᱟ᱾ ᱦᱮᱸᱥᱮ, ᱫᱟᱹᱛᱟᱹᱱᱤ ᱯᱷᱟᱨᱪᱟᱭᱮᱱᱟᱭ, ᱞᱤᱸᱡᱤ ᱫᱟᱜ ᱨᱮᱭ ᱩᱢ ᱱᱟᱲᱠᱟᱭᱮᱱᱟ᱾ ᱦᱮᱸᱥᱮ, ᱡᱟᱦᱟᱸ ᱫᱚ ᱱᱚᱰᱮ ᱢᱤᱫᱴᱟᱝ ᱧᱮᱞᱚᱜ ᱠᱟᱱ ᱛᱟᱦᱮᱸ ᱠᱟᱱᱟ ᱡᱮ ᱟᱡ ᱪᱤᱠᱟᱹᱭᱮᱱᱟᱭ, ᱩᱢ ᱯᱷᱟᱨᱪᱟᱭᱮᱱᱟᱭ ᱟᱨ ᱫᱟᱹᱛᱟᱹᱱᱤᱭᱮᱱᱟᱭ, ᱟᱨ ᱚᱱᱟ ᱞᱮᱠᱟᱛᱮ ᱟᱡ ᱪᱤᱠᱟᱹ ᱩᱢ ᱱᱟᱲᱠᱟᱭᱮᱱᱟᱭ᱾ ᱡᱟᱦᱟᱸ ᱫᱚ ᱟᱡ ᱚᱱᱠᱟᱭ ᱢᱚᱱᱮᱭᱮᱫ ᱛᱟᱦᱮᱸ ᱠᱟᱱᱟ, ᱡᱟᱦᱟᱸ ᱫᱚ ᱱᱚᱰᱮ ᱪᱮᱫ ᱮ ᱞᱟᱹᱭᱮᱫᱟ ᱡᱮ ᱩᱢ ᱯᱷᱟᱨᱪᱟᱜ ᱠᱟᱱᱟᱭ ᱮᱵᱚᱝ ᱚᱱᱟ ᱞᱮᱠᱟᱛᱮ ᱡᱟᱦᱟᱸ ᱫᱚ 4 ᱱᱟᱢᱵᱟᱨ ᱡᱟᱦᱟᱸ ᱠᱟᱱᱟ ᱯᱟᱴ, ᱮᱵᱚᱝ ᱚᱱᱟ ᱞᱮᱠᱟᱛᱮ ᱡᱟᱦᱟᱸ ᱫᱚ ᱚᱱᱟ ᱥᱚᱵᱚᱨᱱᱟᱠᱷᱟ ᱜᱷᱟᱴ ᱨᱩᱣᱟᱹᱲ ᱦᱤᱡᱩᱜ ᱠᱟᱱᱟ ᱚᱲᱟᱜ, ᱛᱟᱨᱯᱚᱨᱮ ᱵᱟᱥᱟ ᱫᱚ ᱮᱠᱷᱚᱱ ᱟᱹᱣᱨᱤ ᱨᱩᱣᱟᱹᱲᱟᱭ, ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱚᱱᱟ ᱠᱟᱹᱢᱤ ᱪᱤᱠᱟᱹ ᱟᱡ ᱮ ᱥᱤᱜᱤᱞ ᱦᱚᱴᱚ ᱠᱟᱛᱮᱫ ᱮᱵᱚᱝ ᱚᱲᱟᱜ ᱛᱮ ᱦᱚᱲᱢᱚ ᱨᱮ ᱡᱟᱦᱟᱸ ᱞᱮᱠᱟ ᱩᱫᱽᱜᱟᱹᱨ ᱫᱟᱜ ᱥᱮ ᱢᱟᱱᱮ ᱚᱱᱠᱟ ᱚᱱᱟ ᱡᱟᱦᱟᱸ ᱪᱤᱠᱟᱹ ᱚᱱᱟᱭ ᱜᱚᱜ ᱤᱫᱤᱭᱮᱫ ᱛᱟᱦᱮᱸ ᱠᱟᱱᱟ᱾ ᱛᱚ ᱚᱱᱟ ᱨᱮᱱᱟᱜ ᱡᱟᱦᱟᱸ ᱞᱟᱸᱜᱟ ᱛᱮ ᱦᱚᱲᱢᱚ ᱠᱚ ᱪᱤᱠᱟᱹ ᱟᱹᱲᱤ ᱥᱟᱹᱜᱤ ᱩᱫᱽᱜᱟᱹᱨ ᱛᱮ ᱞᱚᱦᱚᱫ ᱞᱮᱱ ᱛᱟᱭᱟ, ᱚᱱᱟ ᱞᱮᱠᱟᱛᱮ ᱟᱭᱟᱜ ᱦᱚᱲᱢᱚ ᱨᱮ ᱢᱤᱫᱴᱟᱝ ᱟᱹᱲᱤ ᱥᱟᱹᱜᱤ ᱥᱚ ᱠᱟᱱ ᱛᱟᱭ ᱛᱟᱦᱮᱸᱫ ᱮᱵᱚᱝ ᱚᱱᱟ ᱞᱮᱠᱟᱛᱮ ᱟᱡ ᱪᱤᱠᱟᱹᱭᱮᱱᱟ ᱡᱮ ᱨᱩᱣᱟᱹᱲ ᱚᱠᱛᱚ ᱱᱚᱣᱟ ᱥᱚᱵᱚᱨᱱᱟᱠᱷᱟ ᱱᱟᱹᱭ ᱜᱷᱟᱴ ᱨᱮ ᱩᱢ ᱯᱷᱟᱨᱪᱟᱭᱮᱱᱟᱭ᱾ ᱤᱱᱟᱹ ᱯᱚᱨᱮ ᱱᱚᱣᱟ ᱠᱟᱹᱦᱱᱤ ᱨᱮᱱᱟᱜ ᱡᱟᱦᱟᱸ ᱫᱚ ᱦᱩᱭᱩᱜ ᱠᱟᱱᱟ 4 ᱱᱟᱢᱵᱟᱨ ᱯᱟᱴ᱾ ᱦᱮᱸ ᱥᱮ, 4 ᱱᱟᱢᱵᱟᱨ ᱯᱟᱴ ᱨᱮ ᱪᱮᱫ ᱮ ᱞᱟᱹᱭᱮᱫ ᱠᱟᱱᱟ? 5 ᱱᱟᱢᱵᱟᱨ ᱯᱟᱴ ᱫᱚ, ᱵᱟᱝ, 3 ᱱᱟᱢᱵᱟᱨ ᱯᱟᱴ ᱫᱚ ᱯᱟᱲᱦᱟᱣ ᱦᱩᱭᱱᱟ᱾ ᱦᱮᱸ, ᱛᱚ ᱱᱚᱰᱮ 4 ᱱᱟᱢᱵᱟᱨ ᱯᱟᱴ ᱨᱮ ᱪᱮᱫ ᱮ ᱞᱟᱹᱭᱮᱫ ᱠᱟᱱᱟᱭ? ᱚᱲᱟᱜ ᱥᱮᱴᱮᱨ ᱠᱟᱛᱮᱫ ᱥᱚᱡᱷᱮ, ᱦᱮᱸ, ᱠᱚᱴᱷᱟ ᱚᱲᱟᱜ ᱛᱮᱭ ᱵᱚᱞᱚᱭᱮᱱᱟ᱾ ᱵᱟᱦᱮᱨ ᱛᱮ ᱥᱮᱱᱚᱜ ᱞᱮᱠᱟ ᱥᱟᱯᱲᱟᱣ ᱧᱮᱞᱛᱮ ᱟᱭᱳ ᱵᱩᱰᱷᱤ ᱠᱩᱞᱤ ᱠᱮᱫᱮᱭᱟ, "ᱟᱨᱦᱚᱸ ᱚᱠᱟᱛᱮ?" "ᱵᱚᱠᱟ ᱞᱤᱯᱤ ᱜᱷᱩᱴᱩ ᱛᱮ᱾" ᱦᱮᱸ, ᱵᱚᱠᱟ ᱞᱟᱹᱭ ᱠᱮᱫᱟ ᱞᱤᱯᱤ ᱜᱷᱩᱴᱩ ᱛᱮ᱾ ᱟᱭᱳ ᱵᱩᱰᱷᱤ ᱞᱟᱹᱭ ᱪᱮᱫᱟᱜ ᱵᱚᱠᱟ? ᱛᱟᱨᱯᱚᱨᱮ ᱵᱚᱠᱟ, ᱟᱡ ᱟᱭᱳᱭ ᱠᱩᱞᱤᱭᱮ ᱠᱟᱱᱟ, ᱛᱟᱨᱯᱚᱨᱮ ᱪᱮᱫ ᱮ ᱞᱟᱹᱭᱮᱫ ᱠᱟᱱᱟ ᱵᱚᱠᱟ? ᱫᱚ ᱥᱮᱱᱚᱜ ᱡᱟᱹᱨᱩᱲ ᱠᱟᱱᱟ, ᱦᱮᱸ ᱥᱮ? ᱡᱟᱦᱟᱸ ᱫᱚ ᱟᱡ ᱮ ᱞᱟᱹᱭᱮᱫᱟ ᱥᱮᱱᱚᱜ ᱡᱟᱹᱨᱩᱲ ᱠᱟᱱᱟ, ᱪᱟᱞᱟᱜ ᱫᱚᱨᱠᱟᱨ ᱢᱮᱱᱟᱜ ᱟᱠᱟᱫᱟ, ᱚᱱᱟ ᱞᱮᱠᱟᱛᱮ ᱞᱟᱹᱭᱮᱫᱟᱭ᱾ ᱞᱤᱯᱤ ᱜᱷᱩᱴᱩ ᱨᱚᱲ ᱟᱸᱡᱚᱢ ᱛᱮ ᱢᱤᱨᱩ ᱨᱮᱲᱦᱟᱭ ᱜᱷᱩᱨᱟᱹᱣ ᱮᱱᱟ᱾ ᱦᱮᱸ, ᱨᱮᱲᱦᱟᱭ ᱜᱷᱩᱨᱟᱹᱣ ᱮᱱᱟ, ᱵᱟᱵᱟ ᱤᱧ ᱦᱚᱸ ᱥᱮᱱᱚᱜ᱾ ᱦᱮᱸᱥᱮ? ᱛᱚ ᱱᱚᱰᱮ ᱡᱟᱦᱟᱸ ᱫᱚ ᱞᱟᱹᱭᱫᱟ ᱢᱤᱨᱩ ᱦᱚᱸᱭ ᱞᱟᱹᱭᱫᱟ ᱡᱮ ᱵᱟᱝ, ᱤᱧ ᱦᱚᱸᱧ ᱪᱟᱞᱟᱜᱼᱟ᱾ ᱡᱟᱦᱟᱸ ᱫᱚ ᱢᱚᱱᱮᱨᱮ ᱢᱤᱫᱴᱟᱝ ᱱᱚᱝᱠᱟ ᱜᱷᱩᱨᱟᱹᱣ ᱮᱱᱟᱭ, ᱢᱟᱱᱮ ᱨᱮᱦᱲᱟᱭ ᱜᱷᱩᱨᱟᱹᱣ ᱮᱱᱟ, ᱢᱮᱱᱫᱚ ᱡᱟᱦᱟᱸ ᱫᱚ ᱩᱱᱤᱭᱟᱜ ᱪᱟᱞᱟᱜ ᱨᱮᱱᱟᱜ ᱟᱸᱥ ᱠᱤᱱᱛᱩ ᱟᱡ ᱮ ᱥᱚᱫᱚᱨ ᱠᱮᱫᱟ᱾ ᱢᱮᱱᱫᱚ ᱛᱟᱦᱚᱞᱮ ᱱᱚᱰᱮ ᱡᱟᱦᱟᱸ ᱵᱚᱱ ᱞᱟᱹᱭᱫᱟ ᱵᱟᱵᱟ ᱤᱧ ᱦᱚᱸᱧ ᱥᱮᱱᱚᱜᱼᱟ, ᱛᱟᱨ ᱢᱟᱱᱮ ᱵᱚᱠᱟ ᱨᱮᱱ ᱩᱱᱤ ᱫᱚ ᱠᱩᱲᱤ ᱜᱤᱫᱽᱨᱟᱹ ᱡᱟᱦᱟᱸ ᱠᱟᱛᱷᱟ ᱵᱚᱱ ᱞᱟᱹᱭᱮᱫ ᱛᱟᱦᱮᱸ ᱠᱟᱱᱟ, ᱵᱚᱱ ᱧᱟᱢ ᱞᱮᱫ ᱛᱟᱦᱮᱸ ᱠᱟᱱᱟ, ᱮᱸᱜᱟ ᱦᱚᱯᱚᱱ ᱠᱤᱱ ᱪᱤᱠᱟᱹ ᱜᱤᱛᱤᱡ ᱞᱮᱱ ᱛᱟᱭ ᱠᱟᱱᱟ ᱡᱟᱦᱟᱸ ᱫᱚ, ᱦᱮᱸᱥᱮ, ᱚᱱᱠᱟ᱾ ᱛᱚ ᱵᱟᱵᱟ ᱞᱟᱹᱭᱫᱟ ᱤᱧ ᱦᱚᱸᱧ ᱥᱮᱱᱚᱜᱼᱟ, ᱵᱟᱝ ᱫᱚ ᱚᱱᱟ ᱟᱸᱥ ᱥᱚᱫᱚᱨ ᱠᱮᱫᱟ, ᱦᱮᱸᱥᱮ᱾ ᱛᱟᱨᱯᱚᱨ ᱪᱮᱫ ᱵᱚᱱ ᱞᱟᱹᱭ ᱧᱮᱞ ᱫᱟᱲᱮᱭᱟᱜ ᱠᱟᱱᱟ ᱡᱮ ᱵᱚᱠᱟ ᱪᱮᱫ ᱞᱟᱹᱭᱫᱟ, ᱵᱚᱠᱟ ᱟᱹᱰᱤ ᱛᱮᱫ ᱫᱩᱞᱟᱹᱲ ᱟᱲᱟᱝ ᱛᱮ ᱵᱟᱱᱟᱨ ᱜᱤᱫᱽᱨᱟᱹᱭ ᱢᱮᱛᱟᱫ ᱠᱤᱱᱟ, "ᱵᱮᱴᱟ, ᱚᱲᱟᱜ ᱨᱮᱜᱮ ᱛᱟᱦᱮᱱ ᱵᱤᱱ, ᱦᱮᱡ ᱨᱩᱣᱟᱹᱲ ᱜᱚᱫᱚᱜ ᱟᱹᱧ ᱟᱨ ᱨᱩᱣᱟᱹᱲ ᱡᱚᱠᱷᱟᱱ ᱰᱷᱮᱨ ᱧᱚᱜ ᱞᱟᱹᱰᱩᱧ ᱟᱹᱜᱩ ᱛᱚᱨᱟᱭᱟ᱾" ᱛᱟᱨ ᱢᱟᱱᱮ ᱱᱚᱣᱟ ᱡᱟᱦᱟᱸ ᱵᱚᱱ ᱧᱟᱢᱮᱫ ᱠᱟᱱᱟ ᱡᱮ ᱵᱚᱠᱟᱣᱟᱜ ᱡᱟᱦᱟᱸ ᱥᱚᱝᱥᱟᱨ ᱜᱷᱟᱨᱚᱸᱡᱽ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱟᱡ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱦᱮᱸᱥᱮ᱾ ᱛᱟᱦᱚᱞᱮ ᱱᱚᱰᱮ ᱡᱟᱦᱟᱸᱭ ᱞᱟᱹᱭᱮᱫ ᱠᱟᱱᱟ ᱡᱮ, ᱞᱟᱹᱭᱮᱫ ᱛᱟᱦᱮᱸ ᱠᱤᱱ ᱡᱮ ᱵᱟᱝᱢᱟ ᱢᱤᱫᱴᱟᱝ ᱫᱚ ᱞᱟᱹᱭᱫᱟ ᱢᱤᱨᱩ ᱪᱮᱫ ᱮ ᱞᱟᱹᱭᱮᱫ ᱛᱟᱦᱮᱸ ᱡᱮ ᱤᱧ ᱦᱚᱸᱧ ᱪᱟᱞᱟᱜᱼᱟ ᱢᱮᱱᱛᱮ ᱟᱡ ᱥᱟᱶᱛᱮ, ᱢᱮᱱᱫᱚ ᱞᱤᱯᱤ ᱜᱷᱩᱴᱩᱧ ᱪᱟᱞᱟᱜᱼᱟ ᱢᱮᱱᱛᱮ᱾ ᱡᱟᱦᱟᱸ ᱫᱚ ᱞᱤᱯᱤ ᱜᱷᱩᱴᱩ ᱫᱚ ᱪᱮᱫ ᱴᱷᱟᱶ ᱠᱟᱱᱟ ᱵᱟ ᱪᱮᱫ ᱞᱟᱹᱜᱤᱫ ᱪᱟᱞᱟᱜ ᱠᱟᱱ ᱛᱟᱦᱮᱸ ᱠᱟᱱᱟ, ᱚᱱᱟ ᱫᱚ ᱠᱤᱱᱛᱩ ᱯᱚᱨᱚᱵᱚᱨᱛᱤ ᱵᱚᱱ ᱵᱟᱰᱟᱭᱟ᱾ ᱟᱨ ᱡᱟᱦᱟᱸ ᱫᱚ ᱟᱠᱚ ᱟᱛᱳ ᱨᱮᱱᱟᱜ ᱧᱩᱛᱩᱢ ᱡᱟᱦᱟᱸ ᱫᱚ ᱚᱱᱟ ᱪᱮᱛᱟᱱ ᱯᱳᱭᱞᱳ ᱨᱮᱵᱚᱱ ᱧᱟᱢ ᱠᱟᱫᱟ, ᱡᱟᱦᱟᱸ ᱫᱚ ᱯᱳᱭᱞᱳ ᱨᱮᱜᱮ ᱡᱟᱦᱟᱸ ᱫᱚᱭ ᱞᱟᱹᱭᱮᱫ ᱠᱟᱱᱟ ᱟᱢᱵᱟᱵᱟᱹᱥᱭᱟᱹ ᱧᱩᱛᱟᱹᱛ, ᱟᱨ ᱪᱮᱫ ᱟᱛᱳ ᱡᱟᱦᱟᱸᱭ ᱞᱟᱹᱭ ᱠᱮᱫᱟ, ᱦᱮᱸᱥᱮ᱾ ᱛᱚ ᱱᱚᱣᱟ ᱞᱮᱠᱟᱛᱮ ᱠᱤᱱᱛᱩ ᱵᱟᱨᱭᱟ ᱟᱛᱳ ᱨᱮᱱᱟᱜ ᱧᱩᱛᱩᱢ ᱱᱚᱰᱮ ᱵᱚᱱ ᱧᱟᱢ ᱮᱫᱟ ᱱᱚᱣᱟ ᱠᱟᱹᱦᱱᱤ ᱨᱮ, ᱮᱵᱚᱝ ᱱᱚᱣᱟ ᱠᱟᱹᱦᱱᱤ ᱛᱟᱞᱟᱛᱮ ᱡᱟᱦᱟᱸ ᱫᱚ ᱜᱷᱚᱴᱚᱱᱟ ᱜᱷᱚᱴᱟᱜ ᱠᱟᱱᱟ, ᱚᱱᱟ ᱥᱟᱶᱛᱮ ᱡᱚᱯᱲᱟᱣ ᱢᱮᱱᱟᱜ ᱟᱠᱟᱫᱟ᱾ ᱱᱚᱰᱮ ᱡᱟᱦᱟᱸ ᱫᱚ ᱤᱱᱵᱷᱟᱨᱴᱮᱰ ᱠᱳᱴᱮᱥᱚᱱ ᱞᱟᱭᱤᱱ ᱞᱮᱠᱟᱛᱮ ᱡᱟᱦᱟᱸ ᱫᱚ ᱢᱮᱱᱟᱜ ᱟᱠᱟᱫᱟ, ᱦᱮᱸ ᱥᱮ, ᱱᱚᱰᱮ ᱡᱟᱦᱟᱸ ᱞᱟᱹᱭᱮᱫ ᱠᱟᱱᱟᱭ, "ᱵᱮᱴᱟ, ᱚᱲᱟᱜ ᱨᱮ ᱛᱟᱦᱮᱸ ᱦᱟᱛᱟᱲᱚᱜ ᱵᱤᱱ, ᱟᱨ ᱤᱧ ᱫᱩᱧ ᱨᱩᱣᱟᱹᱲ ᱦᱤᱡᱩᱜᱼᱟ", ᱮᱵᱚᱝ ᱨᱩᱣᱟᱹᱲ ᱥᱚᱢᱚᱭ ᱡᱟᱦᱟᱸ ᱫᱚ ᱱᱚᱣᱟ ᱞᱟᱹᱰᱩ ᱟᱹᱜᱩ ᱨᱮᱱᱟᱜ ᱠᱟᱛᱷᱟᱭ ᱢᱮᱛᱟ ᱠᱤᱱ ᱠᱟᱱᱟ ᱥᱮ ᱞᱟᱹᱭ ᱦᱚᱴᱚ ᱟᱹᱠᱤᱱ ᱠᱟᱱᱟᱭ᱾ ᱦᱮᱸ, ᱛᱚ ᱡᱟᱛᱮ ᱟᱹᱠᱤᱱ ᱟᱡ ᱥᱟᱶᱛᱮ ᱟᱞᱚᱠᱤᱱ ᱪᱟᱞᱟᱜ ᱢᱟ, ᱱᱚᱝᱠᱟ ᱦᱚᱛᱮᱡ ᱛᱮ ᱱᱚᱣᱟ ᱠᱟᱛᱷᱟ ᱫᱚᱭ ᱢᱮᱛᱟ ᱠᱤᱱ ᱠᱟᱱᱟ᱾ ᱦᱮᱸ ᱥᱮ, ᱜᱤᱫᱽᱨᱟᱹ ᱦᱚᱲ ᱫᱚ ᱞᱟᱹᱰᱩ ᱟᱸᱡᱚᱢ ᱛᱮᱠᱤᱱ ᱮᱲᱮ ᱜᱚᱫ ᱮᱱᱟ᱾ ᱦᱮᱸ ᱥᱮ, ᱠᱤᱱ ᱵᱩᱞᱟᱹᱣ ᱮᱱᱟ, ᱡᱟᱦᱟᱸ ᱫᱚ ᱵᱚᱠᱟ ᱫᱚ ᱞᱳᱠᱮᱞ ᱴᱨᱮᱱ ᱥᱟᱵ ᱠᱮᱫᱟ ᱟᱨ ᱞᱳᱠᱟᱞ ᱴᱨᱮᱱ ᱥᱟᱵ ᱠᱮᱫᱟᱭ ᱟᱨ ᱠᱳᱠᱯᱟᱲᱟ ᱥᱴᱮᱥᱚᱱ ᱨᱮ ᱯᱷᱮᱰ ᱠᱟᱛᱮᱫ ᱥᱚᱡᱷᱮ ᱞᱤᱯᱤ ᱜᱷᱩᱴᱩ ᱟᱛᱳ ᱛᱮᱭ ᱥᱮᱱ ᱥᱮᱴᱮᱨᱮᱱᱟ᱾ ᱡᱟᱦᱟᱸ ᱫᱚ ᱱᱚᱰᱮ ᱞᱟᱹᱭᱮᱫ ᱠᱟᱱᱟ, ᱡᱟᱦᱟᱸ ᱫᱚ ᱞᱳᱠᱟᱞ ᱴᱨᱮᱱ ᱛᱮ ᱫᱮᱡ ᱠᱟᱛᱮᱫ ᱡᱟᱦᱟᱸ ᱫᱚ ᱠᱳᱠᱯᱟᱲᱟ ᱡᱟᱦᱟᱸ ᱴᱮᱥᱚᱱ ᱢᱮᱱᱟᱜ ᱟᱠᱟᱫᱟ, ᱚᱸᱰᱮ ᱯᱷᱮᱰ ᱠᱟᱛᱮᱫ ᱡᱟᱦᱟᱸ ᱫᱚ ᱞᱤᱯᱤ ᱜᱷᱩᱴᱩ ᱟᱛᱳ ᱛᱮᱭ ᱥᱮᱴᱮᱨᱮᱱᱟ᱾ ᱦᱟᱱᱦᱟᱨ ᱛᱮᱫ ᱫᱚ ᱠᱩᱞᱦᱤ ᱫᱩᱣᱟᱹᱨ ᱨᱮᱭ ᱜᱮᱡ ᱜᱩᱨᱤᱡ ᱮᱫ ᱛᱟᱦᱮᱸᱫ᱾ ᱢᱮᱱᱫᱚ ᱛᱟᱨ ᱢᱟᱱᱮ ᱡᱟᱦᱟᱸ ᱫᱚ ᱵᱚᱠᱟᱣᱟᱜ ᱡᱟᱦᱟᱸ ᱱᱟᱹᱭᱦᱟᱨ, ᱚᱸᱰᱮ ᱟᱡ ᱮ ᱥᱮᱴᱮᱨ ᱟᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱞᱤᱯᱤ ᱜᱷᱩᱴᱩ ᱫᱚ ᱵᱚᱠᱟᱣᱟᱜ ᱱᱟᱹᱭᱦᱟᱨ ᱠᱟᱱᱟ᱾ ᱦᱮᱸ, ᱟᱛᱳ ᱧᱩᱛᱩᱢ ᱡᱟᱦᱟᱸ ᱫᱚᱵᱚᱱ ᱧᱮᱞ ᱠᱮᱫᱟ ᱯᱳᱭᱞᱳ ᱨᱮ, ᱡᱮ ᱡᱟᱶᱟᱭ ᱜᱚᱢᱠᱮ ᱥᱩᱢᱩᱝ ᱦᱤᱡᱩᱜ ᱧᱮᱞᱛᱮᱭ ᱵᱷᱟᱵᱽᱱᱟ ᱧᱚᱜ ᱮᱱᱟ᱾ ᱠᱟᱹᱢᱤ ᱵᱟᱹᱜᱤ ᱠᱟᱛᱮᱭ ᱯᱟᱨᱠᱚᱢᱮ ᱵᱤᱞ ᱟᱫᱮᱭᱟ᱾ ᱟᱫᱚ ᱢᱤᱫᱴᱟᱝ ᱡᱟᱶᱟᱭ ᱡᱩᱫᱤ ᱱᱟᱹᱭᱦᱟᱨ ᱛᱮ ᱪᱟᱞᱟᱜᱼᱟᱭ, ᱛᱟᱦᱚᱞᱮ ᱦᱟᱱᱦᱟᱨ ᱛᱮᱫ ᱡᱟᱦᱟᱸ ᱞᱮᱠᱟ ᱫᱚᱨᱠᱟᱨ, ᱚᱱᱠᱟ ᱜᱮ ᱱᱚᱰᱮ ᱵᱚᱠᱟ ᱠᱚ ᱟᱛᱟᱝ ᱫᱟᱨᱟᱢ ᱟᱠᱟᱫᱮᱭᱟ ᱥᱮᱠᱚ ᱵᱮᱣᱦᱟᱨ ᱟᱠᱟᱫᱮᱭᱟ, ᱦᱮᱸᱥᱮ᱾ ᱛᱚ ᱯᱟᱨᱠᱚᱢᱮ ᱵᱤᱞ ᱟᱫᱮᱭᱟ, ᱛᱟᱨᱯᱚᱨᱮ ᱞᱚᱴᱟ ᱫᱟᱜ ᱫᱚᱲᱚᱢ ᱠᱟᱛᱮ ᱡᱚᱦᱟᱨᱮ ᱟᱛᱟᱝ ᱠᱮᱫᱟ ᱟᱨ ᱡᱟᱶᱟᱭ ᱜᱚᱢᱠᱮᱭ ᱠᱩᱞᱤ ᱠᱮᱫᱮᱭᱟ, "ᱪᱮᱞᱮ ᱜᱚ, ᱥᱮᱛᱟᱜ ᱥᱮᱛᱟᱜ ᱵᱤᱱ ᱦᱮᱡ ᱮᱱ ᱫᱚ? ᱜᱚᱲᱚᱢᱤᱧ ᱛᱟᱹᱠᱤᱱ ᱫᱚ ᱵᱮᱥ ᱜᱮᱛᱚ?" ᱛᱟᱦᱞᱮ ᱱᱚᱝᱠᱟ ᱡᱟᱦᱟᱸ ᱫᱚ ᱠᱩᱞᱤ ᱠᱩᱯᱩᱞᱤ ᱦᱩᱭᱩᱜᱼᱟ ᱯᱮᱲᱟ ᱴᱷᱮᱱ ᱪᱟᱞᱟᱣ ᱞᱮᱱᱠᱷᱟᱱ ᱥᱮ ᱡᱟᱦᱟᱸ ᱱᱟᱹᱭᱦᱟᱨ ᱦᱩᱭᱩᱜ, ᱛᱚ ᱡᱟᱦᱟᱸ ᱱᱚᱰᱮ ᱚᱱᱠᱟ ᱜᱮ ᱴᱷᱤᱠ ᱵᱚᱠᱟ ᱦᱟᱱᱦᱟᱨ ᱛᱮᱫ ᱵᱚᱠᱟ ᱥᱟᱢᱟᱝ ᱨᱮ ᱱᱚᱝᱠᱟ ᱠᱩᱠᱞᱤ ᱠᱚᱭ ᱫᱚᱦᱚ ᱠᱮᱫᱟ᱾ ᱦᱮᱸ, ᱛᱚ ᱵᱚᱠᱟ, ᱜᱚᱲᱚᱢᱮ ᱛᱤᱠᱤᱱ ᱫᱚ ᱵᱩᱜᱤ ᱜᱮᱭᱟ ᱠᱤᱱ, ᱛᱚᱵᱮ ᱢᱤᱨᱩ ᱮᱸᱜᱟᱛ ᱜᱮ ᱦᱚᱞᱟ ᱥᱮᱛᱟᱜ ᱠᱷᱚᱱ ᱚᱠᱟ ᱥᱮᱫ ᱪᱚᱭ ᱩᱥᱟᱹᱫ ᱮ ᱧᱤᱨ ᱟᱠᱟᱱᱟ᱾ ᱡᱟᱦᱟᱸ ᱫᱚ ᱱᱚᱰᱮ ᱢᱤᱫᱴᱟᱝ ᱡᱟᱦᱟᱸ ᱞᱟᱹᱭᱮᱫ ᱠᱟᱱᱟ ᱡᱮ ᱦᱚᱞᱟ ᱠᱷᱚᱱᱟᱜ ᱜᱮ ᱡᱟᱦᱟᱸ ᱫᱚ ᱱᱚᱰᱮ ᱡᱮ ᱢᱤᱨᱩ ᱮᱸᱜᱟᱛ, ᱦᱮᱸ, ᱢᱤᱨᱩ ᱮᱸᱜᱟᱛ ᱫᱚ ᱵᱚᱞᱛᱮ ᱢᱤᱫᱴᱟᱝ ᱢᱤᱨᱩ ᱫᱚ ᱠᱩᱲᱤ ᱜᱤᱫᱽᱨᱟᱹ ᱠᱟᱱ ᱛᱟᱭᱟ, ᱟᱨ ᱦᱚᱭᱛᱳ ᱢᱤᱫᱴᱟᱝ ᱡᱟᱦᱟᱸ ᱜᱤᱫᱽᱨᱟᱹ, ᱡᱟᱦᱟᱸ ᱵᱟᱨᱭᱟ ᱜᱤᱫᱽᱨᱟᱹ ᱠᱟᱛᱷᱟᱧ ᱞᱟᱹᱭᱮᱫ ᱠᱟᱱᱟ, ᱚᱱᱟ ᱫᱚ ᱠᱚᱲᱟ ᱜᱤᱫᱽᱨᱟᱹ ᱠᱟᱱᱟᱭ, ᱵᱮᱴᱟ ᱡᱮᱦᱮᱛᱩᱭ ᱞᱟᱹᱭᱫᱟ᱾ ᱛᱚ ᱥᱮ ᱱᱚᱣᱟ ᱫᱚ ᱩᱞᱞᱮᱠᱷ ᱵᱟᱹᱱᱩᱜ ᱟᱠᱟᱫᱟ ᱠᱚᱲᱟ ᱠᱩᱲᱤ ᱜᱤᱫᱽᱨᱟᱹ, ᱠᱤᱱᱛᱩ ᱡᱟᱦᱟᱸ ᱫᱚ ᱧᱩᱛᱩᱢ ᱴᱩᱠᱩ ᱵᱚᱱ ᱧᱮᱞ ᱫᱟᱲᱮᱭᱟᱜ ᱠᱟᱱᱟ ᱥᱮᱵᱚᱱ ᱵᱟᱲᱟᱭ ᱫᱟᱲᱮᱭᱟᱜ ᱠᱟᱱᱟ ᱢᱤᱨᱩ᱾ ᱦᱮᱸ, ᱛᱚ ᱞᱟᱹᱭᱫᱟᱭ ᱡᱮ ᱡᱟᱦᱟᱸ ᱫᱚ ᱩᱱᱤ ᱮᱸᱜᱟᱛ ᱜᱮ ᱠᱤᱱᱛᱩ ᱡᱟᱦᱟᱸ ᱫᱚ ᱦᱚᱞᱟ ᱠᱷᱚᱱ ᱵᱟᱹᱱᱩᱭ ᱠᱟᱫᱮᱭᱟ ᱥᱮ ᱚᱠᱟ ᱥᱮᱫ ᱩᱥᱟᱹᱫ ᱠᱟᱛᱮ ᱫᱟᱹᱲ ᱟᱠᱟᱫᱟᱭ ᱢᱮᱱᱛᱮ, ᱦᱮᱸᱥᱮ᱾ ᱫᱷᱟᱹᱯᱤᱥ ᱜᱚᱴᱟᱞᱤᱧ ᱧᱮᱞ ᱵᱟᱲᱟ ᱠᱮᱫᱮᱭᱟ, ᱚᱠᱟ ᱨᱮᱦᱚᱸ ᱪᱮᱫ ᱰᱚᱜᱚᱨ ᱜᱮ ᱵᱟᱝᱞᱤᱧ ᱧᱟᱢ ᱫᱟᱲᱮᱭᱟᱫᱟ᱾ ᱡᱟᱦᱟᱸ ᱫᱚ ᱱᱚᱰᱮ ᱩᱱᱤ ᱞᱟᱹᱭᱫᱟᱭ ᱡᱮ ᱱᱚᱝᱠᱟ ᱜᱚᱴᱟᱞᱤᱧ ᱛᱚᱞᱟᱥ ᱵᱟᱲᱟ ᱠᱮᱫᱟ, ᱛᱚ ᱢᱮᱱᱠᱷᱟᱱ ᱚᱠᱟ ᱨᱮᱦᱚᱸ ᱠᱤᱱᱛᱩ ᱩᱱᱤᱭᱟᱜ ᱠᱷᱚᱵᱚᱨ ᱥᱮ ᱚᱠᱚᱭ ᱦᱚᱸ ᱵᱟᱝᱠᱚ ᱞᱟᱹᱭ ᱫᱟᱲᱮᱭᱟᱜ ᱞᱤᱧᱟ᱾ ᱚᱱᱟ ᱞᱮᱠᱟ ᱛᱮᱜᱮ ᱡᱟᱦᱟᱸ ᱫᱚ ᱱᱚᱰᱮ ᱛᱮᱦᱮᱧ ᱢᱮᱱᱫᱚ ᱱᱟᱹᱭᱦᱟᱹᱨ ᱛᱮ ᱥᱮ ᱟᱡ ᱡᱟᱦᱟᱸ ᱪᱮᱫ ᱞᱤᱯᱤ ᱜᱷᱩᱴᱩ ᱟᱛᱳ ᱛᱮᱭ ᱱᱟᱹᱭᱦᱟᱹᱨ ᱛᱮᱭ ᱦᱮᱡ ᱥᱮᱴᱮᱨ ᱟᱠᱟᱱᱟ, ᱦᱮᱸᱥᱮ᱾ ᱡᱩᱫᱤ ᱟᱯᱮ ᱴᱷᱮᱱ ᱠᱷᱚᱱ ᱢᱟᱱᱮ ᱡᱟᱦᱟᱸ ᱫᱚᱭ ᱞᱟᱹᱭ ᱟᱯᱮ ᱴᱷᱮᱱ ᱡᱩᱫᱤ ᱦᱮᱡ ᱟᱠᱟᱱ, ᱯᱩᱛᱤᱡ ᱟᱠᱟᱱᱟᱭ ᱥᱮ ᱨᱟᱹᱜᱤ ᱠᱷᱟᱹᱯᱟᱹᱨᱤ ᱱᱚᱝᱠᱟ ᱠᱟᱛᱮ ᱡᱟᱦᱟᱸᱭ ᱞᱟᱹᱭᱫᱟ ᱩᱥᱟᱹᱫ ᱠᱟᱛᱮ, ᱦᱮᱸᱥᱮ, ᱩᱱᱤ ᱜᱮᱞᱤᱧ ᱪᱤᱠᱟᱹᱭ ᱠᱟᱱᱟ, ᱞᱟᱹᱭᱫᱟᱭ ᱩᱱᱤ ᱜᱮᱞᱤᱧ ᱯᱟᱸᱡᱟᱭᱮ ᱠᱟᱱᱟ, ᱡᱟᱦᱟᱸ ᱠᱟᱛᱷᱟ ᱱᱚᱰᱮ ᱫᱚᱭ ᱞᱟᱹᱭᱮᱫ ᱠᱟᱱᱟ᱾ ᱠᱟᱛᱷᱟ ᱟᱹᱣᱨᱤ ᱨᱚᱲ ᱢᱩᱪᱟᱹᱫ ᱨᱮᱜᱮ ᱦᱟᱱᱦᱟᱨ ᱛᱮᱫ ᱮ ᱨᱚᱲ ᱫᱟᱨᱟᱢ ᱜᱚᱫ ᱠᱮᱫᱟ, ᱦᱮᱸ, ᱡᱮ ᱩᱠᱩᱨ ᱜᱚ, ᱱᱚᱰᱮ ᱫᱚ ᱵᱟᱝ ᱮ ᱦᱮᱡᱼᱟ, ᱦᱮᱸ᱾ ᱵᱚᱠᱟ ᱛᱚᱵᱮᱭᱳ ᱤᱠᱟᱹ ᱜᱮᱞᱤᱧ ᱫᱩᱲᱩᱵᱼᱟ, ᱟᱨᱦᱚᱸ ᱡᱟᱦᱟᱸ ᱠᱚᱞᱮ ᱞᱤᱧ ᱛᱚᱞᱟᱥ ᱞᱮᱜᱮ᱾ ᱡᱟᱦᱟᱸ ᱫᱚ ᱱᱚᱰᱮ ᱵᱚᱠᱟᱭ ᱞᱟᱹᱭ ᱦᱚᱪᱚᱭᱮᱫ ᱠᱟᱱᱟ ᱡᱮ, ᱦᱮᱸ, ᱛᱟᱦᱞᱮ ᱱᱚᱰᱮ ᱵᱟᱭ ᱦᱮᱡ ᱠᱟᱱ ᱠᱷᱟᱱ, ᱛᱟᱦᱞᱮ ᱟᱫᱚ ᱱᱚᱰᱮ ᱟᱫᱚ ᱵᱮᱥᱤ ᱜᱷᱟᱹᱲᱤᱡ ᱵᱟᱹᱞᱤᱧ ᱫᱩᱲᱩᱵ ᱠᱟᱱᱟ, ᱛᱚ ᱟᱨᱚ ᱡᱟᱦᱟᱸ ᱠᱚᱨᱮ ᱞᱤᱧ ᱪᱤᱠᱟᱹᱭᱮᱭᱟ, ᱞᱤᱧ ᱛᱚᱞᱟᱥ ᱵᱟᱲᱟ ᱞᱮᱜᱮ ᱡᱟᱦᱟᱸ ᱫᱚ ᱡᱩᱫᱤ ᱞᱤᱧ ᱧᱟᱢᱮ ᱠᱷᱟᱱ ᱥᱮ ᱵᱟᱝ, ᱦᱮᱸ ᱥᱮ᱾ ᱛᱚ ᱱᱚᱰᱮ ᱢᱤᱫᱴᱟᱝ ᱪᱤᱱᱛᱟᱹ ᱨᱮᱱᱟᱜ ᱵᱮᱯᱟᱨ, ᱡᱟᱦᱟᱸ ᱫᱚ ᱠᱤᱱᱛᱩ ᱱᱚᱰᱮ ᱦᱟᱱᱦᱟᱨ ᱛᱮᱫ ᱟᱭᱳ ᱦᱚᱸ ᱠᱤᱱᱛᱩ ᱡᱟᱦᱟᱸ ᱫᱚ ᱵᱚᱠᱟᱣᱟᱜ ᱠᱟᱛᱷᱟ ᱞᱮᱠᱟᱛᱮ ᱡᱟᱦᱟᱸ ᱫᱚ ᱢᱤᱫᱴᱟᱝ ᱟᱭᱤᱡ ᱠᱩᱲᱤ ᱜᱤᱫᱽᱨᱟᱹ ᱵᱟᱹᱱᱩᱭ ᱠᱟᱫᱮᱭᱟᱭ, ᱦᱮᱸ, ᱥᱮ ᱡᱟᱶᱟᱭ ᱟᱡ ᱴᱷᱮᱱᱮ ᱦᱮᱡ ᱟᱠᱟᱱᱟ ᱯᱟᱸᱡᱟ ᱠᱷᱚᱵᱚᱨ ᱦᱟᱛᱟᱣ ᱛᱚᱞᱟᱥ ᱞᱮᱠᱟᱛᱮ᱾ ᱛᱚ ᱚᱱᱟ ᱞᱮᱠᱟᱛᱮ ᱡᱟᱦᱟᱸ ᱫᱚ ᱱᱚᱰᱮ ᱦᱟᱱᱦᱟᱨ ᱛᱮᱫ ᱦᱚᱸ ᱠᱤᱱᱛᱩ ᱢᱤᱫᱴᱟᱝ ᱪᱤᱱᱛᱟᱹ ᱵᱷᱟᱵᱽᱱᱟ ᱨᱮ ᱧᱩᱨᱦᱟᱹ ᱟᱠᱟᱱᱟᱭ᱾ ᱛᱟᱦᱞᱮ ᱛᱟᱨᱯᱚᱨᱮ ᱪᱮᱫ ᱞᱟᱹᱭᱫᱟᱭ ᱡᱮ ᱫᱩᱲᱩᱵ ᱦᱚᱸ ᱟᱨᱦᱚᱸ ᱡᱟᱦᱟᱸ ᱠᱚᱨᱮ ᱞᱤᱧ ᱛᱚᱞᱟᱥ ᱞᱮᱜᱮ, ᱦᱮᱸ, ᱟᱨ ᱵᱟᱝ ᱢᱮᱱ ᱠᱟᱛᱮᱫ ᱵᱮᱨᱮᱫ ᱩᱛᱟᱹᱨ ᱜᱚᱫ ᱮᱱᱟᱭ, ᱦᱮᱸ ᱥᱮ᱾ ᱛᱟᱦᱞᱮ ᱚᱱᱠᱟ ᱢᱮᱱ ᱠᱟᱛᱮᱫ ᱡᱟᱦᱟᱸ ᱫᱚ ᱱᱟᱹᱭᱦᱟᱨ ᱠᱷᱚᱱ ᱪᱤᱠᱟᱹ ᱵᱮᱨᱮᱫ ᱠᱟᱛᱮᱫ ᱩᱰᱩᱝᱚᱜ ᱠᱟᱱᱟᱭ, ᱦᱮᱸ, ᱦᱟᱱᱦᱟᱨ ᱛᱮᱫ ᱫᱚ ᱦᱟᱦᱟᱲᱟᱜ ᱢᱟᱪᱷᱟᱭ ᱠᱚᱭᱚᱜ ᱨᱟᱠᱟᱵ ᱟᱫᱮᱭᱟ ᱟᱨᱮ ᱢᱮᱛᱟᱫᱮᱭᱟ, ᱦᱟᱯᱮ ᱦᱟᱯᱮ, ᱩᱱᱟᱹᱜ ᱫᱚ ᱪᱟᱜ ᱵᱤᱱ ᱪᱟᱲᱚᱜ ᱠᱟᱱᱟ, ᱦᱮᱸᱥᱮ᱾ ᱡᱟᱦᱟᱸ ᱫᱚ ᱠᱟᱹᱴᱤᱡ ᱦᱚᱭᱛᱳ ᱟᱨ ᱠᱟᱹᱴᱤᱡ ᱢᱮᱱᱫᱚ ᱡᱟᱦᱟᱸ ᱫᱚ ᱡᱟᱦᱟᱱᱟᱜ ᱵᱟᱝ ᱡᱚᱢ ᱠᱟᱛᱮ ᱥᱮ ᱵᱟᱝ ᱚᱱᱠᱟᱭ ᱞᱟᱹᱭᱫᱟ ᱡᱮ ᱵᱟᱹᱥᱭᱟᱹᱢ ᱡᱚᱢ ᱠᱟᱛᱮ ᱥᱮᱱᱚᱜ ᱵᱤᱱ, ᱦᱮᱸ, ᱪᱤᱠᱟᱹᱭᱟᱵᱤᱱ ᱩᱱᱟᱹᱜ ᱵᱷᱟᱵᱽᱱᱟ ᱠᱟᱛᱮ ᱫᱚ, ᱦᱮᱸ, ᱩᱥᱟᱹᱫ ᱨᱟᱲᱮᱡ ᱞᱮᱠᱷᱟᱱ ᱜᱮ ᱟᱡ ᱛᱮᱜᱮᱭ ᱦᱤᱡᱩᱜᱼᱟ᱾ ᱡᱟᱦᱟᱸ ᱫᱚ ᱢᱤᱫᱴᱟᱝ ᱟᱡ ᱟᱭᱳᱣᱟᱜ ᱡᱟᱦᱟᱸ ᱞᱮᱠᱟᱱ ᱩᱭᱦᱟᱹᱨ ᱵᱷᱟᱵᱽᱱᱟ, ᱡᱮ ᱡᱮᱦᱮᱛᱩ ᱫᱟᱹᱲ ᱠᱟᱜ ᱨᱮᱦᱚᱸ ᱡᱟᱦᱟᱸ ᱫᱚ ᱩᱱᱟᱹᱜ ᱪᱤᱱᱛᱟᱹ ᱨᱮᱱᱟᱜ ᱠᱟᱨᱚᱱ ᱪᱮᱫ ᱠᱟᱱᱟ, ᱡᱩᱫᱤ ᱩᱥᱟᱹᱫ ᱠᱟᱱᱟᱭ ᱥᱮ ᱨᱟᱹᱜᱤ ᱠᱟᱱᱟᱭ, ᱛᱚ ᱩᱥᱟᱹᱫ ᱪᱟᱵᱟ ᱞᱮᱱᱠᱷᱟᱱ ᱡᱟᱦᱟᱸ ᱫᱚ ᱟᱡ ᱫᱚ ᱢᱚᱱᱮᱭᱮᱫᱟᱭ ᱡᱮ ᱨᱩᱣᱟᱹᱲ ᱦᱤᱡᱩᱜᱼᱟᱭ ᱱᱚᱝᱠᱟ ᱜᱮ, ᱦᱮᱸ ᱥᱮ, ᱡᱩᱫᱤ ᱵᱟᱵᱚᱱ ᱧᱟᱢᱮ ᱠᱟᱱ ᱠᱷᱟᱱ, ᱡᱟᱦᱟᱸ ᱫᱚ ᱚᱸᱰᱮ ᱞᱟᱹᱭᱮᱫ ᱠᱟᱱᱟᱭ, ᱮᱵᱚᱝ ᱛᱟᱦᱚᱞᱮ ᱡᱮᱦᱮᱛᱩ ᱵᱤᱱ ᱦᱮᱡ ᱟᱠᱟᱱᱟ, ᱛᱚ ᱡᱟᱦᱟᱱᱟᱜ ᱡᱚᱢ ᱵᱟᱲᱟ ᱠᱟᱛᱮ ᱪᱟᱞᱟᱜ ᱵᱤᱱ, ᱱᱚᱝᱠᱟ ᱵᱤᱫᱟᱹᱭ ᱨᱮᱱᱟᱜ ᱠᱟᱛᱷᱟ ᱦᱟᱱᱦᱟᱨ ᱛᱮᱫ ᱫᱚᱭ ᱢᱮᱛᱟᱭ ᱠᱟᱱᱟ᱾ ᱵᱷᱟᱞᱟ ᱵᱟᱨᱭᱟ ᱜᱤᱫᱽᱨᱟᱹ ᱵᱟᱹᱜᱤ ᱠᱟᱛᱮ ᱫᱚ ᱛᱤᱱᱟᱹᱜ ᱫᱤᱱ ᱵᱟᱝ ᱮ ᱩᱥᱟᱹᱫᱚᱜᱼᱟ? ᱡᱟᱦᱟᱸ ᱫᱚ ᱢᱤᱫᱴᱟᱝ ᱥᱟᱵᱷᱟᱵᱤᱠ ᱢᱤᱫᱴᱟᱝ ᱚᱱᱠᱟᱱᱟᱜ ᱟᱭᱳ ᱦᱚᱲᱟᱜ ᱩᱭᱦᱟᱹᱨ ᱵᱷᱟᱵᱽᱱᱟ, ᱡᱟᱦᱟᱸ ᱫᱚ ᱡᱮ ᱩᱱᱟᱹᱜ ᱠᱟᱹᱭᱡᱟᱹ ᱠᱷᱟᱹᱯᱟᱹᱨᱤ ᱟᱹᱠᱤᱱ ᱥᱛᱨᱤ ᱯᱩᱨᱩᱥ ᱠᱤᱱ ᱠᱷᱟᱹᱯᱟᱹᱨᱤ ᱠᱟᱱ ᱨᱮᱦᱚᱸ, ᱡᱟᱦᱟᱸ ᱫᱚ ᱟᱡ ᱩᱥᱟᱹᱫ ᱠᱟᱛᱮ ᱫᱟᱹᱲ ᱠᱟᱫᱟᱭ, ᱪᱮᱫᱟᱜ ᱡᱟᱦᱟᱸ ᱫᱚ ᱟᱡᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱹᱠᱤᱱᱟ ᱥᱮ ᱩᱱᱠᱤᱱᱟᱜ ᱫᱟᱭᱟ ᱫᱩᱞᱟᱹᱲ ᱢᱮᱱᱟᱜ ᱛᱟᱭ ᱠᱷᱟᱱ ᱫᱚ, ᱮᱸᱰᱮᱠᱷᱟᱱ ᱫᱚ ᱦᱚᱭᱛᱳ ᱚᱱᱟ ᱨᱟᱹᱜᱤ ᱢᱮᱱᱫᱚ ᱩᱥᱟᱹᱫ ᱪᱟᱵᱟ, ᱨᱟᱹᱜᱤ ᱪᱟᱵᱟ ᱞᱮᱱᱠᱷᱟᱱ ᱦᱚᱭᱛᱳ ᱨᱩᱣᱟᱹᱲ ᱦᱤᱡᱩᱜᱼᱟᱭ᱾ ᱱᱚᱝᱠᱟᱭ ᱞᱟᱹᱭᱮᱫ ᱠᱟᱱᱟ ᱡᱮ ᱪᱮᱫᱟᱜ ᱟᱫᱚ ᱡᱟᱦᱟᱱᱟᱜ ᱵᱤᱱ ᱨᱚᱜᱚᱲ ᱡᱷᱚᱜᱚᱲ ᱞᱮᱫᱮᱭᱟ ᱥᱮ ᱩᱥᱟᱹᱫᱚᱜ ᱤᱡ ᱜᱮᱭ ᱩᱥᱟᱹᱫ ᱟᱠᱟᱱᱟ᱾ ᱛᱚ ᱱᱚᱰᱮ ᱡᱟᱦᱟᱸ ᱫᱚ ᱡᱟᱶᱟᱭ ᱜᱚᱢᱠᱮ ᱥᱟᱶᱛᱮ ᱦᱟᱱᱦᱟᱨ ᱛᱮᱱᱟᱜ ᱡᱟᱦᱟᱸ ᱞᱮᱠᱟᱱᱟᱜ ᱜᱟᱯᱟᱞ ᱢᱟᱨᱟᱣ ᱛᱟᱞᱟ ᱛᱮᱜᱮ ᱥᱮ ᱚᱱᱠᱟᱱᱟᱜ ᱠᱟᱛᱷᱟ ᱛᱟᱞᱟ ᱛᱮᱜᱮ ᱡᱟᱦᱟᱸ ᱫᱚ ᱦᱟᱱᱦᱟᱨ ᱛᱮᱫ ᱵᱚᱠᱟ ᱠᱚ ᱠᱩᱞᱤᱭᱮ ᱠᱟᱱᱟ ᱡᱮ ᱟᱹᱵᱤᱱ ᱢᱩᱫᱽᱨᱮ ᱡᱟᱦᱟᱸ ᱫᱚ ᱩᱥᱟᱹᱫ ᱠᱟᱛᱷᱟ ᱵᱤᱱ ᱞᱟᱹᱭᱮᱫ ᱠᱟᱱᱟ ᱡᱮ ᱟᱹᱵᱤᱱ ᱵᱤᱱ ᱡᱟᱦᱟᱱᱟᱜ ᱵᱤᱱ ᱨᱚᱜᱚᱲ ᱪᱚᱜᱚᱲ ᱠᱟᱱᱟ ᱥᱮ ᱫᱟᱞ ᱛᱚᱞ ᱠᱟᱱᱟ ᱡᱮ ᱪᱮᱫᱟᱜ ᱥᱮ ᱟᱡ ᱟᱡ ᱛᱮᱜᱮ ᱡᱟᱦᱟᱱᱟᱜ ᱛᱮ ᱮ ᱩᱥᱟᱹᱫ ᱟᱠᱟᱱᱟ, ᱦᱮᱸ ᱥᱮ, ᱦᱚᱯᱚᱱ ᱮᱨᱟᱧ ᱫᱚ ᱱᱚᱝᱠᱟ ᱢᱮᱱ ᱦᱚᱪᱚᱭᱮᱫ ᱠᱟᱱᱟᱭ᱾ ᱛᱟᱨᱯᱚᱨᱮ ᱱᱚᱰᱮ ᱡᱟᱦᱟᱸ ᱫᱚ ᱵᱚᱠᱟ ᱪᱮᱫ ᱮ ᱢᱮᱱᱮᱫ ᱠᱟᱱᱟ, ᱵᱚᱠᱟ ᱞᱮᱫᱟᱭ, ᱱᱟᱥᱮᱱᱟᱜ ᱫᱚ ᱞᱤᱧ ᱨᱚᱜᱚᱲ ᱟᱫᱮ ᱛᱟᱦᱮᱸᱫ ᱜᱮ᱾ ᱦᱮᱸ, ᱢᱮᱱᱫᱚ ᱡᱟᱦᱟᱸ ᱫᱚ ᱟᱹᱠᱤᱱᱟᱜ ᱠᱟᱛᱷᱟ ᱨᱚᱯᱚᱲ ᱨᱮ ᱡᱟᱦᱟᱸ ᱫᱚ ᱟᱹᱠᱤᱱ ᱦᱚᱭᱛᱳ ᱢᱚᱛ ᱵᱟᱝ ᱢᱤᱞ ᱞᱮᱱ ᱛᱮᱠᱚ ᱨᱚᱜᱚᱲ ᱡᱷᱚᱜᱚᱲ ᱡᱟᱦᱟᱸ ᱫᱚ ᱞᱟᱹᱭᱮᱫ ᱚᱱᱠᱟ ᱦᱩᱭ ᱞᱮᱱᱟ᱾ ᱚᱱᱟ ᱦᱚᱸ ᱧᱤᱫᱟᱹ ᱧᱩᱛᱟᱹᱛ ᱟᱡᱟᱨᱮ ᱫᱟᱬᱟᱱ ᱛᱮ᱾ ᱡᱟᱦᱟᱸ ᱫᱚ ᱱᱚᱰᱮ ᱪᱮᱫ ᱞᱟᱹᱭᱫᱟᱭ ᱡᱮ ᱪᱮᱫᱟᱜ ᱠᱤᱱ ᱨᱚᱜᱚᱲ ᱡᱷᱚᱜᱚᱲ ᱞᱮᱱᱟ, ᱱᱚᱣᱟ ᱦᱚᱸ ᱱᱚᱰᱮ ᱡᱟᱦᱟᱸᱭ ᱞᱟᱹᱭᱫᱟᱭ ᱡᱮ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱩᱱᱤ ᱧᱤᱫᱟᱹ ᱧᱩᱛᱟᱹᱛ ᱠᱤᱱᱛᱩ ᱦᱚᱲ ᱴᱷᱮᱱ ᱡᱟᱦᱟᱸ ᱫᱚ ᱟᱡᱟᱨᱤ ᱪᱤᱠᱟᱹᱜᱼᱟᱭ, ᱪᱟᱞᱟᱜᱼᱟᱭ ᱢᱮᱱᱛᱮ ᱫᱟᱬᱟᱱ ᱛᱮ, ᱦᱮᱸᱥᱮ᱾ ᱛᱟᱨᱯᱚᱨᱮ ᱱᱚᱰᱮ ᱪᱮᱫ ᱞᱟᱹᱭᱫᱟᱭ ᱡᱮ ᱦᱟᱱᱦᱟᱨ ᱛᱮᱫ ᱫᱚ ᱤᱱᱟᱹ ᱛᱮᱜᱮ ᱚᱲᱟᱜ ᱥᱮᱫ ᱮ ᱵᱚᱞᱚᱭᱮᱱᱟ᱾ ᱚᱱᱟ ᱠᱟᱛᱷᱟ ᱟᱸᱡᱚᱢ ᱠᱟᱛᱮᱫ ᱟᱫᱚ ᱦᱟᱱᱦᱟᱨ ᱛᱮᱫ ᱫᱚ ᱚᱲᱟᱜ ᱮ ᱵᱚᱞᱚᱭᱮᱱᱟ᱾ ᱦᱮᱸ, ᱟᱡᱟᱨᱤ ᱠᱟᱛᱷᱟ ᱫᱚ ᱵᱟᱝ ᱮ ᱟᱸᱡᱚᱢ ᱛᱤᱭᱳᱜ ᱞᱮᱫᱟ, ᱦᱮᱸᱥᱮ᱾ ᱡᱟᱦᱟᱸ ᱫᱚ ᱦᱟᱱᱦᱟᱨ ᱛᱮᱱᱟᱜ ᱞᱩᱛᱩᱨ ᱨᱮ ᱡᱟᱦᱟᱸ ᱫᱚ ᱟᱥᱚᱞ ᱠᱟᱛᱷᱟ ᱫᱚ ᱠᱤᱱᱛᱩ ᱡᱮ ᱪᱮᱫ ᱦᱚᱛᱮᱡ ᱛᱮ ᱚᱱᱟ ᱫᱚ ᱵᱟᱝ ᱞᱮᱫᱟᱭ, ᱡᱮ ᱚᱱᱠᱟ ᱡᱟᱦᱟᱸ ᱫᱚ ᱟᱡᱟᱨᱤ ᱠᱟᱛᱷᱟ ᱫᱚ ᱠᱤᱱᱛᱩ ᱵᱟᱭ ᱟᱸᱡᱚᱢ ᱛᱤᱭᱳᱜ ᱞᱮᱫᱟ, ᱦᱮᱸᱥᱮ᱾ ᱛᱚ ᱩᱱ ᱢᱚᱫᱽᱫᱷᱮ ᱜᱮ ᱚᱲᱟᱜ ᱮ ᱵᱚᱞᱚᱭᱮᱱᱟ᱾ ᱛᱚ ᱫᱟᱭ ᱞᱚᱴᱟ ᱫᱟᱜ ᱮ ᱩᱰᱩᱠ ᱠᱮᱫᱟ ᱟᱨ ᱡᱟᱶᱟᱭ ᱜᱚᱢᱠᱮ ᱥᱟᱢᱟᱝ ᱨᱮ ᱫᱚᱲᱚᱢ ᱠᱟᱛᱮ ᱢᱮᱛᱟ ᱫᱮᱭᱟᱭ, ᱢᱟ ᱟᱹᱨᱩᱵᱚᱜ ᱵᱤᱱ ᱟᱨ ᱫᱟᱠᱟ ᱚᱲᱟᱜ ᱥᱮᱫ ᱜᱮ᱾ ᱡᱟᱦᱟᱸ ᱫᱚ ᱫᱟᱠᱟ, ᱞᱚᱴᱟ ᱫᱟᱜ ᱫᱚᱲᱚᱢ ᱦᱚᱴᱚ ᱟᱫᱮᱭᱟ ᱮᱵᱚᱝ ᱢᱮᱛᱟᱭ ᱠᱟᱱ ᱛᱟᱦᱮᱸ, ᱫᱟᱠᱟ ᱚᱲᱟᱜ ᱥᱮᱫ ᱜᱮ ᱵᱚᱞᱚᱱ ᱵᱤᱱ, ᱫᱟᱠᱟ ᱡᱚᱢ ᱨᱮᱱᱟᱜ ᱡᱟᱦᱟᱸ ᱠᱟᱛᱷᱟ ᱥᱮ᱾ ᱤᱱᱟᱹ ᱯᱚᱨᱮ ᱡᱟᱦᱟᱸ ᱫᱚᱭ ᱦᱮᱡ ᱮᱢᱟᱱ ᱞᱮᱱᱠᱷᱟᱱ ᱤᱫᱤ ᱥᱮᱴᱮᱨ ᱦᱚᱴᱚ ᱠᱟᱭᱟ ᱵᱤᱱ, ᱤᱫᱤ ᱦᱚᱴᱚ ᱠᱟᱭ ᱵᱤᱱ, ᱦᱮᱸ ᱥᱮ᱾ ᱡᱟᱦᱟᱸ ᱫᱚ ᱱᱚᱰᱮ ᱵᱚᱠᱟ ᱟᱨᱚ ᱢᱩᱪᱟᱹᱫ ᱨᱮ ᱪᱮᱫ ᱞᱟᱹᱭ ᱫᱟᱭ ᱡᱮ ᱦᱮᱡ ᱮᱢᱟᱱ ᱞᱮᱱᱠᱷᱟᱱ ᱡᱩᱫᱤ ᱟᱹᱵᱤᱱ ᱴᱷᱮᱱ ᱤᱫᱤ ᱥᱮᱴᱮᱨ ᱦᱚᱴᱚ ᱠᱟᱭ ᱵᱤᱱ᱾ ᱤᱥᱤᱱ ᱵᱟᱥᱟᱝ ᱠᱚᱨᱮ ᱟᱹᱰᱤᱞᱤᱧ ᱟᱴᱚᱠᱚᱜ ᱠᱟᱱᱟ᱾ ᱡᱟᱦᱟᱸ ᱫᱚ ᱵᱟᱝ ᱥᱟᱹᱨᱤᱱᱟᱜ ᱪᱤᱛᱟᱹᱨ ᱠᱟᱱᱟ, ᱡᱮᱦᱮᱛᱩ ᱚᱲᱟᱜ ᱨᱮ ᱥᱚᱝᱥᱟᱨ ᱨᱮ ᱡᱟᱦᱟᱸ ᱫᱚ ᱠᱚᱲᱟ ᱦᱚᱯᱚᱱ ᱫᱚ ᱚᱱᱠᱟ ᱫᱚ ᱩᱛᱩ ᱫᱟᱠᱟ ᱤᱥᱤᱱ ᱡᱟᱦᱟᱱᱟᱜ ᱚᱲᱟᱜ ᱨᱮᱱᱟᱜ ᱠᱟᱹᱢᱤ ᱠᱚ ᱵᱟᱝ ᱠᱚ ᱠᱟᱹᱢᱤ ᱵᱟᱲᱟᱭ ᱜᱮᱭᱟ᱾ ᱦᱚᱭᱛᱳ ᱡᱩᱫᱤ ᱦᱚᱴᱟᱛ ᱡᱩᱫᱤ ᱚᱱᱠᱟ ᱠᱟᱹᱢᱤ ᱵᱟᱲᱟ ᱦᱩᱭᱩᱜᱼᱟ, ᱛᱚ ᱠᱤᱪᱷᱩ ᱫᱚ ᱮᱴᱠᱮᱴᱚᱬᱮ ᱥᱮ ᱢᱤᱫᱴᱟᱝ ᱡᱟᱦᱟᱸ ᱫᱚ ᱥᱚᱢᱚᱥᱥᱟ ᱦᱩᱭᱩᱜᱼᱟ, ᱡᱟᱦᱟᱸ ᱫᱚ ᱱᱚᱰᱮ ᱵᱚᱠᱟᱭ ᱞᱟᱹᱭᱮᱫ ᱠᱟᱱᱟ ᱚᱱᱠᱟ ᱜᱮ, ᱦᱮᱸ ᱥᱮ᱾ ᱚᱱᱟᱛᱮ ᱫᱚ ᱠᱩᱞᱦᱤ ᱫᱩᱣᱟᱹᱨ ᱦᱟᱹᱵᱤᱡ ᱧᱮᱞ ᱜᱚᱫ ᱮ ᱩᱰᱩᱠ ᱮᱱᱟ᱾ ᱦᱮᱸ, ᱵᱚᱠᱟᱭ ᱜᱚᱰ ᱟᱫᱮᱭᱟ ᱟᱨ ᱟᱱᱟᱲ ᱛᱮᱫ ᱫᱚ ᱪᱚᱜ ᱟᱛᱮᱭ ᱡᱚᱦᱟᱨᱮ ᱟᱛᱟᱝ ᱠᱮᱫᱟ᱾ ᱡᱟᱦᱟᱸ ᱫᱚ ᱢᱤᱫᱴᱟᱝ ᱱᱟᱹᱭᱦᱟᱨ ᱴᱷᱮᱱ, ᱱᱟᱹᱭᱦᱟᱨ ᱪᱟᱞᱟᱣ ᱠᱟᱛᱮᱫ ᱢᱮᱱᱛᱮ ᱦᱟᱱᱦᱟᱨ ᱴᱷᱮᱱ ᱡᱟᱦᱟᱸ ᱫᱚ ᱵᱤᱫᱟᱹᱭ ᱦᱟᱛᱟᱣ ᱠᱮᱫᱟ᱾ ᱦᱮᱸ, ᱡᱚᱦᱟᱨ ᱠᱟᱛᱮ ᱩᱰᱩᱠ ᱮᱱᱟ᱾ ᱵᱚᱠᱟᱭ ᱥᱮᱱᱮᱱ ᱛᱟᱭᱚᱢ ᱦᱟᱱᱦᱟᱨ ᱛᱮᱫ ᱫᱚ ᱮᱥᱠᱟᱨ ᱨᱮ ᱱᱚᱝᱠᱟᱭ ᱢᱮᱱ ᱡᱚᱝ ᱠᱟᱱᱟ, ᱢᱤᱫᱴᱮᱱ ᱦᱚᱯᱚᱱ ᱮᱨᱟ ᱛᱤᱧ ᱛᱤᱱᱟᱹᱜ ᱱᱟᱯᱟᱭ ᱞᱤᱧ ᱜᱚᱝ ᱟᱠᱟᱫᱮᱭᱟ᱾ ᱟᱛᱳ ᱨᱮᱱ ᱢᱟᱹᱡᱷᱤ ᱠᱚᱨᱮ ᱠᱷᱚᱱ ᱦᱚᱸ ᱠᱤᱥᱟᱹᱬ ᱡᱟᱶᱟᱭ ᱦᱚᱸ ᱥᱟᱫᱟ ᱢᱟᱴᱟ, ᱦᱮᱸᱥᱮ᱾ ᱦᱚᱲ ᱜᱮᱥᱮ ᱠᱚ ᱢᱮᱛᱟᱭᱟ ᱦᱟᱲᱟᱢ ᱡᱟᱶᱟᱭ, ᱚᱱᱟ ᱫᱚ ᱦᱤᱥᱟᱹ ᱛᱮᱜᱮ ᱠᱚ ᱢᱮᱛᱟᱭᱟ᱾ ᱡᱟᱦᱟᱸ ᱫᱚ ᱢᱤᱫᱴᱟᱝ ᱱᱚᱰᱮ ᱦᱟᱱᱦᱟᱨ ᱛᱮᱫᱟᱜ ᱡᱟᱦᱟᱸ ᱩᱭᱦᱟᱹᱨ ᱵᱷᱟᱵᱽᱱᱟ ᱠᱟᱱᱟ, ᱥᱮ ᱡᱟᱦᱟᱸᱭ ᱞᱟᱹᱭᱮᱫ ᱠᱟᱱᱟ ᱡᱮ ᱟᱹᱰᱤ ᱱᱟᱯᱟᱭ ᱚᱲᱟᱜ ᱨᱮᱞᱤᱧ ᱜᱚᱝ ᱠᱟᱫᱮᱭᱟ, ᱮᱵᱚᱝ ᱡᱟᱦᱟᱸ ᱫᱚ ᱵᱚᱠᱟ ᱛᱟᱠᱚ ᱫᱚ ᱦᱚᱭᱛᱳ ᱡᱟᱦᱟᱸ ᱫᱚ ᱢᱤᱫᱴᱟᱝ ᱠᱤᱥᱟᱹᱬ ᱧᱚᱜ ᱜᱮᱭᱟ ᱠᱚ, ᱛᱚ ᱱᱚᱣᱟ ᱠᱟᱛᱷᱟ ᱩᱱᱤ ᱞᱟᱹᱭᱮᱫ ᱠᱟᱱᱟ᱾ ᱮᱵᱚᱝ ᱡᱟᱦᱟᱸ ᱫᱚ ᱟᱡ ᱧᱮᱞ ᱛᱮᱫᱚ ᱠᱟᱹᱴᱤᱡ, ᱡᱟᱦᱟᱸ ᱫᱚ ᱠᱟᱹᱴᱤᱡ ᱦᱟᱲᱟᱢ ᱵᱟ ᱵᱚᱭᱚᱥ ᱧᱚᱜ ᱜᱮ ᱦᱚᱛᱮᱡ ᱛᱮ ᱡᱟᱦᱟᱸ ᱫᱚᱠᱚ ᱢᱮᱛᱟᱭᱟ, ᱚᱱᱟ ᱫᱚ ᱦᱚᱭᱛᱳ ᱞᱟᱹᱭᱫᱟᱭ ᱪᱮᱫ ᱨᱟᱹᱜᱤ ᱛᱮᱠᱚ ᱢᱮᱛᱟᱭᱟ, ᱦᱮᱸᱥᱮ, ᱡᱮ ᱩᱱᱤ ᱞᱮᱠᱟ ᱟᱠᱚᱣᱟᱜ ᱴᱟᱠᱟ ᱯᱚᱭᱥᱟ ᱥᱮ ᱥᱚᱢᱯᱚᱛᱛᱤ ᱵᱟᱹᱱᱩᱜ ᱟᱠᱟᱫᱟ, ᱮᱵᱚᱝ ᱚᱱᱟᱛᱮ ᱩᱱᱤ ᱧᱮᱞ ᱛᱮᱜᱮ ᱠᱚ ᱪᱤᱠᱟᱹᱜᱼᱟ, ᱨᱟᱹᱜᱤᱜᱼᱟ, ᱮᱵᱚᱝ ᱚᱱᱟ ᱞᱮᱠᱟ ᱛᱮᱠᱚ ᱢᱮᱛᱟᱭᱟ, ᱦᱮᱸ, ᱦᱟᱲᱟᱢ ᱡᱟᱶᱟᱭ ᱫᱚ, ᱦᱮᱸᱥᱮ᱾ ᱛᱚ ᱡᱟᱣᱜᱮ ᱠᱤᱱ ᱨᱚᱯᱚᱲ ᱡᱚᱯᱚᱲ ᱜᱚᱫᱚᱜᱼᱟ, ᱟᱨᱦᱚᱸ ᱠᱤᱱ ᱢᱤᱞ ᱜᱚᱫᱚᱜᱼᱟ, ᱡᱟᱦᱟᱸ ᱫᱚ ᱥᱮᱫᱟᱭ ᱚᱠᱛᱚ ᱨᱮ ᱦᱩᱭ ᱠᱟᱱᱟ᱾ ᱟᱫᱚ ᱢᱤᱫᱴᱟᱝ ᱥᱚᱝᱥᱟᱨ ᱜᱷᱟᱨᱚᱸᱡᱽ ᱨᱮ ᱛᱟᱦᱮᱸ ᱞᱮᱱᱠᱷᱟᱱ ᱡᱟᱦᱟᱸ ᱞᱮᱠᱟᱱ ᱢᱤᱫᱴᱟᱝ ᱮᱴᱠᱮᱴᱚᱬᱮ ᱥᱮ ᱢᱤᱫᱴᱟᱝ ᱟᱹᱠᱤᱱ ᱢᱚᱫᱽᱫᱷᱮ ᱨᱮ ᱛᱨᱤᱯᱩᱨᱩᱥ ᱢᱚᱫᱽᱫᱷᱮ ᱨᱮ ᱡᱟᱦᱟᱸ ᱫᱚ ᱪᱤᱠᱟᱹᱜᱼᱟ, ᱢᱤᱫᱴᱟᱝ ᱨᱚᱜᱚᱲ ᱪᱚᱜᱚᱲ ᱥᱮ ᱚᱱᱠᱟᱱᱟᱜ ᱠᱟᱛᱷᱟ ᱫᱚ ᱛᱚᱨᱠᱚ ᱵᱤᱛᱚᱨᱠᱚ ᱦᱩᱭᱩᱜ ᱜᱮᱭᱟ, ᱦᱮᱸᱥᱮ᱾ ᱟᱨᱦᱚᱸ ᱠᱤᱱ ᱢᱤᱞᱟᱹᱣ ᱮᱵᱚᱝ ᱫᱚ ᱵᱟᱥᱛᱚᱵ ᱨᱮᱦᱚᱸ ᱥᱟᱱᱟᱢ ᱦᱚᱲᱟᱜ ᱡᱟᱦᱟᱸ ᱫᱚ ᱜᱷᱟᱨᱚᱸᱡᱽ ᱨᱮ ᱦᱩᱭᱩᱜ ᱜᱮᱭᱟ, ᱦᱮᱸᱥᱮ, ᱫᱤᱱᱟᱹᱢ ᱫᱤᱱ᱾ ᱛᱚ ᱦᱟᱲᱟᱢ ᱵᱩᱰᱷᱤ ᱱᱮᱣᱛᱟᱨ, ᱦᱮᱸ, ᱱᱮᱣᱛᱟ ᱡᱟᱦᱟᱸ ᱫᱚ ᱵᱚᱞᱛᱮ ᱥᱚᱝᱥᱟᱨ ᱜᱷᱟᱨᱚᱸᱡᱽ ᱨᱮ ᱟᱹᱠᱤᱱ ᱜᱮ, ᱟᱹᱠᱤᱱᱟᱜ ᱥᱚᱝᱥᱟᱨ ᱮᱵᱚᱝ ᱟᱹᱠᱤᱱ ᱜᱮ ᱦᱟᱲᱟᱢ ᱵᱩᱰᱷᱤ ᱮᱵᱚᱝ ᱜᱤᱫᱟᱹᱨ ᱯᱤᱫᱟᱹᱨ ᱟᱛᱮᱫ, ᱛᱚ ᱚᱱᱠᱟᱭ ᱞᱟᱹᱭᱮᱫᱟ᱾ ᱚᱱᱟ ᱞᱮᱠᱟᱛᱮ ᱡᱟᱦᱟᱸ ᱫᱚ ᱯᱩᱱᱭᱟ ᱪᱮᱯᱴᱟᱨ ᱥᱮ ᱯᱟᱨᱴ ᱦᱚᱸ ᱠᱤᱱᱛᱩ ᱱᱚᱰᱮ ᱯᱟᱲᱦᱟᱣ ᱢᱩᱪᱟᱹᱫ ᱦᱩᱭᱱᱟ᱾ ᱤᱱᱟᱹ ᱯᱚᱨᱮ ᱡᱟᱦᱟᱸ ᱫᱚ 5 ᱱᱚᱢᱵᱚᱨ ᱪᱮᱯᱴᱟᱨ ᱥᱮ ᱯᱟᱨᱴ ᱨᱮ ᱡᱟᱦᱟᱸ ᱱᱚᱰᱮ ᱵᱚᱱ ᱧᱮᱞᱟ, ᱮᱵᱚᱝ ᱚᱱᱟ ᱞᱮᱠᱟᱛᱮ ᱡᱟᱦᱟᱸ ᱫᱚ ᱠᱟᱹᱦᱱᱤ ᱮᱵᱚᱝ ᱪᱮᱫ ᱮ ᱞᱟᱹᱭ ᱦᱚᱪᱚᱭᱮᱫ ᱠᱟᱱᱟ, ᱟᱨ ᱦᱚᱭᱛᱳ ᱢᱩᱪᱟᱹᱫ ᱦᱮᱡ ᱟᱠᱟᱱᱟ ᱠᱟᱹᱦᱱᱤ ᱫᱚ, ᱦᱮᱸᱥᱮ᱾ ᱛᱚ ᱚᱲᱟᱜ ᱛᱮ ᱨᱩᱣᱟᱹᱲ ᱡᱚᱠᱷᱟᱱ ᱩᱰᱩᱠ ᱫᱚ ᱪᱤᱠᱟᱹ ᱞᱮᱫᱟᱭ, ᱜᱷᱟᱴᱥᱤᱞᱟ ᱨᱮ, ᱡᱟᱦᱟᱸ ᱫᱚ ᱵᱚᱠᱟ ᱫᱚ ᱜᱷᱟᱴᱥᱤᱞᱟ ᱨᱮ ᱦᱚᱨᱮ ᱨᱟᱹᱯᱩᱫ ᱠᱮᱫᱟ᱾ ᱡᱟᱦᱟᱸ ᱫᱚ ᱢᱤᱫᱴᱟᱝ ᱱᱚᱰᱮ ᱜᱨᱟᱯᱷᱤᱠᱮᱞ ᱥᱮ ᱚᱛᱱᱚᱜ ᱟᱱᱟᱜ ᱥᱮ ᱴᱚᱴᱷᱟ ᱟᱱᱟᱜ ᱡᱟᱭᱜᱟ ᱞᱮᱠᱟᱛᱮ ᱡᱮ ᱚᱠᱟ ᱴᱚᱴᱷᱟ ᱨᱮ ᱱᱚᱣᱟ ᱠᱟᱹᱦᱱᱤ ᱥᱮ ᱚᱠᱟ ᱴᱚᱴᱷᱟ ᱨᱮᱱᱟᱜ ᱠᱟᱹᱦᱱᱤ ᱠᱟᱱᱟ, ᱮᱵᱚᱝ ᱱᱚᱰᱮ ᱚᱱᱟ ᱞᱮᱠᱟᱛᱮ ᱵᱚᱱ ᱵᱩᱡᱽ ᱫᱟᱲᱮᱭᱟᱜ ᱠᱟᱱᱟ ᱡᱮᱦᱮᱛᱩ ᱜᱷᱟᱴᱥᱤᱞᱟ ᱡᱟᱦᱟᱸ ᱠᱚᱨᱮ ᱵᱚᱱ ᱧᱮᱞᱮᱫ ᱠᱟᱱᱟ, ᱦᱮᱸᱥᱮ᱾ ᱛᱚ ᱜᱷᱟᱴᱥᱤᱞᱟ ᱫᱚ ᱚᱠᱟᱨᱮ ᱠᱟᱱᱟ? ᱛᱚ ᱚᱱᱟ ᱴᱚᱴᱷᱟ ᱨᱮᱱᱟᱜ ᱱᱚᱣᱟ ᱠᱟᱹᱦᱱᱤ ᱠᱟᱱᱟ, ᱥᱮ ᱚᱱᱟ ᱴᱚᱴᱷᱟ ᱨᱮ ᱥᱩᱨ ᱥᱩᱯᱩᱨ ᱨᱮᱱᱟᱜ ᱡᱟᱭᱜᱟ ᱠᱟᱱᱟ ᱱᱚᱣᱟ ᱠᱚᱫᱚ᱾ ᱦᱮᱸ, ᱚᱸᱰᱮ ᱨᱟᱹᱯᱩᱫ ᱠᱮᱫᱟᱭ ᱢᱮᱱᱫᱚ ᱵᱚᱞᱛᱮ ᱟᱨᱚ ᱮᱴᱟᱜ ᱥᱮᱫ ᱮ ᱨᱟᱥᱛᱟᱭ ᱥᱟᱵ ᱠᱮᱫᱟ᱾ ᱜᱷᱟᱹᱲᱤ ᱠᱷᱟᱱ ᱜᱮ ᱯᱷᱮᱰ ᱠᱟᱛᱮᱫ ᱥᱚᱡᱷᱮ ᱛᱷᱟᱱᱟ ᱥᱮᱫ ᱮ ᱛᱟᱲᱟᱢ ᱠᱮᱫᱟ᱾ ᱥᱮ ᱛᱷᱟᱱᱟ ᱥᱮᱫ ᱡᱟᱦᱟᱸ ᱫᱚ ᱱᱚᱰᱮ ᱪᱤᱠᱟᱹ ᱠᱮᱫᱟ, ᱛᱟᱲᱟᱢ ᱠᱮᱫᱟᱭ ᱡᱮ ᱢᱟᱸᱡᱟᱱ ᱟᱠᱟᱛᱮ᱾ ᱦᱮᱸ, ᱛᱚ ᱡᱟᱦᱟᱸ ᱫᱚ ᱟᱠᱚᱣᱟᱜ ᱛᱷᱟᱱᱟ ᱠᱟᱱᱟ, ᱚᱸᱰᱮ ᱪᱟᱞᱟᱣ ᱠᱟᱛᱮ ᱦᱚᱭᱛᱳ ᱨᱤᱯᱳᱨᱴ ᱮ ᱠᱚᱨᱟᱣ ᱦᱚᱴᱚ ᱠᱟᱜ ᱠᱟᱱᱟ ᱡᱮ ᱜᱮᱴ ᱨᱮᱱ ᱥᱤᱯᱟᱦᱤ ᱫᱚ ᱩᱱ ᱫᱚ ᱪᱩᱱ ᱫᱚᱠᱛᱟᱭ ᱛᱤᱨᱢᱤᱫᱮᱫ ᱛᱟᱦᱮᱸᱫ᱾ ᱦᱮᱸ, ᱫᱟᱨᱚᱜᱟ ᱵᱟᱹᱵᱩ ᱢᱮᱱᱟᱭᱟ? ᱛᱚ ᱵᱚᱠᱟᱭ ᱠᱩᱞᱤᱭᱮᱭᱟ᱾ ᱛᱚ ᱛᱟᱦᱚᱞᱮ ᱛᱷᱟᱱᱟ ᱛᱮ ᱥᱮᱴᱮᱨ ᱠᱟᱱᱟᱭ ᱮᱵᱚᱝ ᱡᱟᱦᱟᱸ ᱫᱚ ᱜᱮᱴ ᱨᱮ ᱛᱟᱦᱮᱱᱟᱭ ᱢᱤᱫᱴᱟᱝ ᱫᱟᱨᱚᱜᱟ ᱥᱮ ᱦᱟᱵᱤᱞᱫᱟᱨ, ᱩᱱᱤ ᱠᱩᱞᱤᱭᱮ ᱠᱟᱱᱟᱭ ᱥᱤᱯᱟᱦᱤ ᱫᱚ ᱛᱤᱨᱢᱤᱫ ᱞᱟᱹᱦᱩᱫ ᱪᱩᱱ ᱠᱚᱛᱟᱭ ᱞᱟᱛᱟᱨ ᱞᱩᱴᱤ ᱨᱮᱭ ᱞᱮᱸᱜᱟ ᱠᱚᱱ ᱨᱮᱭ ᱨᱮᱵᱮᱫ ᱠᱮᱫᱟ, ᱡᱟᱦᱟᱸ ᱫᱚ ᱡᱚᱢ ᱠᱮᱫᱟᱭ᱾ ᱦᱮᱸ, ᱥᱮ ᱚᱱᱠᱟ ᱞᱮᱠᱟᱛᱮ ᱡᱟᱦᱟᱸ ᱪᱤᱛᱟᱹᱨ ᱚᱸᱰᱮ ᱦᱚᱸᱭ ᱞᱟᱹᱭᱮᱫ ᱠᱟᱱᱟ ᱡᱮ ᱢᱚᱪᱟ ᱜᱩᱪᱩ ᱫᱮᱱᱮ ᱵᱟᱱᱟᱨ ᱪᱤᱠᱟᱹ ᱠᱮᱫᱟᱭ, ᱦᱟᱛ ᱠᱮᱫ ᱛᱟᱭᱚᱢᱮ ᱨᱚᱲ ᱨᱩᱣᱟᱹᱲ ᱠᱮᱫᱟ, ᱦᱚ, ᱢᱮᱱᱟᱭ ᱜᱮᱭᱟ᱾ ᱛᱚᱵᱮ ᱱᱤᱛᱚᱜ ᱢᱟ ᱟᱨᱟᱢ ᱠᱟᱛᱮᱫ᱾ ᱦᱮᱸ, ᱟᱫᱚ ᱵᱚᱞᱛᱮ ᱱᱤᱛᱚᱜ ᱡᱟᱦᱟᱸ ᱚᱠᱛᱚᱢ ᱦᱮᱡ ᱟᱠᱟᱱᱟ ᱡᱮ ᱱᱤᱛᱚᱜ ᱫᱚᱭ ᱟᱨᱟᱢᱮᱫ ᱠᱟᱱ ᱞᱮᱠᱟᱛᱮ, ᱡᱟᱦᱟᱸ ᱫᱚ ᱱᱚᱰᱮ ᱫᱩᱣᱟᱹᱨ ᱨᱮᱱ ᱡᱟᱦᱟᱸ ᱫᱟᱨᱚᱜᱟ ᱠᱟᱱᱟ ᱩᱱᱤ ᱞᱟᱹᱭᱫᱟᱭ᱾ ᱛᱟᱭᱚᱢ ᱛᱮ ᱦᱤᱡᱩᱜ ᱢᱮ ᱡᱮ ᱵᱚᱠᱟ, ᱵᱤᱥᱮᱥ ᱠᱟᱹᱢᱤ ᱛᱤᱧ ᱢᱮᱱᱟᱜ ᱟᱠᱟᱫᱟ᱾ ᱛᱚ ᱡᱟᱦᱟᱸ ᱫᱚ ᱱᱚᱰᱮ ᱫᱚ ᱥᱤᱯᱟᱹᱦᱤ ᱢᱮᱛᱟᱭ ᱠᱟᱱᱟ ᱡᱮ ᱟᱢ ᱱᱤᱛᱚᱜ ᱵᱚᱲᱚ ᱵᱟᱹᱵᱩ ᱢᱮᱱᱟᱭ ᱨᱮᱦᱚᱸᱭ ᱥᱮ ᱢᱟᱨᱟᱝ ᱵᱟᱹᱵᱩ ᱢᱮᱱᱟᱭ ᱨᱮᱦᱚᱸᱭ, ᱠᱤᱱᱛᱩ ᱱᱤᱛᱚᱜ ᱫᱚ ᱟᱨᱟᱢᱮᱫ ᱠᱟᱱᱟᱭ, ᱡᱮ ᱛᱟᱭᱚᱢ ᱛᱮ ᱦᱤᱡᱩᱜ ᱢᱮ, ᱦᱮᱸ, ᱵᱚᱠᱟ, ᱵᱤᱥᱮᱥ ᱠᱟᱹᱢᱤ ᱛᱤᱧ ᱢᱮᱱᱟᱜ ᱟᱠᱟᱫᱟ᱾ ᱠᱤᱱᱛᱩ ᱵᱚᱠᱟ ᱟᱨᱚ ᱩᱱᱤ ᱢᱮᱛᱟᱭ ᱠᱟᱱᱟᱭ ᱡᱮ ᱤᱧᱟᱹᱜ ᱵᱤᱥᱮᱥ ᱠᱟᱹᱢᱤ ᱥᱮ ᱡᱚᱨᱩᱨ ᱨᱮᱱᱟᱜ ᱠᱟᱹᱢᱤ ᱢᱮᱱᱟᱜ ᱟᱠᱟᱫ ᱛᱤᱧᱟᱹ᱾ ᱱᱚᱝᱠᱟ ᱢᱮᱱ ᱠᱟᱛᱮ 2 ᱴᱟᱠᱟ ᱯᱚᱭᱥᱟ ᱞᱮᱸᱜᱟ ᱛᱤᱨᱮᱭ ᱪᱟᱞ ᱟᱫᱮᱭᱟ ᱟᱨ ᱥᱚᱡᱷᱮ ᱟᱹᱯᱤᱥ ᱚᱲᱟᱜ ᱥᱮᱫ ᱮ ᱵᱚᱞᱚ ᱤᱫᱤᱭᱮᱱᱟ᱾ ᱛᱟᱦᱞᱮ ᱚᱸᱰᱮ ᱡᱟᱦᱟᱸ ᱫᱚ ᱵᱚᱠᱟ ᱪᱤᱠᱟᱹ ᱠᱮᱫᱟᱭ ᱡᱮ ᱩᱱᱤ ᱚᱯᱷᱤᱥ ᱫᱟᱨᱚᱜᱟ ᱪᱤᱠᱟᱹ 2 ᱴᱟᱠᱟ ᱜᱟᱱ ᱯᱚᱭᱥᱟᱭ ᱮᱢᱟᱫᱮᱭᱟ ᱛᱤᱨᱮ, ᱟᱫᱚ ᱢᱤᱫᱴᱟᱝ ᱪᱟᱞᱟᱣ ᱨᱮᱱᱟᱜ ᱥᱮ ᱯᱟᱨᱢᱤᱥᱚᱱ ᱥᱮ ᱪᱷᱟᱹᱲᱮ ᱮᱢᱟᱫᱮᱭᱟ᱾ ᱦᱮᱸ, ᱫᱟᱨᱚᱜᱟ ᱡᱤ ᱫᱚ ᱡᱚᱢᱛᱤ ᱵᱟᱹᱨᱩᱰᱟᱝ ᱞᱮᱠᱟ, ᱡᱚᱢ ᱵᱤ ᱵᱟᱹᱨᱩᱰᱟᱝ ᱞᱮᱠᱟ, ᱡᱟᱦᱟᱸ ᱫᱚ ᱟᱨᱠᱤ ᱫᱟᱨᱚᱜᱟ ᱡᱟᱦᱟᱸ ᱪᱤᱛᱟᱹᱨ ᱞᱟᱹᱭᱮᱫ ᱠᱟᱱᱟ᱾ ᱦᱮᱸ, ᱩᱥᱩᱞ ᱢᱟᱹᱪᱤ ᱨᱮᱭ ᱫᱩᱲᱩᱵ᱾ ᱦᱮᱸ, ᱡᱟᱦᱟᱸ ᱫᱚ ᱢᱤᱫᱴᱟᱝ ᱟᱨᱟᱢ ᱞᱮᱠᱟ ᱡᱮ ᱫᱩᱲᱩᱵ ᱟᱠᱟᱱᱟᱭ, ᱡᱮ ᱪᱮᱫ ᱞᱮᱠᱟ ᱠᱟᱛᱮ ᱥᱟᱢᱟᱝ ᱨᱮᱭᱟᱜ ᱴᱮᱵᱤᱞ ᱨᱮ ᱡᱟᱸᱜᱟ ᱠᱤᱱᱮ ᱛᱤᱸᱡᱞᱩ ᱟᱠᱟᱫᱟ᱾ ᱦᱮᱸᱥᱮ? ᱛᱚ ᱡᱟᱦᱟᱸ ᱪᱤᱛᱟᱹᱨ ᱱᱚᱰᱮ ᱧᱮᱞᱚᱜ ᱠᱟᱱᱟ ᱡᱮ ᱟᱨᱟᱢ ᱫᱟᱭ, ᱡᱮᱦᱮᱛᱩ ᱚᱱᱟ ᱠᱟᱛᱷᱟ ᱜᱮ ᱱᱚᱰᱮ ᱞᱟᱹᱭᱫᱟᱭ ᱡᱮ ᱪᱮᱫ ᱞᱮᱠᱟᱭ ᱟᱨᱟᱢ ᱫᱟ, ᱡᱮ ᱴᱮᱵᱤᱞ ᱨᱮ ᱡᱟᱸᱜᱟ ᱛᱩᱞ ᱠᱟᱛᱮ ᱪᱤᱠᱟᱹ ᱛᱤᱸᱡᱞᱩ ᱟᱠᱟᱫᱟ᱾ ᱦᱮᱸᱥᱮ? ᱥᱟᱣᱠᱟ ᱞᱮᱠᱟᱱ ᱜᱚᱪᱚ ᱛᱟᱭ ᱟᱨ ᱵᱮᱸᱜᱮᱫ ᱠᱷᱟᱱ ᱫᱚ ᱯᱩᱸᱰ ᱟᱨᱟᱜ᱾ ᱦᱮᱸᱥᱮ? ᱛᱟᱦᱚᱞᱮ ᱡᱩᱫᱤ ᱡᱟᱦᱟᱸ ᱱᱚᱰᱮ ᱧᱮᱞ ᱠᱮᱫᱟ ᱡᱮ ᱢᱤᱫᱴᱟᱝ ᱥᱟᱠᱣᱟ ᱞᱮᱠᱟ ᱡᱟᱦᱟᱸ ᱫᱚ ᱢᱤᱫᱴᱟᱝ ᱢᱚᱪᱟ ᱨᱮᱱᱟᱜ ᱜᱩᱡᱩᱜ ᱠᱟᱱ ᱛᱟᱭᱟ, ᱡᱮ ᱚᱱᱠᱟ ᱪᱤᱠᱟᱹ ᱟᱠᱟᱱᱟ, ᱥᱟᱠᱣᱟ ᱡᱟᱦᱟᱸ ᱢᱤᱫᱴᱟᱝ ᱟᱵᱚ ᱥᱟᱠᱣᱟ ᱡᱟᱦᱟᱸ ᱵᱚᱱ ᱚᱨᱚᱝᱮᱫ ᱠᱟᱱᱟ, ᱴᱷᱤᱠ ᱚᱱᱠᱟ ᱜᱮ ᱞᱟᱹᱭᱫᱟᱭ ᱦᱮᱸᱫᱮ ᱜᱮ ᱚᱱᱠᱟ ᱫᱟᱞᱜᱩᱢ ᱜᱮ ᱢᱮᱱᱟᱜ ᱟᱠᱟᱫ ᱛᱟᱭᱟ᱾ ᱫᱩᱲᱩᱵ ᱠᱟᱛᱮ ᱫᱚ ᱚᱸᱰᱮ ᱢᱤᱫᱴᱟᱝ ᱪᱤᱛᱟᱹᱨ ᱱᱚᱰᱮ ᱠᱤᱱᱛᱩ ᱵᱚᱨᱱᱚᱱᱟᱭᱮᱫᱟᱭ ᱩᱱᱤ ᱥᱟᱦᱮᱵᱟᱜ, ᱦᱮᱸᱥᱮ᱾ ᱵᱚᱠᱟ ᱧᱮᱞ ᱥᱟᱶᱛᱮᱭ ᱦᱩᱰᱨᱟᱹᱣ ᱮᱱᱟ ᱡᱮ, "ᱠᱮᱭᱟ ᱦᱮ?" ᱛᱚ ᱢᱮᱱᱫᱚ ᱠᱩᱞᱤ ᱠᱮᱫᱮᱭᱟᱭ ᱡᱮ "ᱠᱮᱭᱟ ᱦᱮ", ᱡᱟᱦᱟᱸ ᱫᱚ ᱦᱤᱱᱫᱤ ᱛᱮ ᱢᱮᱛᱟᱭ ᱠᱟᱱᱟᱭ ᱡᱮ ᱦᱩᱰᱨᱟᱹᱣ ᱟᱸᱡᱚᱢ ᱛᱮ ᱵᱚᱠᱟ ᱟᱡᱟᱜ ᱚᱱᱛᱚᱨ ᱡᱟᱜ ᱮ ᱛᱷᱟᱨ ᱛᱷᱟᱨᱟᱣᱮᱱ ᱞᱮᱠᱟᱭ ᱟᱹᱭᱠᱟᱹᱣ ᱠᱮᱫᱟ᱾ ᱦᱮᱸ ᱥᱮ, ᱢᱮᱱᱫᱚ ᱡᱟᱦᱟᱸ ᱫᱚ ᱢᱤᱫᱴᱟᱝ ᱢᱟᱨᱟᱝ ᱥᱟᱦᱮᱵᱽ ᱛᱮ ᱢᱤᱫᱴᱟᱝ ᱚᱱᱠᱟᱱᱟᱜ ᱠᱟᱛᱷᱟ ᱩᱱᱤ ᱥᱟᱢᱟᱝ ᱨᱮ ᱞᱟᱹᱭᱟᱭ, ᱮᱵᱚᱝ ᱩᱱᱤ ᱡᱟᱦᱟᱸ ᱞᱮᱠᱟᱭ ᱧᱮᱞᱚᱜ ᱠᱟᱱᱟ ᱚᱱᱟ ᱨᱮᱱᱟᱜ ᱡᱟᱦᱟᱸ ᱵᱚᱛᱚᱨ ᱥᱮ ᱪᱤᱛᱟᱹᱨ ᱧᱮᱞ ᱛᱮᱜᱮ ᱩᱱᱤ ᱫᱚ ᱚᱱᱠᱟᱭ ᱟᱹᱭᱠᱟᱹᱣᱮᱫ ᱠᱟᱱᱟ᱾ ᱦᱮᱸ, ᱛᱟᱨᱯᱚᱨᱮ ᱞᱟᱹᱭᱫᱟᱭ, ᱡᱚᱦᱟᱨ ᱛᱮ ᱟᱹᱰᱤ ᱞᱟᱹᱵᱤᱫ ᱟᱲᱟᱝ ᱛᱮᱭ ᱢᱮᱱ ᱨᱩᱣᱟᱹᱲ ᱠᱮᱫᱟ, ᱜᱚ, ᱦᱮᱸ, ᱦᱩᱡᱩᱨ ᱵᱟᱨᱥᱤᱧ ᱦᱩᱭᱩᱜ ᱠᱟᱱᱟ, ᱤᱧᱤᱧ ᱮᱨᱟ ᱚᱠᱟ ᱥᱮᱫ ᱪᱚᱭ ᱧᱤᱨ ᱟᱠᱟᱱᱟ᱾ ᱦᱮᱸᱥᱮ? ᱛᱚ ᱡᱟᱦᱟᱸ ᱫᱚ ᱟᱭᱟᱜ ᱡᱟᱦᱟᱸ ᱠᱟᱛᱷᱟ ᱠᱟᱱᱟ, ᱡᱮ ᱚᱱᱟ ᱠᱟᱛᱷᱟᱭ ᱞᱟᱹᱭ ᱥᱚᱫᱚᱨ ᱟᱫᱮᱭᱟ ᱡᱮ ᱟᱛᱳ ᱯᱟᱲᱟ ᱜᱚᱴᱟᱧ ᱥᱮᱸᱫᱽᱨᱟ ᱵᱷᱟᱜᱟᱣ ᱮᱱᱟ, ᱚᱠᱟ ᱨᱮᱦᱚᱸ ᱵᱟᱝ ᱤᱧ ᱧᱟᱢ ᱫᱟᱲᱮᱭᱟᱭ ᱠᱟᱱᱟ᱾ ᱚᱱᱟᱛᱮ ᱱᱚᱰᱮ ᱰᱟᱭᱨᱤ ᱮᱢ ᱠᱟᱜ ᱤᱧ ᱦᱮᱡ ᱟᱠᱟᱱᱟ᱾ ᱥᱮ ᱡᱟᱦᱟᱸ ᱫᱚ ᱛᱷᱟᱱᱟ ᱨᱮ ᱠᱮᱥ ᱯᱷᱟᱭᱤᱞ ᱥᱮ ᱰᱟᱭᱨᱤ ᱯᱷᱟᱭᱤᱞ ᱦᱚᱴᱚ ᱠᱟᱜ ᱠᱟᱱᱟᱭ, ᱡᱟᱦᱟᱸ ᱫᱚ ᱟᱭᱤᱡ ᱵᱟᱹᱦᱩ ᱪᱤᱠᱟᱹ ᱱᱤᱠᱷᱳᱡᱽ ᱟᱠᱟᱱᱟ ᱢᱮᱱᱛᱮ ᱵᱟᱝ ᱮ ᱧᱟᱢᱮ ᱠᱟᱱᱟ᱾ ᱦᱮᱸᱥᱮ? ᱤᱱᱟᱹ ᱯᱚᱨᱮ ᱡᱷᱟᱹᱞ ᱫᱟᱭ, ᱫᱟᱨᱟᱜᱣᱟ ᱡᱤ ᱫᱚ ᱵᱮᱸᱜᱮᱫ ᱩᱨᱤᱡ ᱠᱟᱛᱮ ᱧᱮᱞ ᱟᱬᱜᱚ ᱧᱮᱞ ᱨᱟᱠᱟᱵ ᱠᱮᱫᱮᱭᱟᱭ ᱟᱨᱮ ᱠᱩᱞᱤ ᱠᱮᱫᱮᱭᱟ, ᱟᱛᱳ ᱫᱚ? ᱦᱮᱸ, ᱵᱚᱠᱟ ᱞᱮᱫᱟᱭ ᱩᱞᱰᱤ᱾ ᱡᱟᱦᱟᱸ ᱫᱚ ᱱᱚᱜᱼᱚᱭ ᱵᱚᱱ ᱞᱟᱹᱭ ᱠᱟᱱᱟ ᱡᱮ ᱵᱚᱠᱟ ᱛᱟᱠᱚᱣᱟᱜ ᱟᱛᱳ ᱧᱩᱛᱩᱢ ᱥᱮ ᱱᱚᱣᱟ ᱠᱟᱹᱦᱱᱤ ᱨᱮ ᱥᱮ ᱫᱚ ᱵᱚᱠᱟ ᱛᱟᱠᱚᱣᱟᱜ ᱟᱛᱳ ᱧᱩᱛᱩᱢ ᱮᱵᱚᱝ ᱡᱟᱦᱟᱸ ᱟᱭᱟᱜ ᱱᱚᱰᱮ ᱵᱟᱨᱭᱟ ᱟᱛᱳ ᱵᱚᱱ ᱧᱟᱢᱮᱫ ᱠᱟᱱᱟ, ᱡᱮ ᱟᱭᱟᱜ ᱞᱤᱯᱤ ᱜᱷᱩᱴᱩ ᱢᱮᱱᱫᱚ ᱦᱟᱱᱦᱟᱨ ᱛᱮᱫ ᱚᱲᱟᱜ, ᱦᱮᱸᱥᱮ? ᱛᱚ ᱱᱚᱰᱮ ᱞᱮᱫᱟᱭ ᱩᱞᱰᱤ ᱨᱚᱲ ᱟᱸᱡᱚᱢ ᱥᱟᱶᱛᱮ ᱫᱟᱨᱚᱜᱟ ᱡᱤ ᱫᱚ ᱡᱟᱹᱯᱤᱫ ᱠᱷᱚᱱᱮ ᱪᱤᱠᱟᱹ ᱠᱤᱛᱤᱞ ᱵᱮᱨᱮᱫ ᱮᱱᱟ ᱞᱮᱠᱟᱭ ᱟᱹᱭᱠᱟᱹᱣ ᱠᱮᱫᱟ᱾ ᱟᱫᱚ ᱢᱤᱫᱴᱟᱝ ᱩᱞᱰᱤ ᱨᱮᱱᱟᱜ ᱡᱟᱦᱟᱸ ᱧᱩᱛᱩᱢ ᱟᱸᱡᱚᱢ ᱥᱟᱶᱛᱮ ᱢᱤᱫᱴᱟᱝ ᱪᱚᱢᱠᱟᱣ ᱮᱱᱟᱭ, ᱡᱟᱦᱟᱸ ᱫᱚ ᱠᱤᱛᱤᱞᱮ ᱞᱟᱹᱭᱫᱟ, ᱪᱚᱢᱠᱟᱣ ᱠᱟᱛᱮ ᱵᱮᱨᱮᱫ ᱮᱱ ᱞᱮᱠᱟᱭ ᱟᱹᱭᱠᱟᱹᱣ ᱠᱮᱫᱟ᱾ ᱢᱮᱱᱫᱚ ᱢᱤᱫᱴᱟᱝ ᱟᱭᱟᱜ ᱢᱚᱱᱮᱨᱮ ᱥᱮ ᱢᱚᱱᱮᱨᱮ ᱡᱟᱦᱟᱸ ᱫᱚ ᱢᱤᱫᱴᱟᱝ ᱱᱚᱝᱠᱟᱱᱟᱜ ᱢᱤᱫᱴᱟᱝ ᱨᱤᱭᱮᱠᱥᱚᱱ ᱡᱟᱦᱟᱸ ᱫᱚᱭ ᱩᱫᱩᱜ ᱠᱮᱫᱟ, ᱦᱮᱸ, ᱟᱨ ᱢᱮᱱ ᱠᱮᱫᱟ, ᱩᱞᱰᱤ, ᱳ, ᱡᱟᱦᱟᱸ ᱨᱮ ᱢᱟᱹᱡᱷᱤ ᱠᱚᱭᱤᱡ ᱛᱟᱞᱟ ᱠᱚᱲᱟ ᱠᱚ ᱠᱷᱩᱱ ᱟᱠᱟᱫᱮ, ᱦᱮᱸᱥᱮ᱾ ᱛᱚ ᱱᱚᱰᱮ ᱦᱚᱸ ᱠᱤᱱᱛᱩ ᱡᱟᱦᱟᱸ ᱫᱚ ᱱᱚᱣᱟ ᱠᱷᱚᱵᱚᱨ ᱦᱚᱸ ᱠᱤᱱᱛᱩ ᱡᱟᱦᱟᱸ ᱫᱚ ᱛᱷᱟᱱᱟ ᱨᱮ ᱥᱮ ᱚᱯᱷᱤᱥ ᱨᱮ, ᱛᱷᱟᱱᱟ ᱚᱯᱷᱤᱥ ᱨᱮ ᱠᱤᱱᱛᱩ ᱡᱟᱦᱟᱸ ᱫᱚ ᱦᱮᱡ ᱟᱠᱟᱱᱟ, ᱢᱮᱱᱫᱚ ᱚᱸᱰᱮᱭ ᱞᱟᱹᱭ ᱠᱮᱫᱟ ᱡᱮ ᱵᱟᱝ, ᱚᱸᱰᱮ ᱢᱤᱫᱴᱟᱝ ᱱᱚᱝᱠᱟᱱᱟᱜ ᱵᱟᱹᱲᱤᱡ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱞᱟᱹᱭᱫᱟᱭ ᱡᱮ ᱵᱟᱝᱢᱟ ᱚᱸᱰᱮ ᱢᱟᱹᱡᱷᱤ ᱠᱚᱭᱤᱡ ᱡᱟᱦᱟᱸ ᱛᱟᱞᱟ ᱠᱚᱲᱟ ᱠᱷᱩᱱ ᱟᱠᱟᱫᱮ ᱥᱮᱠᱚ ᱜᱚᱡ ᱟᱠᱟᱫᱮᱭᱟ, ᱦᱮᱸᱥᱮ᱾ ᱵᱚᱠᱟ ᱫᱚ ᱵᱚᱦᱚᱜ ᱰᱚᱵᱚᱜ ᱠᱟᱛᱮ ᱚᱱᱟ ᱠᱟᱛᱷᱟᱭ ᱟᱸᱜᱚᱪ ᱠᱮᱫᱟ᱾ ᱛᱟᱯᱚᱨᱮ ᱫᱟ, ᱟᱢᱟᱜ ᱧᱩᱛᱩᱢ, ᱦᱮᱸ, ᱟᱢᱟᱜ ᱧᱩᱛᱩᱢ ᱵᱚᱠᱟ, ᱵᱚᱠᱟ, ᱢᱩᱞ ᱧᱩᱛᱩᱢ ᱫᱚ ᱡᱤᱛᱨᱟᱹᱭ ᱢᱟᱹᱡᱷᱤ᱾ ᱛᱚ ᱱᱚᱰᱮ ᱡᱟᱦᱟᱸ ᱵᱚᱱ ᱧᱟᱢᱮᱫ ᱠᱟᱱᱟ ᱱᱚᱣᱟ ᱠᱟᱹᱦᱱᱤ ᱠᱷᱚᱱ ᱫᱚ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ᱾ ᱱᱚᱰᱮ ᱡᱟᱦᱟᱸ ᱵᱚᱱ ᱞᱟᱹᱭᱮᱫ ᱠᱟᱱᱟ ᱟᱛᱳ ᱧᱩᱛᱩᱢ ᱵᱟᱨᱭᱟ, ᱦᱮᱸ, ᱩᱞᱰᱤ ᱟᱨ ᱪᱮᱫ ᱞᱤᱯᱤ ᱜᱷᱩᱴᱩ, ᱛᱟᱨᱯᱚᱨᱮ ᱚᱸᱰᱮ ᱡᱟᱦᱟᱸ ᱫᱚ ᱵᱚᱠᱟ ᱨᱮᱱ ᱛᱤᱱᱟᱹᱜ ᱜᱤᱫᱽᱨᱟᱹ ᱛᱟᱭ, ᱦᱮᱸ, ᱮᱵᱚᱝ ᱡᱟᱦᱟᱸ ᱫᱚ ᱱᱚᱰᱮ ᱯᱩᱨᱟᱹᱴᱟ ᱵᱚᱱ ᱧᱮᱞᱮᱫ ᱠᱟᱱᱟ ᱡᱮ ᱵᱚᱠᱟᱣᱟᱜ ᱵᱮᱥᱴ ᱢᱮᱱᱫᱚ ᱢᱟᱱᱮ ᱯᱩᱨᱟᱹ ᱠᱟᱹᱦᱱᱤ ᱜᱮ ᱠᱤᱱᱛᱩ ᱵᱚᱠᱟᱣᱟᱜ ᱡᱟᱦᱟᱸ ᱠᱟᱛᱷᱟ ᱥᱮ ᱵᱚᱠᱟᱣᱟᱜ ᱡᱟᱦᱟᱸ ᱪᱤᱛᱟᱹᱨ ᱜᱷᱚᱴᱚᱱᱟ ᱠᱚ ᱠᱤᱱᱛᱩ ᱟᱵᱚ ᱱᱚᱣᱟ ᱠᱟᱹᱦᱱᱤ ᱨᱮᱵᱚᱱ ᱧᱮᱞ ᱫᱟᱲᱮᱭᱟᱜ ᱠᱟᱱᱟ᱾ ᱛᱚ ᱱᱚᱰᱮ ᱞᱮᱠᱟ ᱞᱮᱠᱟ ᱡᱤᱛᱨᱟᱹᱭ ᱢᱟᱹᱡᱷᱤ ᱠᱟᱱᱟᱭ, ᱡᱟᱦᱟᱸ ᱫᱚ ᱵᱚᱠᱟᱣᱟᱜ ᱟᱥᱚᱞ ᱧᱩᱛᱩᱢ ᱪᱮᱫ ᱠᱟᱱ ᱛᱟᱭᱟ? ᱡᱮ ᱡᱤᱛᱨᱟᱹᱭ ᱢᱟᱹᱡᱷᱤ᱾ ᱛᱟᱨᱟ ᱡᱚᱠᱷᱚᱱ ᱱᱚᱰᱮ ᱰᱟᱭᱨᱤᱭᱮᱫ ᱠᱟᱱᱟᱭ, ᱛᱚ ᱚᱱᱟ ᱨᱮᱱᱟᱜ ᱡᱟᱦᱟᱸ ᱰᱤᱴᱮᱞᱥ ᱠᱚ ᱞᱟᱜᱟᱜᱼᱟ, ᱛᱚ ᱚᱱᱟ ᱞᱮᱠᱟᱛᱮ ᱱᱚᱰᱮ ᱮᱢ ᱞᱟᱜᱟᱣᱟᱭ ᱠᱟᱱᱟ ᱟᱨᱮ ᱞᱟᱹᱭᱮᱫ ᱠᱟᱱᱟ ᱛᱷᱟᱱᱟ ᱨᱮ, ᱦᱮᱸᱥᱮ᱾ ᱛᱚᱵᱮ ᱵᱚᱠᱟ ᱜᱮᱠᱚ ᱦᱚᱦᱚᱣᱟᱹᱧᱟ, ᱡᱟᱦᱟᱸ ᱫᱚ ᱞᱟᱹᱭᱫᱟᱭ ᱡᱮ ᱤᱧᱟᱹᱜ ᱢᱤᱫᱴᱟᱝ ᱰᱟᱠ ᱱᱟᱢ, ᱡᱟᱦᱟᱸ ᱫᱚ ᱚᱱᱟᱜᱮ ᱵᱮᱥᱤ ᱠᱚ ᱦᱚᱲ ᱠᱚ ᱩᱯᱨᱩᱢᱮᱱᱟ ᱥᱮ ᱵᱟᱰᱟᱭ ᱛᱤᱧᱟᱹ ᱠᱚ᱾ ᱫᱟ ᱵᱟᱹᱦᱩ ᱛᱟᱢᱟᱜ ᱧᱩᱛᱩᱢ ᱪᱮᱫ ᱠᱟᱱ ᱛᱟᱭᱟ? ᱚᱱᱟ ᱡᱟᱦᱟᱸ ᱫᱚ ᱵᱚᱠᱟ ᱵᱟᱹᱦᱩᱣᱟᱜ ᱧᱩᱛᱩᱢ ᱪᱮᱫ ᱠᱟᱱᱟ, ᱚᱱᱟ ᱦᱚᱸᱠᱚ ᱞᱟᱹᱭᱫᱟ᱾ ᱵᱚᱠᱟᱭ ᱢᱮᱱ ᱠᱮᱫᱟ ᱡᱮ ᱰᱩᱢᱱᱤ᱾ ᱛᱚ ᱱᱚᱣᱟ ᱞᱮᱠᱟᱛᱮ ᱡᱟᱦᱟᱸ ᱫᱚ ᱵᱚᱠᱟ ᱨᱮᱱ ᱵᱟᱹᱦᱩᱣᱟᱜ ᱧᱩᱛᱩᱢ ᱦᱚᱸ ᱵᱟᱵᱚᱱ ᱵᱟᱰᱟᱭ ᱛᱟᱦᱮᱸ ᱠᱟᱱᱟ, ᱚᱱᱟ ᱛᱮᱠᱚ ᱵᱟᱰᱟᱭ ᱫᱟᱲᱮᱭᱟᱜ ᱠᱟᱱᱟ ᱰᱩᱢᱱᱤ ᱛᱟᱦᱮᱸ ᱠᱟᱱ ᱛᱟᱭᱟ᱾ ᱟᱨ ᱡᱟᱦᱟᱸ ᱫᱚ ᱟᱡ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱥᱮ ᱟᱭᱟᱜ ᱡᱟᱦᱟᱸ ᱥᱚᱝᱥᱟᱨ ᱜᱷᱟᱨᱚᱸᱡᱽ ᱮᱵᱚᱝ ᱢᱮᱱᱟᱜ ᱛᱟᱭᱟ᱾ ᱫᱟ ᱮᱨᱟᱛ ᱛᱟᱢᱟᱜ ᱚᱱᱚᱨᱚᱢ? ᱵᱚᱠᱟ ᱞᱮᱫᱟᱭ, ᱰᱷᱮᱨ ᱦᱚᱸ ᱵᱟᱭ ᱩᱥᱩᱞᱟ, ᱰᱷᱮᱨ ᱦᱚᱸ ᱵᱟᱭ ᱯᱷᱮᱰᱟ, ᱟᱨ ᱰᱷᱮᱨ ᱦᱚᱸ ᱵᱟᱭ ᱮᱥᱮᱞᱟ, ᱰᱷᱮᱨ ᱦᱚᱸ ᱵᱟᱭ ᱦᱮᱸᱫᱮᱭᱟ᱾ ᱱᱚᱣᱟ ᱫᱚ ᱢᱤᱫᱴᱟᱝ ᱡᱟᱦᱟᱸ ᱞᱮᱠᱟᱛᱮ ᱢᱤᱫᱴᱟᱝ ᱩᱯᱨᱩᱢ ᱥᱮ ᱟᱭᱰᱮᱱᱴᱤᱯᱷᱤᱠᱮᱥᱚᱱ ᱪᱤᱠᱟᱹ ᱞᱮᱠᱟᱛᱮ ᱠᱚ ᱴᱷᱤᱠᱟᱹ ᱫᱟᱲᱮᱭᱟᱜᱼᱟ ᱡᱩᱫᱤ ᱠᱚ ᱧᱟᱢᱮᱭᱟ ᱥᱮ ᱛᱚᱞᱟᱥ ᱛᱟᱞᱟᱥ ᱠᱟᱛᱮ ᱡᱟᱦᱟᱸ ᱫᱚ ᱯᱩᱞᱤᱥ ᱴᱷᱮᱱ ᱰᱟᱭᱨᱤ ᱦᱚᱴᱚ ᱠᱟᱜᱼᱟ, ᱡᱮᱦᱮᱛᱩ ᱡᱩᱫᱤ ᱩᱱᱠᱩ ᱠᱚ ᱧᱟᱢᱮᱭᱟ ᱪᱤᱠᱟᱹ ᱞᱮᱠᱟᱛᱮ ᱠᱚ ᱩᱨᱩᱢᱮᱭᱟ ᱡᱮ ᱱᱩᱭ ᱫᱚ ᱵᱚᱠᱟᱭᱤᱡ ᱵᱟᱹᱦᱩ ᱠᱟᱱᱟᱭ ᱥᱮ ᱵᱚᱠᱟᱭᱤᱡ ᱮᱨᱟ ᱠᱟᱱᱟᱭ ᱢᱮᱱᱛᱮ᱾ ᱛᱚ ᱡᱟᱦᱟᱸ ᱫᱚ ᱢᱤᱫᱴᱟᱝ ᱟᱭᱰᱮᱱᱴᱤᱴᱤ ᱞᱮᱠᱟᱛᱮ ᱡᱟᱦᱟᱸ ᱫᱚ ᱩᱱᱤᱭᱟᱜ ᱩᱯᱨᱩᱢ ᱛᱤᱱᱟᱹᱜ ᱩᱥᱩᱞᱟᱭ, ᱪᱮᱫ ᱦᱚᱨᱚᱜ ᱡᱟᱢᱟ ᱯᱮᱱᱴ ᱦᱚᱨᱚᱜ ᱠᱟᱛᱮ ᱩᱰᱩᱝ ᱞᱮᱱ ᱛᱟᱦᱮᱸ ᱠᱟᱱᱟ, ᱡᱟᱦᱟᱸ ᱫᱚ ᱟᱵᱚ ᱵᱚᱱ ᱵᱟᱰᱟᱭ ᱠᱟᱫᱟ᱾ ᱛᱚ ᱚᱱᱠᱟ ᱜᱮ ᱴᱷᱤᱠ ᱱᱚᱰᱮ ᱦᱚᱸᱠᱚ ᱠᱩᱞᱤᱭᱮ ᱠᱟᱱᱟ᱾ ᱛᱚ ᱱᱚᱰᱮ ᱡᱟᱦᱟᱸ ᱵᱚᱠᱟ ᱨᱮᱱ ᱵᱟᱹᱦᱩ ᱮᱵᱚᱝ ᱵᱚᱠᱟ ᱡᱟᱦᱟᱸ ᱟᱥᱚᱞ ᱧᱩᱛᱩᱢ, ᱛᱚ ᱱᱚᱣᱟ ᱫᱚ ᱵᱷᱮᱨᱤ ᱤᱢᱯᱚᱨᱴᱮᱱᱴ᱾ ᱱᱚᱣᱟ ᱫᱚ ᱠᱩᱠᱞᱤ ᱞᱮᱠᱟᱛᱮ ᱱᱚᱰᱮ ᱠᱷᱩᱱᱤ ᱢᱟᱛᱠᱚᱢ ᱫᱟᱨᱮ ᱠᱷᱚᱱᱟᱜ ᱫᱚ ᱠᱤᱱᱛᱩ ᱟᱹᱰᱤ ᱵᱷᱮᱨᱤ ᱤᱢᱯᱚᱨᱴᱮᱱᱴᱼᱟ, ᱦᱮᱸᱥᱮ᱾ ᱛᱚ ᱱᱚᱣᱟ ᱞᱮᱠᱟᱛᱮ ᱱᱚᱣᱟ ᱱᱳᱴ ᱫᱚᱦᱚᱭ ᱛᱟᱯᱮ, ᱱᱳᱴ ᱫᱚᱦᱚᱭ ᱛᱟᱵᱚᱱ ᱯᱮ᱾ ᱟᱨ ᱛᱟᱨᱯᱚᱨᱮ ᱡᱟᱦᱟᱸ ᱪᱮᱫ ᱮ ᱞᱟᱹᱭᱫᱟᱭ ᱡᱮ ᱮᱨᱟᱛ ᱮᱨᱟ ᱩᱨᱩᱢ ᱫᱚ ᱡᱟᱦᱟᱸ ᱱᱚᱰᱮᱭ ᱞᱟᱹᱭ ᱠᱮᱫᱟ, ᱦᱮᱸ, ᱵᱚᱦᱚᱜ ᱩᱵ ᱫᱚᱭ ᱟᱲᱟᱜ ᱠᱟᱜ ᱠᱷᱟᱱ ᱪᱤᱠᱟᱹ ᱰᱟᱸᱰᱟ ᱞᱟᱛᱟᱨ ᱨᱮ ᱪᱟᱞᱟᱜᱼᱟ᱾ ᱡᱟᱦᱟᱸ ᱫᱚ ᱵᱚᱦᱚᱜ ᱩᱵ ᱨᱮᱱᱟᱜ ᱡᱟᱦᱟᱸ ᱩᱯᱨᱩᱢᱮ ᱮᱢᱮᱫ ᱠᱟᱱᱟ ᱡᱮ ᱵᱚᱦᱚᱜ ᱩᱵ ᱫᱚ ᱛᱤᱱᱟᱹᱜ ᱛᱟᱭ, ᱡᱟᱦᱟᱸ ᱫᱚ ᱢᱤᱫᱴᱟᱝ ᱡᱩᱫᱤ ᱵᱚᱦᱚᱜ ᱩᱵ ᱮ ᱯᱩᱨᱟᱹ ᱟᱲᱟᱜ ᱠᱟᱜ ᱰᱟᱞᱟ, ᱡᱟᱦᱟᱸ ᱰᱟᱸᱰᱟ ᱞᱟᱛᱟᱨ ᱨᱮ ᱫᱷᱟᱹᱨᱤᱡ ᱪᱟᱞᱟᱜᱼᱟ, ᱢᱟᱱᱮ ᱩᱱᱟᱹᱜ ᱢᱟᱨᱟᱝ ᱡᱷᱟᱹᱞ ᱩᱵ ᱠᱟᱱ ᱛᱟᱭᱟ ᱥᱮ᱾ ᱮᱛᱚᱢ ᱯᱟᱦᱴᱟ ᱢᱮᱫᱦᱟ ᱨᱮ ᱧᱮᱞ ᱧᱟᱢᱚᱜ ᱞᱮᱠᱟ ᱪᱮᱫ ᱥᱚᱥᱨᱚᱡ ᱠᱷᱚᱫᱟ ᱢᱮᱱᱟᱜᱼᱟ᱾ ᱦᱮᱸ, ᱛᱚ ᱡᱟᱦᱟᱸ ᱫᱚ ᱢᱤᱫᱴᱟᱝ ᱟᱭᱰᱮᱱᱴᱤᱯᱷᱤᱠᱮᱥᱚᱱ ᱫᱚ ᱡᱟᱦᱟᱸ ᱫᱚ ᱥᱚᱥᱨᱚᱡ ᱠᱚᱫᱚ ᱟᱵᱚ ᱦᱚᱸ ᱥᱟᱱᱟᱢ ᱦᱚᱲᱟᱜ ᱨᱮᱜᱮ ᱦᱚᱭᱛᱳ ᱢᱤᱫᱴᱟᱝ ᱵᱟᱨᱭᱟ ᱫᱚ ᱛᱟᱦᱮᱱᱟ, ᱡᱟᱦᱟᱸ ᱞᱮᱠᱟᱛᱮ ᱟᱵᱚ ᱚᱱᱟ ᱟᱭᱰᱮᱱᱴᱤᱯᱷᱤᱠᱮᱥᱚᱱ ᱞᱟᱹᱜᱤᱫ ᱡᱟᱦᱟᱸ ᱫᱚ ᱟᱵᱚ ᱵᱚᱱ ᱪᱤᱠᱟᱹ ᱩᱫᱩᱜ ᱫᱟᱲᱮᱭᱟᱜᱼᱟ ᱵᱚᱱ, ᱥᱚᱫᱚᱨ ᱫᱟᱲᱮᱭᱟᱜᱼᱟ ᱡᱮ ᱱᱚᱰᱮ, ᱚᱱᱟ ᱞᱮᱠᱟᱛᱮ ᱩᱱᱤᱭᱟᱜ ᱢᱤᱫᱴᱟᱝ ᱡᱟᱦᱟᱸ ᱫᱚ ᱢᱤᱫ ᱡᱟᱭᱜᱟ ᱨᱮᱫᱚ ᱡᱚᱛᱚ ᱦᱚᱲᱟᱜ ᱫᱚ ᱵᱟᱝ ᱛᱟᱦᱮᱱᱟ, ᱡᱟᱦᱟᱸ ᱦᱟᱸᱰᱮ ᱱᱟᱰᱮ᱾ ᱛᱚ ᱚᱱᱟ ᱞᱮᱠᱟᱛᱮ ᱚᱱᱟ ᱨᱮᱱᱟᱜ ᱠᱟᱛᱷᱟ᱾ ᱛᱟᱦᱚᱞᱮ ᱫᱟᱨᱚᱜᱟᱭ ᱞᱟᱹᱭᱫᱟ ᱡᱮ ᱵᱚᱭᱚᱥ ᱵᱟ ᱵᱚᱭᱚᱥ ᱩᱢᱮᱨ ᱫᱚ ᱵᱟ ᱩᱱᱤᱭᱟᱜ ᱟᱡ ᱵᱟᱹᱦᱩᱣᱟᱜ ᱡᱟᱦᱟᱸ ᱵᱚᱭᱚᱥ ᱩᱢᱮᱨ ᱚᱱᱟ ᱦᱚᱸ ᱞᱟᱜᱟᱜᱼᱟ ᱡᱮ ᱩᱱᱤ ᱛᱤᱱᱟᱹᱜ ᱵᱚᱭᱚᱥᱟᱱ ᱠᱟᱱᱟᱭ᱾ ᱵᱚᱠᱟ ᱞᱟᱹᱭᱫᱟᱭ ᱠᱩᱲᱤ ᱩᱢᱮᱨ ᱜᱮ, ᱠᱩᱲᱤ ᱩᱢᱮᱨ ᱜᱮ ᱫᱟ ᱧᱤᱨ ᱨᱮᱭᱟᱜ ᱠᱟᱨᱚᱱ, ᱦᱮᱸ, ᱪᱮᱫᱟᱜ ᱮ ᱧᱤᱨ ᱠᱟᱱᱟ ᱵᱟ ᱪᱮᱫ ᱦᱚᱛᱮᱡ ᱛᱮ ᱩᱥᱟᱹᱫ ᱥᱮ ᱨᱟᱹᱜᱤ ᱠᱟᱛᱮ ᱫᱟᱹᱲ ᱨᱮᱱᱟᱜ ᱠᱟᱨᱚᱱ ᱪᱮᱫ ᱠᱟᱱᱟ? ᱡᱮ ᱠᱩᱲᱤ ᱩᱢᱮᱨ ᱜᱮ ᱢᱮᱱᱫᱚ ᱱᱤᱛᱚᱜ ᱫᱚ ᱡᱩᱣᱟᱹᱱ ᱡᱟᱦᱟᱸ ᱢᱮᱱᱟᱭ ᱠᱟᱫᱮᱭᱟᱭ ᱚᱱᱟ ᱞᱮᱠᱟ ᱛᱮᱜᱮ ᱚᱱᱠᱟᱱᱟᱜ ᱵᱚᱭᱚᱥ ᱠᱟᱱ ᱛᱟᱭᱟ, ᱦᱮᱸ ᱥᱮ᱾ ᱛᱚ ᱵᱚᱠᱟ ᱞᱟᱹᱭᱫᱟᱭ ᱛᱟᱦᱚᱞᱮ ᱛᱷᱚᱲᱟ ᱟᱹᱞᱤᱧ ᱞᱤᱧ ᱨᱚᱯᱚᱲ ᱵᱟᱲᱟ ᱞᱮᱱᱟ, ᱢᱮᱱᱫᱚ ᱡᱟᱦᱟᱸ ᱫᱚ ᱫᱟᱹᱲ ᱨᱮᱱᱟᱜ ᱡᱟᱦᱟᱸ ᱠᱟᱨᱚᱱ ᱥᱮ ᱧᱤᱨ ᱨᱮᱱᱟᱜ ᱡᱟᱦᱟᱸ ᱠᱟᱨᱚᱱ ᱞᱟᱹᱭᱫᱟᱭ, ᱡᱮ ᱚᱱᱟ ᱪᱮᱫ ᱞᱟᱹᱭᱫᱟᱭ ᱡᱮ ᱪᱮᱫ ᱠᱟᱨᱚᱱ ᱦᱩᱭ ᱫᱟᱲᱮᱭᱟᱜᱼᱟ᱾ ᱞᱟᱹᱭᱫᱟᱭ ᱟᱹᱞᱤᱧ ᱢᱚᱴᱟᱢᱩᱴᱤ ᱡᱟᱦᱟᱸ ᱫᱚ ᱨᱚᱜᱚᱲ ᱪᱚᱜᱚᱲ ᱥᱮ ᱟᱹᱠᱤᱱ ᱠᱤᱱ ᱛᱚᱨᱠᱚ ᱵᱤᱛᱚᱨᱠᱚ ᱞᱮᱱᱟ, ᱡᱟᱦᱟᱸ ᱠᱟᱛᱷᱟ ᱫᱚ ᱞᱟᱹᱭ ᱫᱟᱲᱮᱭᱟᱜᱼᱟ᱾ ᱟᱪᱪᱷᱟ, ᱫᱟᱨᱚᱜᱟ ᱟᱨ ᱪᱮᱫ ᱞᱟᱹᱭᱫᱟᱭ, ᱥᱟᱹᱨᱤ ᱠᱟᱛᱷᱟᱢ ᱢᱮᱱ ᱮᱫᱟ, ᱛᱷᱚᱲᱟ ᱨᱚᱯᱚᱲ ᱛᱮ ᱵᱟᱹᱦᱩ ᱠᱚ ᱧᱤᱨᱚᱜᱼᱟ? ᱡᱟᱦᱟᱸ ᱫᱚ ᱢᱤᱫᱴᱟᱝ ᱫᱟᱨᱚᱜᱟᱣᱟᱜ ᱠᱟᱛᱷᱟ, ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱵᱚᱠᱟ ᱡᱟᱦᱟᱸ ᱞᱮᱠᱟᱭ ᱢᱮᱱᱮᱫ ᱠᱟᱱᱟ ᱡᱮ ᱚᱱᱟᱜᱮ ᱥᱟᱹᱨᱤᱭᱟ ᱥᱮ ᱵᱟᱝ ᱠᱟᱱᱟ᱾ ᱡᱮ ᱟᱹᱵᱤᱱ ᱡᱩᱫᱤ ᱥᱟᱢᱟᱱᱱᱚ ᱡᱟᱦᱟᱸ ᱵᱤᱱ ᱞᱟᱹᱭᱮᱫᱟ ᱡᱮ ᱟᱢᱮᱢ ᱞᱟᱹᱭᱮᱫᱟ ᱡᱮ ᱟᱹᱞᱤᱧ ᱞᱤᱧ ᱨᱚᱯᱚᱲ ᱞᱮᱱᱟ, ᱢᱮᱱᱫᱚ ᱡᱟᱦᱟᱸ ᱫᱚ ᱢᱤᱫᱴᱟᱝ ᱛᱚᱨᱠᱚ ᱵᱤᱛᱚᱨᱠᱚ ᱞᱮᱱᱟ, ᱱᱚᱣᱟ ᱛᱮᱜᱮ ᱢᱤᱫᱴᱟᱝ ᱱᱤᱡᱮᱨᱤᱡ ᱵᱟᱹᱦᱩ ᱥᱮ ᱚᱱᱠᱟ ᱢᱤᱫᱴᱟᱝ ᱠᱩᱲᱤ ᱦᱚᱯᱚᱱᱮ ᱫᱟᱹᱲ ᱫᱟᱲᱮᱭᱟᱜᱼᱟ᱾ ᱛᱚ ᱡᱟᱦᱟᱸ ᱫᱟᱨᱚᱜᱟᱣᱟᱜ ᱩᱭᱦᱟᱹᱨ ᱵᱷᱟᱵᱽᱱᱟ ᱞᱮᱠᱟᱛᱮ ᱩᱱᱤ ᱞᱟᱹᱭᱮᱫᱟᱭ᱾ ᱛᱚ ᱵᱚᱠᱟ ᱞᱟᱹᱭᱫᱟᱭ, ᱦᱟᱡᱩᱨ ᱥᱟᱹᱨᱤ ᱩᱛᱟᱹᱨ ᱥᱟᱹᱨᱤ ᱠᱟᱛᱷᱟ ᱜᱤᱧ ᱨᱚᱲ ᱮᱫᱟ᱾ ᱦᱮᱸ, ᱫᱟᱨᱚᱜᱟ ᱡᱤ ᱫᱚ ᱟᱨᱦᱚᱸ ᱪᱚᱴ ᱠᱷᱚᱱ ᱯᱷᱮᱰ ᱦᱟᱹᱵᱤᱡ ᱮ ᱠᱚᱭᱚᱜ ᱟᱬᱜᱚ ᱠᱚᱭᱚᱜ ᱨᱟᱠᱟᱵ ᱟᱫᱮᱭᱟ᱾ ᱦᱮᱸᱥᱮ? ᱡᱮ ᱫᱟᱨᱚᱜᱟᱭᱟᱜ ᱚᱱᱟ ᱵᱮᱸᱜᱮᱫ ᱫᱚ ᱡᱮᱢᱚᱱ ᱚᱱᱛᱚᱨ ᱵᱷᱤᱛᱤᱨ ᱨᱮᱭᱟᱜ ᱠᱟᱛᱷᱟ ᱦᱚᱸᱭ ᱪᱤᱠᱟᱹ, ᱚᱱᱛᱚᱨ ᱵᱷᱤᱛᱤᱨ ᱨᱮᱭᱟᱜ ᱠᱟᱛᱷᱟ ᱦᱚᱸᱭ ᱪᱤᱠᱟᱹ ᱧᱮᱞ ᱧᱟᱢᱮᱫ ᱞᱮᱠᱟᱭ ᱵᱚᱠᱟ ᱫᱚᱭ ᱟᱹᱭᱠᱟᱹᱣ ᱠᱮᱫᱟ᱾ ᱦᱮᱸᱥᱮ? ᱡᱟᱦᱟᱸ ᱞᱮᱠᱟ ᱱᱚᱰᱮ ᱫᱟᱨᱚᱜᱟ ᱪᱤᱠᱟᱹ ᱵᱚᱠᱟ ᱪᱮᱛᱟᱱ ᱨᱮ ᱱᱚᱡᱚᱨ ᱥᱮ ᱡᱟᱦᱟᱸ ᱞᱮᱠᱟᱭ ᱠᱩᱞᱤᱭᱮ ᱠᱟᱱᱟ, ᱛᱚ ᱵᱚᱠᱟ ᱫᱚ ᱢᱚᱱᱮ ᱢᱚᱱᱮᱛᱮ ᱚᱱᱠᱟᱭ ᱩᱭᱦᱟᱹᱨ ᱵᱷᱟᱵᱽᱱᱟᱭᱮᱫ ᱠᱟᱱᱟ ᱡᱮ ᱥᱟᱱᱟᱢᱟᱜ ᱠᱤᱱᱛᱩ ᱚᱱᱛᱚᱨ ᱵᱷᱤᱛᱤᱨ ᱨᱮ ᱠᱤᱱᱛᱩ ᱴᱳᱴᱟᱞᱤ ᱢᱟᱱᱮ ᱯᱩᱨᱟᱹ ᱤᱧᱟᱹᱜ ᱮ ᱧᱮᱞ ᱧᱟᱢᱮᱫ ᱠᱟᱱᱟ᱾ ᱫᱟᱨᱚᱜᱟ ᱡᱮ ᱫᱚ ᱟᱨᱦᱚᱸᱭ ᱠᱩᱞᱤ ᱤᱫᱤ ᱠᱮᱫᱮᱭᱟ, ᱛᱚᱵᱮ ᱪᱮᱫ ᱨᱚᱯᱚᱲ ᱢᱟᱲᱟᱝ ᱛᱮ ᱟᱹᱰᱤ ᱵᱤᱱ ᱧᱩ ᱵᱷᱩᱛᱟᱹᱲ ᱞᱮᱱᱟ? ᱡᱟᱦᱟᱸ ᱫᱚ ᱦᱚᱭᱛᱳ ᱟᱡ ᱢᱮᱛᱟᱭ ᱠᱟᱱᱟ ᱱᱮᱥᱟᱜᱨᱚᱥᱛᱚ ᱞᱮᱱᱟᱢ ᱥᱮ ᱵᱟᱝ, ᱧᱩ ᱞᱮᱫᱟᱢ ᱥᱮ ᱵᱟᱝ, ᱵᱚᱠᱟ ᱞᱮᱫᱟᱭ, ᱦᱟᱹᱡᱩᱨ ᱧᱩ ᱠᱚ ᱫᱚ ᱪᱮᱫ ᱦᱚᱸ ᱵᱟᱝ᱾ ᱫᱟᱨᱚᱜᱟ ᱞᱟᱹᱭᱫᱟᱭ, ᱛᱚᱵᱮ ᱱᱚᱣᱟ ᱨᱮᱱᱟᱜ ᱠᱟᱨᱚᱱ? ᱦᱮᱸ, ᱵᱚᱠᱟ ᱞᱮᱫᱟᱭ ᱪᱮᱫ ᱡᱮ ᱜᱤᱫᱽᱨᱟᱹ ᱠᱤᱱᱮ ᱫᱟᱞ ᱛᱚᱞ ᱟᱜ ᱠᱤᱱᱟ᱾ ᱫᱟᱨᱚᱜᱟ ᱞᱟᱹᱭᱫᱟᱭ, ᱜᱤᱫᱽᱨᱟᱹ ᱠᱤᱱ ᱫᱟᱞ ᱛᱚᱞ ᱠᱤᱱᱟ? ᱪᱮᱫ ᱠᱷᱟᱹᱛᱤᱨ? ᱵᱚᱠᱟ ᱞᱮᱫᱟᱭ, ᱡᱟᱦᱟᱸ ᱥᱮᱫ ᱜᱮᱠᱤᱱ ᱯᱟᱸᱡᱟ ᱠᱟᱭ ᱫᱚ᱾ ᱫᱟᱨᱚᱜᱟ, ᱵᱟᱹᱵᱩ ᱫᱚ ᱵᱚᱦᱚᱜ ᱮ ᱰᱚᱵᱚᱜ ᱠᱮᱫᱟ ᱟᱨᱮ ᱢᱮᱱ ᱠᱮᱫᱟ᱾ ᱥᱮ ᱱᱚᱜᱼᱚᱭ ᱡᱮ ᱡᱟᱦᱟᱸ ᱫᱚ ᱢᱤᱫᱴᱟᱝ ᱪᱮᱫ ᱠᱟᱨᱚᱱ ᱠᱚ ᱡᱟᱦᱟᱸ ᱠᱚ ᱞᱟᱹᱭ ᱠᱮᱫᱮᱭᱟ, ᱡᱮ ᱵᱚᱝ ᱞᱟᱹᱭᱫᱟ ᱡᱟᱦᱟᱸ ᱫᱚ ᱜᱤᱫᱽᱨᱟᱹ ᱠᱤᱱ ᱫᱟᱞ ᱛᱚᱞ ᱠᱤᱱᱟ, ᱚᱱᱟ ᱞᱟᱹᱜᱤᱫ ᱛᱮ ᱪᱮᱫᱟᱜ ᱟᱹᱞᱤᱧᱟᱜ ᱢᱟᱱᱮ ᱛᱚᱨᱠᱚ ᱵᱤᱛᱚᱨᱠᱚ ᱦᱩᱭ ᱞᱮᱱᱟ᱾ ᱟᱫᱚ ᱞᱟᱹᱭᱟ ᱪᱮᱫᱟᱜ ᱮ ᱫᱟᱞ ᱛᱚᱞ ᱠᱤᱱᱟ, ᱡᱟᱦᱟᱸ ᱱᱚᱰᱮ ᱦᱚᱸᱭ ᱞᱟᱹᱭᱮᱫ ᱠᱟᱱᱟ ᱡᱮ ᱫᱟᱞ ᱛᱚᱞ ᱨᱮᱱᱟᱜ ᱠᱟᱨᱚᱱ ᱫᱚ ᱪᱮᱫ ᱠᱟᱱᱟ, ᱡᱮ ᱩᱱᱠᱤᱱ ᱮ ᱪᱤᱠᱟᱹ ᱠᱤᱱᱟ, ᱡᱮ ᱟᱡ ᱠᱤᱱ ᱜᱚᱴᱟ ᱠᱤᱱ ᱯᱟᱱᱛᱮ ᱵᱟᱲᱟᱭᱮᱭᱟ, ᱥᱮ ᱟᱹᱠᱤᱱ ᱛᱟᱭᱚᱢ ᱛᱟᱭᱚᱢ ᱛᱮᱠᱤᱱ ᱪᱟᱞᱟᱜᱼᱟ᱾ ᱡᱟᱦᱟᱸ ᱫᱚ ᱦᱚᱭᱛᱳ ᱱᱚᱝᱠᱟᱱᱟᱜ ᱟᱡ ᱵᱟᱹᱦᱩ ᱡᱟᱦᱟᱸ ᱫᱚ ᱵᱮᱵᱟᱹᱲᱤᱡ ᱠᱟᱹᱢᱤ ᱠᱚᱨᱟᱣ ᱫᱟᱭ, ᱡᱟᱦᱟᱸ ᱫᱚ ᱩᱱᱠᱤᱱ ᱜᱤᱫᱽᱨᱟᱹ ᱫᱚ ᱦᱚᱭᱛᱳ ᱵᱚᱠᱟ ᱴᱷᱮᱱ ᱥᱮ ᱟᱡ ᱵᱟᱵᱟ ᱴᱷᱮᱱ ᱠᱤᱱ ᱞᱟᱹᱭ ᱠᱟᱭᱟ ᱢᱮᱱᱛᱮ ᱱᱚᱝᱠᱟ ᱞᱮᱠᱟᱛᱮ ᱟᱹᱠᱤᱱᱟᱜ ᱡᱟᱦᱟᱸ ᱫᱚ ᱢᱟᱱᱮ ᱵᱩᱡᱽ ᱫᱟᱲᱮᱭᱟᱜ ᱠᱟᱱᱟ ᱵᱚᱱ ᱡᱟᱦᱟᱸ ᱫᱚ ᱱᱚᱰᱮ ᱚᱱᱟᱜᱮ ᱞᱟᱹᱭ ᱥᱟᱱᱟᱭᱮ ᱠᱟᱱᱟ᱾ ᱦᱮᱸ ᱥᱮ? ᱛᱟᱨᱯᱚᱨᱮ ᱠᱤᱱᱮ ᱫᱟᱞ ᱛᱚᱞ ᱠᱤᱱᱟ ᱪᱮᱫ ᱠᱷᱟᱹᱛᱤᱨ? ᱵᱚᱠᱟ ᱡᱟᱦᱟᱸ ᱥᱮᱫ ᱠᱤᱱ ᱚᱸᱰᱮ ᱠᱤᱱ ᱯᱟᱸᱡᱟ ᱫᱚᱭ᱾ ᱫᱟᱨᱚᱜᱟ ᱵᱟᱹᱵᱩ ᱵᱚᱦᱚᱜ ᱰᱚᱵᱚᱜ ᱪᱮᱫ ᱞᱟᱹᱭ ᱠᱮᱫᱟᱭ? ᱢᱮᱱ ᱠᱮᱫᱟᱭ, ᱢᱟᱱᱮ ᱵᱟᱹᱦᱩ ᱛᱟᱢ ᱫᱚ, ᱛᱟᱨ ᱢᱟᱱᱮ ᱚᱸᱰᱮ ᱫᱚ ᱢᱟᱱᱮ ᱵᱟᱹᱦᱩ ᱛᱟᱢ ᱫᱚ ᱪᱷᱟᱲ ᱦᱟᱛᱟᱣ ᱜᱮ ᱛᱟᱦᱮᱱ ᱥᱟᱱᱟᱭᱮᱭᱟ, ᱦᱮᱸᱥᱮ? ᱜᱤᱫᱽᱨᱟᱹ ᱫᱚ ᱮᱴᱠᱮᱴᱚᱬᱮ ᱜᱮᱭ ᱟᱹᱭᱠᱟᱹᱣ ᱟᱜ ᱠᱤᱱᱟ᱾ ᱱᱚᱣᱟ ᱢᱟ ᱟᱹᱰᱤ ᱥᱟᱹᱨᱤ ᱠᱟᱛᱷᱟ ᱠᱟᱱᱟ, ᱡᱮᱦᱮᱛᱩ ᱡᱟᱦᱟᱸ ᱫᱚ ᱡᱟᱦᱟᱸ ᱢᱤᱫᱴᱟᱝ ᱪᱤᱛᱟᱹᱨ ᱨᱮ ᱡᱟᱦᱟᱸ ᱥᱮ ᱜᱷᱚᱴᱚᱱᱟᱭ ᱞᱟᱹᱭᱮᱫ ᱠᱟᱱᱟ, ᱛᱚ ᱫᱟᱨᱚᱜᱟ ᱵᱟᱹᱵᱩᱣᱟᱜ ᱩᱭᱦᱟᱹᱨ ᱞᱮᱠᱟᱛᱮ ᱱᱚᱣᱟ ᱵᱚᱠᱟ ᱴᱷᱮᱱ ᱥᱮ ᱵᱚᱠᱟᱭ ᱢᱮᱛᱟᱭ ᱠᱟᱱᱟ ᱡᱮ ᱟᱢᱤᱡ ᱵᱟᱹᱦᱩ ᱫᱚ ᱱᱚᱝᱠᱟ ᱪᱷᱟᱲ ᱛᱟᱦᱮᱱ ᱥᱮ ᱢᱤᱫᱴᱟᱝ ᱥᱟᱫᱷᱤᱱᱚᱛᱟ ᱧᱟᱢ ᱨᱮᱱᱟᱜ ᱡᱟᱦᱟᱸ ᱢᱤᱫᱴᱟᱝ ᱠᱟᱛᱷᱟ, ᱚᱱᱟᱜᱮ ᱞᱟᱹᱭᱮᱫ ᱠᱟᱱᱟ᱾ ᱵᱚᱠᱟ ᱞᱮᱫᱟᱭ, ᱚᱦᱚᱧ ᱢᱮᱱ ᱠᱮᱭᱟ᱾ ᱫᱟᱨᱚᱜᱟ ᱞᱮᱫᱟ, ᱩᱱᱤᱭᱟᱜ ᱪᱟᱞᱪᱚᱞᱚᱱ ᱪᱮᱛᱟᱱ ᱟᱢᱟᱜ ᱡᱟᱦᱟᱱ ᱥᱚᱱᱫᱮᱦᱚ? ᱦᱮᱸ᱾ ᱵᱚᱠᱟᱭ ᱞᱟᱹᱭᱫᱟ, ᱱᱤᱛ ᱦᱚᱸ ᱵᱟᱹᱱᱩᱜᱼᱟ᱾ ᱫᱟᱨᱚᱜᱟ ᱞᱮᱫᱟᱭ, ᱡᱟᱣᱜᱮ ᱱᱚᱝᱠᱟᱭ ᱧᱤᱨ ᱵᱟᱲᱟᱜᱼᱟ? ᱵᱚᱠᱟ ᱞᱮᱫᱟᱭ, ᱧᱤᱨ ᱵᱟᱲᱟᱜ ᱜᱮᱭᱟᱭ᱾ ᱟᱪᱪᱷᱟ, ᱫᱟᱨᱚᱜᱟ ᱞᱮᱫᱟᱭ, ᱚᱠᱟᱨᱮᱢ ᱛᱚᱞᱟᱥ ᱧᱟᱢᱮᱭᱟ ᱥᱮ ᱟᱡ ᱛᱮᱜᱮᱭ ᱨᱩᱣᱟᱹᱲ ᱦᱤᱡᱩᱜᱼᱟ? ᱡᱮ ᱱᱚᱜᱼᱚᱭ ᱡᱮ ᱡᱟᱦᱟᱸᱢ ᱞᱟᱹᱭᱫᱟ ᱡᱮ ᱥᱮᱫᱟᱭ ᱫᱤᱱᱟᱹᱢ ᱜᱮ ᱯᱨᱟᱭ ᱱᱚᱝᱠᱟᱭᱟᱭ, ᱛᱟᱦᱞᱮ ᱩᱱᱤ ᱚᱠᱟ ᱠᱷᱚᱱᱮ ᱟᱡ ᱛᱮᱜᱮ ᱛᱤᱱ ᱫᱤᱱ ᱯᱚᱨᱮ ᱨᱩᱣᱟᱹᱲ ᱦᱤᱡᱩᱜᱼᱟᱭ, ᱵᱟ ᱟᱡ ᱛᱮᱜᱮ ᱨᱩᱣᱟᱹᱲ ᱦᱤᱡᱩᱜᱼᱟᱭ ᱥᱮ ᱟᱢ ᱯᱟᱸᱡᱟ ᱧᱟᱢᱮᱭᱟᱢ? ᱡᱩᱫᱤᱢ ᱯᱟᱸᱡᱟ ᱧᱟᱢᱮ ᱠᱷᱟᱱ ᱫᱚ ᱚᱠᱟ ᱠᱷᱚᱱ ᱩᱱᱤᱭᱟᱜ, ᱚᱠᱟ ᱠᱷᱚᱱᱮᱢ ᱯᱟᱸᱡᱟ ᱟᱹᱜᱩᱭᱮᱭᱟ? ᱱᱚᱝᱠᱟᱱᱟᱜ ᱠᱟᱛᱷᱟ ᱡᱟᱦᱟᱸ ᱫᱚ ᱫᱟᱨᱚᱜᱟ ᱥᱟᱶᱛᱮ ᱵᱚᱠᱟ ᱪᱤᱠᱟᱹᱜ ᱠᱟᱱᱟᱭ, ᱨᱚᱯᱚᱲ ᱠᱟᱱᱟᱭ᱾ ᱵᱚᱠᱟ ᱧᱤᱨ ᱠᱟᱛᱮᱫ ᱫᱚ ᱱᱟᱹᱭᱦᱟᱨ ᱜᱮᱭ ᱥᱮᱱᱚᱜ ᱠᱟᱱ ᱛᱟᱦᱮᱸᱫ ᱟᱨ ᱦᱟᱱᱦᱟᱨᱤᱧ ᱜᱮᱭ ᱟᱹᱜᱩ ᱥᱮᱴᱮᱨ ᱦᱚᱴᱚ ᱠᱟᱭ ᱛᱟᱦᱮᱸᱫ᱾ ᱛᱚ ᱡᱟᱦᱟᱸ ᱫᱚ ᱱᱚᱰᱮ ᱫᱚ ᱡᱮ ᱟᱡ ᱟᱭᱳᱼᱵᱟᱵᱟ ᱛᱟᱠᱚ ᱚᱲᱟᱜ ᱜᱮ ᱪᱟᱞᱟᱜ ᱠᱟᱱ ᱛᱟᱦᱮᱸ ᱠᱟᱱᱟᱭ ᱟᱨ ᱟᱡ ᱨᱮᱱ ᱟᱭᱳᱼᱵᱟᱵᱟ ᱜᱮ ᱠᱤᱱᱛᱩ ᱟᱨᱚ ᱱᱚᱰᱮ ᱠᱤᱱ ᱟᱹᱜᱩ ᱦᱚᱴᱚ ᱠᱟᱭ ᱠᱟᱱ ᱛᱟᱦᱮᱸᱫ᱾ ᱠᱤᱱᱛᱩ ᱱᱤᱭᱟᱹ ᱫᱷᱟᱣ ᱫᱚ ᱪᱤᱠᱟᱹᱜ ᱠᱟᱱᱟ ᱡᱮ ᱪᱮᱫ ᱵᱟᱝᱢᱟ ᱟᱡ ᱫᱚ ᱱᱟᱹᱭᱦᱟᱨ ᱠᱷᱚᱱ ᱜᱮ ᱡᱟᱦᱟᱸ ᱛᱷᱟᱱᱟ ᱛᱮ ᱦᱮᱡ ᱟᱠᱟᱱᱟᱭ, ᱡᱮ ᱚᱱᱠᱟ ᱞᱮᱠᱟᱛᱮ ᱡᱟᱦᱟᱸ ᱫᱚ ᱯᱳᱭᱞᱳ ᱨᱮᱜᱮ ᱪᱟᱞᱟᱣ ᱮᱱᱟ ᱱᱟᱹᱭᱦᱟᱨ ᱮᱵᱚᱝ ᱚᱸᱰᱮ ᱡᱚᱠᱷᱚᱱᱮ ᱧᱮᱞᱮᱫ ᱠᱟᱱᱟ ᱥᱮ ᱵᱟᱝᱢᱟ ᱚᱸᱰᱮ ᱫᱚ ᱵᱟᱭ ᱦᱮᱡ ᱟᱠᱟᱱᱟ, ᱛᱚ ᱛᱟᱨᱯᱚᱨᱮ ᱜᱮ ᱡᱟᱦᱟᱸ ᱫᱚ ᱛᱷᱟᱱᱟ ᱨᱮ ᱱᱚᱰᱮ ᱥᱮᱴᱮᱨ ᱠᱟᱱᱟ, ᱟᱵᱚ ᱵᱚᱱ ᱧᱮᱞᱮᱫ ᱠᱟᱱᱟ᱾ ᱛᱚᱵᱮ ᱱᱤᱭᱟᱹ ᱫᱷᱟᱣ ᱫᱚ ᱚᱸᱰᱮ ᱦᱚᱸ ᱵᱟᱝ ᱮ ᱥᱮᱱ ᱥᱮᱴᱮᱨ ᱟᱠᱟᱱᱟ, ᱚᱸᱰᱮ ᱠᱷᱚᱱ ᱜᱮ ᱱᱚᱜᱼᱚᱭ ᱤᱧ ᱦᱤᱡᱩᱜ ᱠᱟᱱᱟ᱾ ᱡᱟᱦᱟᱸ ᱫᱚ ᱱᱚᱰᱮ ᱫᱟᱨᱚᱜᱟ ᱵᱟᱹᱵᱩ ᱢᱮᱛᱟᱭ ᱠᱟᱱᱟᱭ ᱡᱮ ᱫᱟᱨᱚᱜᱟ ᱞᱟᱹᱭᱫᱟ, ᱟᱪᱪᱷᱟ, ᱥᱚᱸᱜᱮ ᱛᱮ ᱡᱟᱦᱟᱱᱟᱜ ᱠᱚᱭ ᱤᱫᱤ ᱛᱚᱨᱟ ᱟᱠᱟᱫᱟ? ᱦᱮᱸ, ᱢᱮᱛᱟᱭ ᱠᱟᱱᱟᱭ ᱡᱮ ᱵᱚᱠᱟ ᱞᱮᱫᱟᱭ, ᱦᱚᱲᱢᱚ ᱨᱮᱭᱟᱜ ᱞᱩᱜᱽᱲᱤᱡ ᱪᱷᱟᱰᱟ ᱟᱫᱚ ᱪᱮᱫ ᱦᱚᱸ ᱵᱟᱝ ᱮ ᱤᱫᱤ ᱟᱠᱟᱫᱟ᱾ ᱦᱮᱸᱥᱮ? ᱛᱚ ᱱᱚᱰᱮ ᱡᱟᱦᱟᱸ ᱪᱤᱛᱟᱹᱨ ᱵᱚᱱ ᱧᱮᱞ ᱮᱫᱟ ᱡᱮ ᱡᱟᱦᱟᱸ ᱠᱤᱱ ᱜᱟᱯᱟᱞ ᱢᱟᱨᱟᱜ ᱠᱟᱱᱟ, ᱡᱮ ᱚᱱᱟ ᱞᱮᱠᱟᱛᱮ ᱯᱩᱞᱤᱥ ᱥᱟᱶᱛᱮ ᱡᱟᱦᱟᱸ ᱫᱚ ᱵᱚᱠᱟ ᱡᱟᱦᱟᱸ ᱞᱮᱠᱟᱱᱟᱜ ᱤᱱᱴᱟᱨᱵᱷᱤᱭᱩ ᱥᱮ ᱥᱟᱠᱠᱷᱟᱛᱠᱟᱨ ᱞᱮᱠᱟ ᱡᱟᱦᱟᱸ ᱪᱤᱠᱟᱹ ᱱᱚᱰᱮ ᱠᱩᱞᱤ ᱤᱫᱤᱭᱮ ᱠᱟᱱᱟ ᱢᱮᱱ ᱢᱤᱫᱴᱟᱝ ᱯᱚᱨ ᱠᱮ ᱯᱚᱨ, ᱡᱮ ᱡᱟᱦᱟᱸ ᱫᱚ ᱟᱢᱤᱡ ᱵᱟᱹᱦᱩ ᱧᱤᱨ ᱠᱟᱱᱟᱭ, ᱛᱚ ᱚᱱᱟ ᱠᱚ ᱵᱟᱠᱷᱨᱟ ᱛᱮᱜᱮ ᱮᱵᱚᱝ, ᱦᱮᱸᱥᱮ᱾ ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱩᱱᱤ ᱚᱠᱟ ᱠᱚ ᱪᱮᱫ ᱠᱤᱪᱨᱤᱡ ᱠᱚ ᱤᱫᱤ ᱠᱟᱫᱟ ᱥᱮ ᱵᱟᱝ, ᱟᱭᱟᱜ ᱥᱟᱡᱽ ᱥᱚᱨᱚᱧᱡᱚᱢ ᱠᱚ ᱪᱮᱫ ᱦᱚᱸ ᱵᱟᱝ ᱤᱫᱤ ᱠᱟᱫᱟ, ᱡᱮ ᱟᱭᱟᱜ ᱡᱟᱦᱟᱸ ᱠᱤᱪᱨᱤᱡ ᱞᱩᱜᱽᱲᱤ ᱛᱟᱦᱮᱸ ᱠᱟᱱᱟ ᱚᱱᱟᱜᱮ, ᱦᱮᱸ, ᱤᱫᱤ ᱠᱟᱫᱟᱭ᱾ ᱛᱟᱨᱯᱚᱨ ᱚᱸᱰᱮ ᱪᱮᱫ ᱞᱮᱫᱟᱭ, ᱫᱟᱨᱚᱜᱟ ᱵᱟᱹᱵᱩ ᱫᱚ ᱪᱮᱫ ᱠᱚᱭ ᱪᱚᱭ ᱜᱩᱱᱤ ᱵᱷᱟᱹᱵᱤᱭᱮᱱ ᱛᱮ ᱛᱟᱭᱚᱢ ᱚᱠᱚᱡ ᱮ ᱢᱮᱛᱟᱫᱮᱭᱟ, ᱦᱮᱸ, ᱰᱟᱭᱨᱤ ᱫᱚᱧ ᱚᱞ ᱠᱟᱜ ᱠᱟᱱ ᱛᱟᱢᱟ, ᱦᱮᱸ, ᱵᱚᱠᱟ ᱫᱚ ᱫᱟᱨᱚᱜᱟᱭ ᱵᱟᱵᱷᱟᱭ ᱢᱟᱱᱚᱛ ᱡᱚᱦᱟᱨ ᱟᱫᱮᱭᱟ ᱟᱨ ᱮ ᱛᱷᱟᱱᱟ ᱠᱷᱚᱱᱮ ᱵᱤᱫᱟᱹᱭᱮᱱᱟ᱾ ᱢᱮᱱᱫᱚ ᱡᱟᱦᱟᱸ ᱫᱚ ᱢᱤᱫᱴᱟᱝ ᱱᱚᱢᱚᱥᱠᱟᱨ ᱥᱮ ᱡᱚᱦᱟᱨ ᱦᱚᱴᱚ ᱟᱫᱮᱭᱟ ᱮᱵᱚᱝ ᱵᱤᱫᱟᱹᱭ ᱦᱟᱛᱟᱣ ᱠᱮᱫᱟ, ᱦᱮᱸᱥᱮ᱾ ᱵᱚᱠᱟ ᱛᱷᱟᱱᱟ ᱠᱷᱚᱱᱮ ᱩᱰᱩᱠ ᱥᱮᱱᱮᱱ ᱛᱟᱭᱚᱢ ᱫᱟᱨᱚᱜᱟ ᱡᱤ ᱫᱚ ᱮᱥᱠᱟᱨ ᱜᱮᱭ ᱢᱮᱱ ᱡᱚᱝ ᱠᱟᱱᱟ ᱡᱮ ᱵᱚᱠᱟ ᱜᱮ ᱵᱚᱠᱟ, ᱦᱮᱸᱥᱮ᱾ ᱛᱤᱨᱤᱭᱟᱜ ᱪᱚᱨᱤᱛᱨᱚ ᱫᱚ ᱟᱹᱣᱨᱤ ᱜᱮᱭ ᱩᱨᱩᱢᱟ᱾ ᱱᱚᱝᱠᱟᱱ ᱥᱮᱸᱜᱮᱞ ᱞᱮᱠᱟᱱ ᱮᱨᱟ ᱛᱟᱭ ᱛᱤᱱᱟᱹᱜ ᱦᱚᱲᱟᱜ ᱢᱚᱱᱮ ᱩᱨᱤᱡ, ᱢᱚᱱᱮ ᱡᱩᱨᱤ ᱞᱚᱭᱮᱫᱟ, ᱚᱱᱟ ᱫᱚ ᱵᱚᱠᱟ ᱞᱮᱠᱟᱱᱤᱡ ᱫᱚ ᱪᱤᱠᱟᱹᱛᱮᱭ ᱵᱟᱰᱟᱭᱟ? ᱚᱱᱟ ᱚᱱᱟ ᱠᱷᱩᱱ ᱨᱮ ᱫᱚᱭ ᱱᱩᱭ ᱢᱟᱹᱭᱡᱩ ᱦᱚᱸ ᱡᱟᱹᱨᱩᱲ ᱜᱮ ᱢᱮᱥᱟ ᱢᱮᱱᱟᱭᱟ᱾ ᱡᱟᱦᱟᱸ ᱫᱚ ᱯᱩᱞᱤᱥ ᱥᱮ ᱫᱟᱨᱚᱜᱟ ᱵᱟᱹᱵᱩ ᱡᱟᱦᱟᱸ ᱫᱚ ᱩᱭᱦᱟᱹᱨ ᱵᱷᱟᱵᱽᱱᱟᱭᱮᱫ ᱠᱟᱱᱟ, ᱦᱮᱸ ᱥᱮ, ᱱᱚᱣᱟ ᱫᱚ ᱧᱤᱨ ᱫᱚ ᱵᱟᱝ ᱠᱟᱱᱟ, ᱟᱸᱜᱤᱨ ᱜᱮ᱾ ᱟᱨ ᱡᱟᱦᱟᱸᱭ ᱠᱚᱲᱟ ᱥᱟᱶᱛᱮᱭ ᱪᱤᱠᱟᱹ ᱡᱮ ᱟᱸᱜᱤᱨ ᱥᱮᱱ ᱟᱠᱟᱱᱟ, ᱩᱱᱤᱜᱮ ᱠᱷᱩᱱᱤ ᱫᱚ᱾ ᱥᱮ ᱱᱚᱰᱮ ᱫᱚ ᱡᱟᱦᱟᱸ ᱫᱚ ᱩᱭᱦᱟᱹᱨ ᱵᱷᱟᱵᱽᱱᱟᱭᱮᱫ ᱠᱟᱱᱟᱭ, ᱡᱟᱦᱟᱸ ᱫᱚ ᱡᱮ ᱢᱤᱫᱴᱟᱝ ᱪᱤᱠᱟᱹ ᱡᱮ ᱡᱟᱦᱟᱸ ᱫᱚ ᱱᱚᱰᱮ ᱡᱮ ᱞᱟᱹᱭᱫᱟᱭ, ᱫᱟᱨᱚᱜᱟ ᱵᱟᱹᱵᱩᱣᱟᱜ ᱩᱭᱦᱟᱹᱨ ᱞᱮᱠᱟᱛᱮ, ᱥᱮ ᱡᱟᱦᱟᱸ ᱫᱚ ᱞᱟᱹᱭᱫᱟᱭ ᱱᱚᱣᱟ ᱱᱩᱭ ᱦᱚᱸ, ᱱᱩᱭ ᱢᱟᱹᱭᱡᱩ ᱫᱚ ᱢᱮᱱᱫᱚ ᱵᱚᱠᱟᱭᱤᱡ ᱡᱟᱦᱟᱸ ᱮᱨᱟ ᱥᱮ ᱵᱟᱹᱦᱩ, ᱠᱤᱱᱛᱩ ᱱᱚᱣᱟ ᱡᱟᱦᱟᱸ ᱩᱞᱰᱤ ᱨᱮᱱᱟᱜ ᱡᱟᱦᱟᱸ ᱜᱷᱚᱴᱚᱱᱟ ᱢᱮᱱᱫᱚ ᱢᱟᱹᱡᱷᱤ ᱠᱚᱭᱤᱡ ᱛᱟᱞᱟ ᱠᱚᱲᱟ ᱠᱚ ᱪᱤᱠᱟᱹ ᱟᱠᱟᱫᱮᱭᱟ, ᱜᱚᱡ ᱟᱠᱟᱫ ᱜᱮᱭᱟ᱾ ᱛᱚ ᱡᱟᱦᱟᱸᱭ ᱱᱩᱭ ᱵᱟᱹᱦᱩᱭ ᱟᱹᱛᱠᱤᱨ ᱟᱠᱟᱫᱮᱭᱟ, ᱩᱱᱤᱜᱮ ᱠᱤᱱᱛᱩ ᱚᱱᱟ ᱜᱷᱚᱴᱚᱱᱟ ᱫᱚ, ᱡᱟᱦᱟᱸ ᱫᱚ ᱩᱱᱤ ᱢᱟᱹᱡᱷᱤ ᱨᱮᱱ ᱠᱚᱲᱟ ᱜᱤᱫᱽᱨᱟᱹ ᱦᱚᱸᱭ ᱜᱚᱡ ᱦᱚᱴᱚ ᱟᱠᱟᱫᱮᱭᱟ, ᱦᱮᱸ ᱥᱮ᱾ ᱛᱚ ᱚᱱᱟ ᱞᱮᱠᱟᱛᱮ ᱞᱟᱹᱭᱫᱟ, ᱟᱨ ᱡᱟᱦᱟᱸ ᱫᱚ ᱵᱚᱠᱟ, ᱫᱟᱨᱚᱜᱟ ᱵᱟᱹᱵᱩ ᱪᱮᱫ ᱢᱚᱱᱮ ᱢᱚᱱᱮᱛᱮ ᱢᱮᱱ ᱡᱚᱝ ᱠᱟᱱᱟ ᱡᱮ ᱵᱚᱠᱟ ᱜᱮ ᱵᱚᱠᱟ ᱫᱚ, ᱡᱟᱦᱟᱸ ᱫᱚ ᱚᱱᱠᱟᱱᱤᱡ ᱵᱟᱹᱦᱩ ᱡᱟᱦᱟᱸ ᱫᱚ ᱦᱟᱱᱟᱛᱮ ᱞᱟᱹᱭᱫᱟ ᱡᱮ ᱡᱟᱶᱟᱭ ᱫᱚ ᱠᱟᱹᱴᱤᱡ ᱵᱚᱭᱚᱥᱟᱱ ᱜᱮᱭᱟᱭ, ᱛᱚ ᱟᱡ ᱵᱟᱹᱦᱩ ᱫᱚ ᱡᱟᱦᱟᱸ ᱫᱚ ᱠᱚᱢ ᱩᱢᱮᱨ ᱵᱚᱞᱛᱮ ᱡᱩᱣᱟᱹᱱ ᱩᱢᱮᱨ ᱨᱮᱱᱟᱜ ᱠᱟᱛᱷᱟ ᱱᱚᱰᱮ ᱡᱟᱦᱟᱸ ᱵᱚᱱ ᱞᱟᱹᱭᱮᱫ ᱠᱟᱱᱟ, ᱵᱚᱭᱚᱥ ᱡᱚᱠᱷᱚᱱᱮ ᱠᱩᱞᱤ ᱠᱟᱫᱮᱭᱟ ᱫᱟᱨᱚᱜᱟ ᱵᱟᱹᱵᱩ, ᱛᱚ ᱞᱟᱹᱭᱫᱟᱭ ᱚᱱᱠᱟ ᱠᱷᱟᱹᱛᱤᱨ ᱛᱮ ᱡᱟᱦᱟᱸ ᱫᱚ ᱟᱡ ᱵᱟᱹᱦᱩ ᱪᱮᱛᱟᱱ ᱨᱮ ᱚᱱᱠᱟ ᱦᱚᱭᱛᱳ ᱡᱟᱦᱟᱸ ᱫᱚ ᱟᱡ ᱵᱟᱭ ᱥᱟᱢᱵᱲᱟᱣ ᱫᱟᱲᱮ ᱠᱟᱣᱫᱮᱭᱟ ᱦᱚᱛᱮᱡ ᱛᱮ ᱱᱚᱝᱠᱟ ᱜᱷᱚᱴᱚᱱᱟ ᱫᱚᱭ ᱜᱷᱚᱴᱟᱣ ᱠᱟᱱᱟ ᱥᱮ ᱮᱴᱟᱜ ᱠᱚᱲᱟ ᱥᱟᱶᱛᱮᱭ ᱟᱸᱜᱤᱨ ᱟᱠᱟᱱᱟ᱾ ᱦᱮᱸ ᱥᱮ, ᱱᱚᱣᱟ ᱨᱮ ᱛᱚᱫᱚᱱᱛᱚ ᱫᱚᱭ ᱞᱟᱹᱜᱤᱫ ᱫᱚ ᱤᱧ ᱛᱮᱫ ᱥᱮᱱᱚᱜ ᱦᱩᱭᱩᱜᱼᱟ᱾ ᱡᱟᱦᱟᱸ ᱫᱚ ᱞᱟᱹᱭᱫᱟᱭ ᱛᱷᱟᱱᱟ ᱠᱷᱚᱱ ᱜᱮ ᱩᱰᱩᱠ ᱮᱱ ᱛᱟᱭᱚᱢ ᱵᱚᱠᱟ ᱫᱚ ᱢᱚᱱᱮᱨᱮ ᱟᱹᱰᱤ ᱠᱩᱥᱤ ᱟᱹᱭᱠᱟᱹᱣ ᱠᱮᱫᱟ᱾ ᱦᱮᱸ ᱥᱮ, ᱛᱚ ᱢᱤᱫᱴᱟᱝ ᱡᱮᱦᱮᱛᱩ ᱚᱱᱠᱟᱱᱟᱜ ᱠᱟᱛᱷᱟ ᱰᱟᱭᱨᱤ ᱦᱚᱴᱚ ᱠᱟᱫᱟᱭ, ᱫᱚ ᱢᱚᱱᱮ ᱢᱚᱱᱮ ᱛᱮ ᱩᱭᱦᱟᱹᱨᱮᱫ ᱠᱟᱱᱟᱭ ᱡᱮ ᱵᱟᱝᱢᱟ ᱤᱧ ᱫᱚ ᱢᱤᱫᱴᱟᱝ ᱱᱤᱥᱥᱟᱹᱥ, ᱢᱤᱫᱴᱟᱝ ᱡᱟᱦᱟᱸ ᱫᱚ ᱢᱤᱫᱴᱟᱝ ᱡᱩᱫᱤ ᱵᱚᱱ ᱞᱟᱹᱭᱟ ᱢᱤᱫᱴᱟᱝ ᱢᱚᱱᱮᱨᱮ ᱟᱥᱟ ᱡᱟᱜᱟᱣ ᱟᱫᱮᱭᱟ ᱡᱮ ᱵᱟᱝᱢᱟ ᱦᱚᱭᱛᱳ ᱡᱮᱦᱮᱛᱩ ᱰᱟᱭᱨᱤ ᱦᱚᱴᱚ ᱠᱟᱫᱟ ᱡᱮ ᱯᱟᱸᱡᱟ ᱠᱟᱛᱮ ᱧᱟᱢᱮ ᱛᱤᱧᱟ ᱠᱚ ᱥᱮ ᱵᱟᱹᱦᱩ ᱱᱚᱝᱠᱟᱭ ᱮᱨᱟ, ᱡᱟᱦᱟᱸ ᱫᱚ, ᱦᱮᱸ᱾ ᱛᱚ ᱚᱱᱟ ᱠᱷᱟᱹᱛᱤᱨ ᱞᱟᱹᱭᱫᱟᱭ ᱩᱰᱩᱠ ᱮᱱᱟᱭ ᱵᱟᱨᱥᱤᱧ ᱠᱷᱟᱱ ᱵᱷᱟᱵᱽᱱᱟ ᱵᱚᱛᱚᱨ ᱨᱮᱭᱟᱜ ᱦᱟᱢᱟᱞ ᱛᱮᱫ ᱡᱟᱦᱟᱸ ᱪᱟᱹᱴᱟᱹᱭᱱᱤ ᱫᱷᱤᱨᱤ ᱞᱮᱠᱟ ᱵᱚᱦᱚᱜ ᱨᱮ ᱫᱤᱯᱤᱞ ᱛᱟᱦᱮᱸ ᱠᱟᱱᱟ, ᱚᱱᱟ ᱫᱚ ᱮᱠᱟᱞᱛᱮ ᱨᱟᱣᱟᱞᱮᱱ ᱛᱟᱭᱟ᱾ ᱡᱟᱦᱟᱸ ᱫᱚ ᱢᱤᱫᱴᱟᱝ ᱵᱚᱠᱟᱣᱟᱜ ᱪᱤᱱᱛᱟᱹ ᱵᱷᱟᱵᱽᱱᱟ ᱛᱟᱦᱮᱸ ᱠᱟᱱᱟ, ᱛᱚ ᱚᱱᱟ ᱫᱚ ᱠᱤᱱᱛᱩ ᱡᱮ ᱵᱷᱟᱵᱽᱱᱟᱜ ᱠᱟᱱ ᱛᱟᱦᱮᱸ ᱠᱟᱱᱟᱭ, ᱚᱱᱟ ᱫᱚ ᱠᱤᱱᱛᱩ ᱵᱟᱹᱭ ᱵᱟᱹᱭᱛᱮ ᱪᱤᱠᱟᱹ ᱨᱟᱣᱟᱞ ᱮᱱᱟ᱾ ᱢᱚᱱᱮ ᱢᱮᱱᱛᱮᱭ ᱢᱮᱱ ᱡᱚᱝ ᱠᱟᱱᱟ, ᱜᱚᱡ ᱠᱟᱛᱮ ᱦᱚᱸ ᱤᱧ ᱜᱮ ᱦᱩᱱᱟᱹᱝ ᱟᱜ ᱩᱞᱴᱟᱹ ᱯᱷᱮᱥᱟᱫ ᱨᱮᱭ ᱧᱩᱨ ᱠᱤᱧᱟ᱾ ᱦᱮᱸᱥᱮ? ᱪᱟᱸᱫᱚ ᱨᱩᱠᱷᱤᱭᱟᱹ ᱜᱟᱹᱭ ᱜᱚᱲᱟ ᱨᱮᱭ ᱛᱚᱞ ᱜᱚᱡ ᱮᱱᱟ᱾ ᱟᱨ ᱱᱤᱭᱟᱹ ᱛᱟᱠ ᱨᱮ ᱜᱩᱛᱤ ᱠᱟᱹᱲᱢᱤ ᱠᱚᱦᱚᱸ ᱡᱮ ᱡᱟᱦᱟᱨ ᱚᱲᱟᱜ ᱠᱚ ᱥᱮᱱ ᱟᱠᱟᱱᱟ᱾ ᱡᱟᱦᱟᱸ ᱫᱚ ᱢᱤᱫᱴᱟᱝ ᱱᱚᱰᱮ ᱱᱚᱣᱟ ᱡᱟᱦᱟᱸᱭ ᱞᱟᱹᱭᱮᱫ ᱠᱟᱱᱟ, ᱵᱷᱮᱨᱤ ᱤᱢᱯᱚᱨᱴᱮᱱᱴ ᱠᱟᱛᱷᱟ ᱠᱟᱱᱟ, ᱡᱮ ᱡᱟᱦᱟᱸ ᱫᱚ ᱱᱚᱰᱮ ᱪᱤᱠᱟᱹᱭᱮᱫᱟᱭ, ᱜᱚᱡ ᱠᱟᱛᱮ ᱦᱚᱸ ᱤᱧ ᱜᱮ ᱦᱩᱱᱟᱹᱝ ᱩᱞᱴᱟᱹ ᱯᱷᱮᱥᱟᱫ ᱨᱮᱭ ᱧᱩᱨ ᱠᱤᱧᱟ᱾ ᱦᱮᱸᱥᱮ? ᱡᱟᱦᱟᱸ ᱫᱚ ᱪᱮᱫ ᱞᱮᱫᱟᱭ, ᱪᱟᱸᱫᱚ ᱨᱩᱠᱷᱤᱭᱟᱹ ᱜᱟᱹᱭ ᱜᱚᱲᱟ ᱨᱮᱭ ᱛᱚᱞ ᱜᱚᱡ ᱮᱱᱟ᱾ ᱟᱨ ᱱᱤᱭᱟᱹ ᱛᱟᱠ ᱨᱮ ᱜᱩᱛᱤ ᱠᱟᱹᱲᱢᱤ ᱠᱚᱦᱚᱸ ᱠᱚ ᱪᱤᱠᱟᱹ ᱡᱮ ᱡᱟᱨ ᱚᱲᱟᱜ ᱛᱮᱠᱚ ᱥᱮᱱ ᱟᱠᱟᱱᱟ᱾ ᱦᱮᱸᱥᱮ? ᱤᱱᱟᱹ ᱯᱚᱨ ᱡᱟᱦᱟᱸ ᱫᱚ ᱞᱮᱫᱟ, ᱡᱟᱦᱟᱸ ᱫᱚ ᱱᱚᱣᱟ ᱪᱮᱫ ᱠᱟᱱᱟ ᱡᱮ ᱡᱟᱦᱟᱸ ᱫᱚ ᱦᱚᱭᱛᱳ ᱟᱡ ᱨᱮ ᱯᱷᱮᱥᱟᱫ ᱨᱮᱜᱮ ᱠᱚ ᱯᱟᱲᱟᱣ ᱠᱚᱜᱼᱟ, ᱡᱟᱦᱟᱸ ᱫᱚ ᱱᱚᱰᱮ ᱵᱚᱠᱟ ᱮ ᱩᱭᱦᱟᱹᱨ ᱵᱷᱟᱵᱽᱱᱟᱭᱮᱫ ᱠᱟᱱᱟ, ᱡᱟᱦᱟᱸ ᱫᱚ ᱜᱟᱹᱭ ᱜᱚᱲᱟ ᱨᱮ ᱩᱱᱤ ᱪᱤᱠᱟᱹ ᱟᱠᱟᱱᱟᱭ, ᱜᱚᱡ ᱠᱟᱛᱮᱫ, ᱦᱮᱸᱥᱮ? ᱡᱟᱦᱟᱸ ᱫᱚ ᱪᱤᱠᱟᱹ ᱟᱠᱟᱱᱟᱭ, ᱧᱩᱨ ᱠᱤᱧᱟᱭ, ᱵᱚᱞᱛᱮ ᱯᱷᱮᱥᱟᱫ ᱨᱮ ᱯᱟᱲᱟᱣ ᱠᱚᱜᱼᱟᱭ ᱵᱚᱠᱟ᱾ ᱱᱚᱰᱮ ᱫᱚ ᱪᱟᱸᱫᱳᱣᱟᱜ ᱡᱟᱦᱟᱸ ᱫᱟᱭᱟ ᱢᱟᱭᱟᱛᱮ ᱥᱮ ᱤᱭᱟᱹᱛᱮ ᱪᱤᱠᱟᱹ ᱟᱠᱟᱱᱟᱭ ᱡᱮ ᱩᱱ ᱚᱠᱛᱚ ᱯᱷᱟᱸᱠᱟ ᱨᱮᱜᱮ ᱠᱤᱱᱛᱩ ᱟᱡ ᱫᱚᱭ ᱜᱷᱚᱴᱚᱱᱟ ᱜᱷᱚᱴᱟᱣ ᱟᱠᱟᱱᱟ᱾ ᱛᱚ ᱚᱲᱟᱜ ᱨᱩᱣᱟᱹᱲ ᱨᱮ ᱡᱮ ᱢᱤᱱᱤ ᱵᱟᱥ ᱥᱟᱵ ᱠᱮᱫᱟ, ᱟᱨ ᱢᱮᱨᱚᱢ ᱵᱟᱹᱫᱽ ᱨᱮ ᱜᱟᱹᱰᱤ ᱠᱷᱚᱱ ᱯᱷᱮᱰ ᱠᱟᱛᱮᱫ ᱚᱲᱟᱜ ᱢᱚᱦᱰᱟ ᱦᱚᱨᱮ ᱥᱟᱵ ᱟᱠᱟᱫᱟ᱾ ᱛᱚ ᱛᱟᱨᱯᱚᱨᱮ ᱦᱚᱨ ᱛᱮ ᱥᱮᱱᱚᱜ ᱮ ᱵᱮᱸᱜᱮᱫ ᱤᱫᱤᱭᱮᱫᱟ ᱠᱟᱱᱟ ᱢᱟᱛᱠᱚᱢ, ᱥᱟᱨᱡᱚᱢ ᱟᱨ ᱢᱩᱨᱩᱫ ᱵᱟᱦᱟ᱾ ᱢᱩᱨᱩᱫ ᱵᱟᱦᱟ ᱫᱚ ᱰᱟᱹᱨ ᱨᱮ ᱰᱟᱹᱨ ᱡᱩᱞᱩᱜ ᱥᱮᱸᱜᱮᱞ ᱞᱮᱠᱟ ᱡᱩᱞᱩᱜ ᱥᱮᱸᱜᱮᱞ ᱮᱢ ᱜᱚᱫᱤᱭᱟᱠᱟᱫ ᱞᱮᱠᱟ ᱧᱮᱞᱚᱜ ᱠᱟᱱᱟ᱾ ᱧᱮᱞᱚᱜ ᱠᱟᱱᱟ᱾ ᱟᱛᱳ ᱵᱟᱦᱟᱨᱮ ᱡᱟᱦᱮᱨ ᱛᱷᱟᱱᱮ ᱥᱮᱱ ᱛᱤᱭᱳᱜ ᱠᱮᱫᱟ᱾ ᱡᱟᱦᱮᱨ ᱫᱟᱨᱮ ᱨᱮ ᱛᱩᱫᱮ ᱨᱟᱜ ᱠᱮᱫᱟ, ᱫᱮᱥ ᱪᱚ ᱟᱹᱪᱩᱨᱮᱱ ᱡᱟ ᱜᱚᱸᱥᱟᱭ, ᱫᱤᱥᱚᱢ ᱪᱚ ᱵᱤᱦᱩᱨᱮᱱ᱾ ᱦᱮᱸᱥᱮ? ᱛᱚ ᱞᱮᱸᱜᱟ ᱵᱮᱨ ᱫᱚ ᱚᱛ ᱨᱮᱭ ᱛᱟᱥᱮ ᱟᱠᱟᱫ ᱛᱟᱦᱮᱸ ᱠᱟᱱ ᱛᱟᱨᱟᱥ ᱠᱚ ᱫᱟᱹᱣᱲᱟᱹ ᱨᱮ ᱪᱤᱠᱟᱹ ᱫᱤᱯᱤᱞ ᱞᱮᱠᱟᱭ ᱮᱱᱮᱜᱮ ᱟᱨᱟᱜ ᱵᱩᱨᱩ ᱪᱮᱛᱟᱱ ᱦᱚᱨᱛᱮ ᱡᱤᱨᱟᱹᱜ ᱮ ᱥᱮᱱᱚᱜ ᱞᱟᱹᱜᱤᱫᱚᱜ ᱠᱟᱱᱟ᱾ ᱢᱮᱨᱚᱢ ᱰᱟᱹᱝᱨᱤ ᱜᱚᱴ ᱫᱚ ᱰᱟᱦᱟᱨ ᱛᱮ ᱫᱷᱩᱲᱤ ᱰᱤᱜᱤᱨ ᱠᱟᱛᱮᱫ ᱟᱛᱳ ᱥᱮᱫ ᱠᱚ ᱨᱮᱣᱞᱟᱣ ᱟᱠᱟᱱᱟ᱾ ᱩᱞᱰᱤ ᱨᱟᱹᱥᱤᱵᱟᱹᱥᱤ ᱫᱚ ᱩᱞᱮ ᱵᱟᱜᱟᱣᱟᱱ ᱯᱟᱠᱟᱲ ᱛᱮ ᱟᱹᱥᱩᱞ ᱢᱟᱨᱟᱜ ᱞᱮᱠᱟ ᱯᱷᱤᱧᱡᱚᱞ ᱧᱮᱞᱚᱜ ᱠᱟᱱᱟ᱾ ᱛᱚ ᱱᱚᱰᱮ ᱢᱩᱪᱟᱹᱫ ᱨᱮ ᱡᱟᱦᱟᱸ ᱫᱚ ᱢᱤᱫᱴᱟᱝ ᱡᱟᱦᱟᱸ ᱪᱤᱛᱟᱹᱨ ᱥᱮ ᱵᱚᱨᱱᱚᱱᱟᱭᱮᱫ ᱠᱟᱱᱟᱭ ᱚᱠᱟ ᱞᱮᱠᱟ, ᱦᱮᱸᱥᱮ, ᱡᱟᱦᱟᱸ ᱞᱮᱠᱟ ᱱᱚᱣᱟ ᱠᱟᱹᱦᱱᱤ ᱮᱛᱚᱦᱚᱵ ᱨᱮ ᱡᱟᱦᱟᱸ ᱫᱚ ᱵᱚᱱ ᱧᱮᱞ ᱟᱠᱟᱫᱟ ᱢᱤᱫᱴᱟᱝ ᱟᱢᱵᱟᱵᱟᱹᱥᱭᱟᱹ ᱧᱩᱛᱟᱹᱛ ᱨᱮᱱᱟᱜ ᱡᱟᱦᱟᱸ ᱪᱤᱛᱟᱹᱨ ᱵᱚᱱᱚ ᱛᱟᱞᱟᱛᱮ ᱥᱮ ᱵᱚᱠᱟᱣᱟᱜ ᱚᱲᱟᱜ ᱨᱮᱱᱟᱜ ᱡᱟᱦᱟᱸ ᱪᱤᱛᱟᱹᱨ ᱵᱚᱱ ᱧᱮᱞ ᱟᱠᱟᱫᱟ᱾ ᱴᱷᱤᱠ ᱱᱚᱝᱠᱟ ᱜᱮ ᱱᱤᱛᱚᱜ ᱦᱚᱸ ᱢᱩᱪᱟᱹᱫ ᱨᱮ ᱡᱟᱦᱟᱸ ᱱᱚᱣᱟ ᱠᱟᱹᱦᱱᱤ ᱨᱮᱱᱟᱜ ᱱᱚᱝᱠᱟᱱᱟᱜ ᱪᱤᱛᱟᱹᱨ ᱨᱮ ᱡᱟᱦᱟᱸ ᱫᱚᱭ ᱵᱚᱨᱱᱚᱱᱟᱭᱮᱫᱟ ᱡᱮ ᱟᱡ ᱟᱨᱦᱚᱸ ᱚᱲᱟᱜ ᱛᱮ ᱨᱩᱣᱟᱹᱲ ᱦᱤᱡᱩᱜ ᱠᱟᱱᱟ ᱡᱟᱦᱟᱸ ᱫᱚ, ᱦᱮᱸᱥᱮ, ᱮᱵᱚᱝ ᱚᱲᱟᱜ ᱨᱩᱣᱟᱹᱲ ᱥᱟᱶᱛᱮ ᱟᱡ ᱞᱮᱠᱟᱜᱮ ᱡᱟᱦᱟᱸ ᱫᱚ ᱱᱚᱣᱟ ᱫᱷᱟᱹᱨᱛᱤ ᱨᱮᱱ ᱡᱤᱵᱽᱼᱡᱤᱭᱟᱹᱞᱤ ᱥᱮ ᱟᱛᱳ ᱨᱮᱱ ᱡᱟᱦᱟᱸ ᱠᱚᱫᱚ ᱱᱚᱰᱮ ᱧᱮᱞᱮᱫ ᱠᱚᱣᱟᱭ ᱜᱟᱹᱭ ᱜᱩᱯᱤ ᱢᱟᱨᱦᱟ ᱠᱚᱲᱟ ᱠᱚ, ᱦᱮᱸ, ᱰᱟᱝᱨᱤ ᱠᱚᱠᱚ ᱨᱩᱣᱟᱹᱲ ᱟᱹᱜᱩᱭᱮᱫ ᱠᱚ, ᱚᱲᱟᱜ ᱛᱮᱠᱚ ᱥᱩᱛᱩᱜ ᱟᱹᱜᱩᱭᱮᱫ ᱠᱚᱣᱟ᱾ ᱟᱨ ᱚᱱᱠᱟ ᱞᱮᱠᱟᱛᱮ ᱡᱟᱦᱟᱸ ᱫᱚ ᱢᱤᱫᱴᱟᱝ ᱵᱮᱲᱟᱭ ᱰᱩᱵᱩᱡᱚᱜ ᱠᱟᱱᱟ, ᱡᱟᱦᱟᱸ ᱫᱚ ᱚᱱᱟ ᱚᱠᱛᱚ ᱨᱮ ᱡᱟᱦᱟᱸ ᱫᱚ ᱵᱩᱨᱩ ᱫᱟᱱᱟᱝ ᱨᱮ ᱡᱟᱦᱟᱸ ᱫᱚ ᱪᱟᱸᱫᱚ ᱪᱤᱠᱟᱹ ᱩᱱᱩᱢᱚᱜ ᱠᱟᱱᱟᱭ, ᱦᱮᱸ ᱥᱮ, ᱥᱤᱧ ᱪᱟᱸᱫᱚ᱾ ᱛᱚ ᱢᱟᱨᱟᱜ ᱞᱮᱠᱟ ᱡᱷᱤᱞᱠᱟᱹᱜ ᱧᱮᱞᱚᱜ ᱠᱟᱱᱟ ᱡᱮ ᱪᱟᱸᱫᱳᱣᱟᱜ ᱦᱟᱹᱥᱩᱨ ᱨᱮᱭᱟᱜ ᱱᱚᱝᱠᱟᱱ ᱢᱩᱪᱟᱹᱫ ᱵᱮᱞᱟ ᱨᱮ ᱠᱩᱭᱞᱤ ᱦᱚᱸ ᱚᱠᱟ ᱫᱟᱨᱮ ᱫᱟᱱᱟᱝ ᱠᱷᱚᱱ ᱪᱚ ᱥᱟᱹᱨᱤ ᱫᱚᱭ ᱠᱩᱦᱩᱭᱮᱫᱟ, ᱦᱮᱸᱥᱮ᱾ ᱟᱡ ᱠᱟᱛᱷᱟᱭ ᱦᱮᱲᱮᱢ ᱠᱩᱦᱩ ᱨᱟᱥᱟ ᱛᱮᱭ ᱚᱱᱛᱚᱨ ᱧᱩ ᱵᱩᱞᱮ ᱟᱹᱲᱛᱤ ᱤᱫᱤᱭᱮᱫᱟ ᱞᱮᱠᱟᱭ ᱟᱹᱭᱠᱟᱹᱣᱮᱫ ᱠᱟᱱᱟ᱾ ᱦᱚᱭ ᱦᱤᱸᱥᱤᱫ ᱧᱮᱞ ᱛᱮ ᱢᱚᱡᱽ ᱟᱨ ᱟᱹᱭᱠᱟᱹᱣ ᱡᱩᱰᱟᱹᱥᱤ ᱨᱮᱦᱚᱸ ᱵᱚᱠᱟᱣᱟᱜ ᱢᱮᱫᱦᱟ ᱫᱚ ᱜᱩᱱᱤ ᱵᱷᱟᱹᱵᱤᱛᱮ ᱜᱚᱥᱚ ᱜᱮ ᱧᱮᱞᱚᱜ ᱠᱟᱱᱟ᱾ ᱥᱟᱨᱮᱡ ᱦᱚᱨ ᱵᱟ ᱥᱟᱨᱮᱡ ᱦᱚᱨ ᱛᱟᱲᱟᱢ ᱦᱚᱸ ᱱᱤᱛᱚᱜ ᱫᱚ ᱞᱟᱸᱜᱟ ᱟᱨ ᱮᱥᱠᱟᱨ ᱜᱮᱭ ᱟᱹᱭᱠᱟᱹᱣ ᱮᱥᱠᱟᱨ ᱜᱮᱭ ᱟᱹᱭᱠᱟᱹᱣᱟ, ᱦᱮᱸᱥᱮ᱾ ᱛᱚ ᱱᱚᱣᱟ ᱞᱮᱠᱟᱛᱮ ᱱᱚᱣᱟ ᱡᱟᱦᱟᱸ ᱠᱟᱹᱦᱱᱤ ᱠᱟᱱᱟ ᱠᱷᱩᱱᱤ ᱢᱟᱛᱠᱚᱢ ᱫᱟᱨᱮ, ᱛᱚ ᱢᱩᱪᱟᱹᱫ ᱠᱟᱱᱟ᱾ ᱛᱚ ᱱᱚᱣᱟ ᱞᱮᱠᱟᱛᱮ ᱡᱟᱦᱟᱸ ᱜᱷᱚᱴᱚᱱᱟ ᱠᱟᱱᱟ, ᱡᱮ ᱱᱚᱣᱟ ᱜᱷᱚᱴᱚᱱᱟ ᱫᱚ ᱚᱠᱚᱭᱮ ᱜᱷᱚᱴᱟᱣ ᱟᱠᱟᱫᱟ, ᱛᱚ ᱱᱚᱣᱟ ᱨᱮᱱᱟᱜ ᱡᱟᱦᱟᱸ ᱠᱟᱛᱷᱟ ᱫᱚ ᱚᱸᱰᱮ ᱢᱩᱪᱟᱹᱫ ᱨᱮᱵᱚᱱ ᱧᱮᱞ ᱠᱮᱫᱟ ᱡᱮ ᱱᱚᱣᱟ ᱫᱚ ᱠᱷᱚᱱᱤ ᱢᱟᱛᱠᱚᱢ ᱫᱟᱨᱮ ᱡᱟᱦᱟᱸ ᱠᱟᱹᱦᱱᱤ ᱫᱚᱦᱚ ᱟᱠᱟᱫᱟᱭ, ᱱᱚᱣᱟ ᱫᱚ ᱢᱤᱫᱴᱟᱝ ᱨᱚᱦᱚᱥᱭᱚ ᱟᱱᱟᱜ ᱡᱮ ᱚᱱᱠᱟᱱᱟᱜ ᱠᱟᱹᱦᱱᱤ ᱠᱟᱱᱟ, ᱡᱟᱦᱟᱸ ᱫᱚ ᱱᱚᱣᱟ ᱨᱮᱱᱟᱜ ᱨᱚᱦᱚᱥᱭᱚ ᱛᱮᱫ ᱫᱚ ᱛᱟᱦᱮᱸᱭᱮᱱᱟ, ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱵᱚᱠᱟ ᱟᱭᱤᱡ ᱵᱟᱹᱦᱩ, ᱱᱚᱰᱮ ᱫᱟᱨᱚᱜᱟ ᱡᱟᱦᱟᱸ ᱠᱟᱛᱷᱟᱭ ᱞᱟᱹᱭᱮᱫᱟ, ᱵᱚᱠᱟ ᱫᱚ ᱵᱚᱠᱟ ᱜᱮᱭᱟᱭ, ᱦᱮᱸᱥᱮ᱾ ᱛᱚ ᱱᱚᱰᱮ ᱡᱩᱫᱤ ᱵᱚᱱ ᱧᱮᱞᱟ, ᱱᱚᱣᱟ ᱡᱟᱦᱟᱸ ᱜᱷᱚᱴᱚᱱᱟ ᱡᱟᱦᱟᱸᱭ ᱠᱚᱨᱟᱣ ᱠᱟᱫᱟᱭ, ᱛᱚ ᱱᱚᱰᱮ ᱫᱚ ᱴᱳᱴᱟᱞᱤ ᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱨᱮᱱ ᱡᱟᱦᱟᱸ ᱩᱞᱰᱟᱹ ᱨᱮᱱᱟᱜ ᱡᱟᱦᱟᱸ ᱠᱷᱩᱱᱤ ᱜᱷᱚᱴᱚᱱᱟ ᱫᱚ ᱡᱟᱦᱟᱸᱭ ᱜᱷᱚᱴᱟᱣ ᱠᱟᱫᱟ, ᱚᱱᱟ ᱫᱚ ᱠᱤᱱᱛᱩ ᱟᱵᱚ ᱵᱚᱠᱟ ᱜᱮ ᱚᱱᱟ ᱫᱚᱭ ᱠᱚᱨᱟᱣ ᱠᱟᱫᱟ᱾ ᱡᱟᱦᱟᱸ ᱫᱚ ᱪᱮᱫ ᱞᱮᱫᱟᱭ ᱡᱮ ᱟᱭᱟᱜ ᱚᱲᱟᱜ ᱠᱷᱚᱱᱟᱜ ᱡᱟᱦᱟᱸ ᱫᱚ ᱢᱮᱱᱫᱚ ᱟᱡ ᱵᱟᱹᱦᱩ ᱫᱚ ᱚᱠᱚᱭᱮ ᱜᱚᱡ ᱟᱠᱟᱫᱮᱭᱟ? ᱟᱡ ᱜᱮ᱾ ᱡᱟᱦᱟᱸ ᱫᱚ ᱵᱚᱠᱟ ᱱᱚᱰᱮ ᱟᱡ ᱵᱟᱭ ᱧᱮᱞ ᱥᱟᱦᱟᱣ ᱫᱟᱲᱮ ᱠᱟᱣᱫᱟ, ᱥᱮ ᱟᱡ ᱡᱟᱦᱟᱸ ᱞᱮᱠᱟ ᱢᱟᱱᱟᱣ ᱵᱟᱛᱟᱣ ᱵᱟᱭ, ᱟᱡ ᱵᱟᱹᱦᱩ ᱵᱟᱭ ᱥᱟᱢᱵᱲᱟᱣ ᱫᱟᱲᱮᱭᱟᱭ ᱠᱟᱱᱟ, ᱥᱮ ᱟᱡ ᱡᱟᱦᱟᱸ ᱞᱮᱠᱟ ᱚᱱᱠᱟᱱᱟᱜ ᱠᱟᱹᱢᱤ ᱠᱚᱨᱟᱣ ᱠᱟᱫᱟᱭ, ᱦᱮᱸᱥᱮ᱾ ᱡᱟᱦᱟᱸ ᱫᱚᱵᱚᱱ ᱧᱮᱞᱮ ᱠᱟᱱᱟ ᱡᱮ ᱚᱲᱟᱜ ᱠᱷᱚᱱᱟᱜ ᱜᱮ ᱡᱟᱦᱟᱸ ᱫᱚ ᱢᱤᱫᱴᱟᱝ ᱜᱷᱮᱴ ᱥᱮ ᱵᱚᱥᱛᱟ ᱞᱮᱠᱟ ᱡᱟᱦᱟᱸ ᱫᱚ ᱢᱤᱫᱴᱟᱝ, ᱡᱟᱦᱟᱸ ᱫᱚ ᱜᱚᱜ ᱠᱟᱛᱮ ᱩᱰᱩᱝ ᱠᱟᱱᱟᱭ, ᱟᱨ ᱡᱟᱦᱟᱸ ᱫᱚ ᱚᱱᱟ ᱫᱚ ᱚᱠᱟᱨᱮ ᱜᱤᱰᱤ ᱦᱚᱴᱚ ᱠᱟᱜ ᱠᱟᱱᱟᱭ, ᱟᱵᱚ ᱱᱚᱰᱮ ᱧᱮᱞ ᱫᱟᱵᱚᱱ ᱡᱮ ᱪᱮᱫ ᱵᱩᱨᱩ ᱥᱮ ᱪᱮᱫ ᱡᱟᱭᱜᱟ ᱞᱮᱫᱟᱭ, ᱵᱩᱰᱷᱤᱭᱟᱹ ᱴᱚᱴᱷᱟ ᱨᱮ, ᱦᱮᱸ ᱥᱮ, ᱡᱟᱦᱟᱸ ᱫᱚ ᱚᱸᱰᱮ ᱥᱮᱫᱟᱭ ᱚᱠᱛᱚ ᱱᱚᱝᱠᱟᱱᱟᱜ ᱢᱤᱫᱴᱟᱝ ᱠᱷᱟᱨᱟᱝ ᱠᱟᱱᱟ ᱵᱩᱨᱩ ᱪᱚᱴ ᱨᱮ ᱥᱮ ᱵᱩᱨᱩ ᱡᱟᱯᱟᱜ ᱨᱮ, ᱡᱮ ᱡᱟᱦᱟᱸ ᱠᱷᱟᱨᱟᱝ ᱨᱮᱫᱚ ᱠᱤᱱᱛᱩ ᱪᱤᱠᱟᱹᱜ ᱠᱟᱱᱟ ᱡᱮ ᱥᱤᱧ ᱵᱮᱲᱟ ᱡᱩᱫᱤ ᱚᱱᱟ ᱠᱷᱟᱨᱟᱝ ᱠᱷᱚᱱ ᱞᱟᱛᱟᱨ ᱨᱮᱱ ᱦᱚᱲ ᱵᱟᱝᱠᱚ ᱧᱮᱞᱚᱜᱼᱟ, ᱦᱮᱸ ᱥᱮ᱾ ᱱᱚᱜᱼᱚᱭ ᱡᱮ ᱢᱤᱫᱴᱟᱝ ᱡᱟᱦᱟᱸ ᱥᱟᱭᱠᱳᱞᱚᱡᱤ ᱩᱭᱦᱟᱹᱨ ᱵᱷᱟᱵᱽᱱᱟ ᱠᱟᱱ ᱛᱟᱭᱟ ᱡᱮ ᱵᱚᱠᱟᱣᱟᱜ, ᱡᱮ ᱟᱡ ᱜᱮ ᱦᱚᱲ ᱠᱷᱩᱱ ᱠᱟᱛᱮᱫ ᱡᱟᱦᱟᱸ ᱫᱚ ᱪᱤᱠᱟᱹᱭᱮᱫᱟᱭ ᱡᱮ ᱟᱡ ᱜᱮ ᱛᱷᱟᱱᱟ ᱨᱮ ᱰᱟᱭᱨᱤ ᱦᱚᱪᱚ ᱠᱚᱜ ᱠᱟᱱᱟᱭ, ᱦᱮᱸ ᱥᱮ᱾ ᱮᱵᱚᱝ ᱱᱚᱰᱮ ᱫᱚ ᱡᱟᱦᱟᱸ ᱫᱚ ᱱᱤᱠᱷᱳᱡᱽ ᱠᱟᱱᱟ, ᱮᱵᱚᱝ ᱱᱚᱣᱟ ᱠᱟᱹᱦᱱᱤ ᱫᱚ ᱠᱤᱱᱛᱩ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱩᱪᱟᱹᱫᱚᱜ ᱠᱟᱱᱟ, ᱡᱮ ᱱᱚᱣᱟ ᱨᱮᱱᱟᱜ ᱠᱟᱹᱦᱱᱤ ᱫᱚ ᱪᱤᱠᱟᱹᱜ ᱠᱟᱱᱟ ᱡᱮ ᱠᱟᱛᱷᱟ ᱫᱚ ᱠᱤᱱᱛᱩ ᱵᱟᱝ ᱵᱟᱰᱟᱭ ᱧᱟᱢᱚᱜ ᱠᱟᱱᱟ, ᱦᱮᱸ ᱥᱮ᱾ ᱡᱮ ᱱᱚᱣᱟ ᱞᱮᱠᱟᱛᱮ ᱡᱟᱦᱟᱸ ᱫᱚ ᱢᱤᱫᱴᱟᱝ ᱦᱩᱰᱤᱧ ᱠᱟᱹᱦᱱᱤ ᱨᱮᱱᱟᱜ ᱡᱩᱫᱤ ᱵᱳᱭᱥᱤᱥᱴᱚ ᱥᱮ ᱜᱩᱱ ᱪᱮᱫ ᱠᱟᱱᱟ ᱡᱮ ᱠᱟᱹᱦᱱᱤ ᱦᱚᱴᱟᱛ ᱮᱛᱚᱦᱚᱵᱚᱜᱼᱟ ᱟᱨ ᱦᱚᱴᱟᱛ ᱠᱟᱹᱦᱱᱤ ᱢᱩᱪᱟᱹᱫᱚᱜᱼᱟ, ᱦᱮᱸ ᱥᱮ᱾ ᱡᱟᱦᱟᱸ ᱫᱚ ᱦᱩᱰᱤᱧ ᱠᱟᱹᱦᱱᱤ ᱨᱮᱱᱟᱜ ᱡᱟᱦᱟᱸ ᱫᱚ ᱜᱩᱱ ᱥᱮ ᱵᱳᱭᱥᱤᱥᱴᱚ ᱞᱮᱠᱟᱛᱮ ᱟᱵᱚ ᱵᱚᱱ ᱵᱟᱰᱟᱭᱟ ᱥᱮ ᱵᱚᱱ ᱧᱮᱞ ᱟᱠᱟᱫᱟ ᱡᱮ ᱪᱮᱫ ᱠᱟᱱᱟ᱾ ᱛᱚ ᱴᱷᱤᱠ ᱚᱱᱠᱟ ᱜᱮ ᱱᱚᱰᱮ ᱦᱚᱸ ᱠᱤᱱᱛᱩ ᱡᱟᱦᱟᱸ ᱫᱚ ᱴᱷᱟᱹᱠᱩᱨ ᱯᱨᱚᱥᱟᱫᱽ ᱢᱩᱨᱢᱩ ᱜᱚᱢᱠᱮ ᱱᱚᱣᱟ ᱡᱟᱦᱟᱸ ᱠᱟᱹᱦᱱᱤ ᱠᱷᱩᱱᱤ ᱢᱟᱛᱠᱚᱢ ᱫᱟᱨᱮ, ᱡᱩᱫᱤ ᱵᱚᱱ ᱞᱟᱹᱭᱟ ᱠᱷᱩᱱᱤ ᱫᱚ ᱚᱠᱚᱭ ᱠᱟᱱᱟᱭ, ᱡᱮ ᱠᱷᱩᱱᱤ ᱫᱚ ᱢᱟᱛᱠᱚᱢ ᱫᱟᱨᱮ ᱪᱮᱫᱟᱜ ᱧᱩᱛᱩᱢ ᱟᱞᱮ ᱡᱟᱦᱟᱸ ᱵᱚᱱ ᱞᱟᱹᱭᱮᱫ ᱠᱟᱱᱟ, ᱟᱫᱚ ᱠᱷᱩᱱᱤ ᱫᱚ ᱥᱮ ᱟᱵᱚ ᱦᱚᱭᱛᱳ ᱧᱩᱛᱩᱢ ᱥᱮ ᱥᱤᱨᱳᱱᱟᱢ ᱴᱟᱭᱴᱮᱞ ᱞᱮᱠᱟᱛᱮ ᱡᱩᱫᱤ ᱵᱚᱱ ᱞᱟᱹᱭᱮᱫ ᱠᱟᱱ, ᱢᱚᱱᱮᱭᱮᱫᱟ ᱡᱮ ᱠᱷᱩᱱᱤ ᱢᱟᱛᱠᱚᱢ ᱫᱟᱨᱮ, ᱡᱮ ᱢᱟᱛᱠᱚᱢ ᱫᱟᱨᱮ ᱜᱮ ᱜᱚᱜᱚᱡ ᱟᱭ ᱥᱮ ᱢᱟᱛᱠᱚᱢ ᱫᱟᱨᱮ ᱨᱮᱜᱮ ᱦᱚᱭᱛᱳ ᱜᱚᱡ ᱟᱠᱟᱱᱟᱭ, ᱱᱚᱝᱠᱟᱱᱟᱜ᱾ ᱠᱤᱱᱛᱩ ᱱᱚᱰᱮ ᱫᱚ ᱚᱱᱠᱟ ᱫᱚ ᱵᱟᱝ ᱧᱮᱞᱚᱜ ᱠᱟᱱᱟ, ᱡᱟᱦᱟᱸ ᱫᱚ ᱴᱳᱴᱟᱞᱤ ᱢᱤᱫᱴᱟᱝ ᱟᱞᱟᱫᱟ ᱞᱮᱠᱟ ᱧᱩᱛᱩᱢ ᱞᱮᱠᱟᱛᱮ ᱡᱟᱦᱟᱸ ᱫᱚ ᱢᱤᱫᱴᱟᱝ ᱵᱚᱱ ᱧᱮᱞᱮᱫ ᱠᱟᱱᱟ ᱡᱮ ᱥᱮᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸ ᱫᱚ ᱠᱟᱹᱦᱱᱤ ᱥᱟᱶᱛᱮ ᱡᱟᱦᱟᱸ ᱫᱚ ᱥᱮ ᱚᱱᱠᱟ ᱫᱚ ᱠᱟᱹᱴᱤᱡ ᱵᱟᱝ ᱢᱤᱞᱚᱜ ᱠᱟᱱ ᱞᱮᱠᱟᱛᱮ, ᱡᱟᱦᱟᱸ ᱫᱚ ᱮᱴᱟᱜ ᱠᱟᱹᱦᱱᱤ ᱠᱚᱨᱮ ᱵᱚᱱ ᱧᱮᱞ ᱟᱠᱟᱫᱟ ᱡᱮ ᱢᱩᱪᱟᱹᱫ ᱨᱮᱫᱚ ᱵᱟᱝ, ᱡᱟᱦᱟᱸ ᱧᱩᱛᱩᱢᱮ ᱫᱚᱦᱚᱭᱮᱫ ᱠᱟᱱᱟ ᱠᱟᱹᱦᱱᱤᱠᱟᱨ ᱥᱮ ᱚᱱᱚᱞᱤᱭᱟᱹ, ᱛᱚ ᱚᱱᱟ ᱨᱮᱱᱟᱜ ᱢᱤᱫᱴᱟᱝ ᱢᱤᱞ ᱥᱮ ᱠᱟᱛᱷᱟ ᱵᱟᱰᱟᱭ ᱧᱟᱢᱚᱜ ᱠᱟᱱ ᱛᱟᱦᱮᱸ ᱠᱟᱱᱟ᱾ ᱛᱚ ᱱᱚᱣᱟ ᱨᱮᱱ ᱠᱷᱩᱱᱤ ᱢᱟᱛᱠᱚᱢ ᱫᱟᱨᱮ, ᱡᱟᱦᱟᱸ ᱫᱚ ᱚᱠᱚᱭ ᱠᱟᱱᱟᱭ ᱥᱮ ᱚᱠᱚᱭᱮ ᱠᱷᱩᱱ ᱦᱚᱪᱚ ᱟᱠᱟᱱᱟ᱾ ᱦᱮᱸ, ᱡᱮ ᱠᱷᱩᱱ ᱫᱚ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ ᱚᱠᱚᱭᱮ ᱠᱷᱩᱱ ᱦᱚᱪᱚ ᱟᱠᱟᱱᱟ, ᱡᱟᱦᱟᱸ ᱫᱚ ᱢᱟᱹᱡᱷᱤ ᱠᱚᱭᱤᱡ ᱛᱟᱞᱟ ᱠᱚᱲᱟ ᱫᱚ ᱩᱱᱤ ᱥᱟᱶ ᱛᱮᱜᱮ ᱦᱚᱭᱛᱳ ᱡᱟᱦᱟᱸ ᱫᱚ ᱵᱚᱠᱟ ᱨᱮᱱ ᱵᱟᱹᱦᱩᱣᱟᱜ ᱡᱟᱦᱟᱸ ᱫᱚ ᱢᱤᱫᱴᱟᱝ ᱥᱟᱹᱜᱟᱹᱭ ᱥᱚᱢᱯᱚᱨᱠᱚ ᱛᱟᱦᱮᱸ ᱠᱟᱱᱟ᱾ ᱦᱮᱸ, ᱛᱚ ᱚᱱᱟ ᱞᱮᱠᱟᱛᱮ ᱦᱚᱭᱛᱳ ᱩᱱᱤ ᱜᱮᱠᱚ ᱫᱟᱞ ᱜᱚᱡ ᱟᱠᱟᱫᱮᱭᱟ ᱵᱚᱠᱟ ᱱᱚᱰᱮ, ᱥᱮ ᱠᱷᱩᱱᱤ ᱞᱮᱠᱟ ᱫᱚ ᱠᱤᱱᱛᱩ ᱵᱚᱠᱟ ᱜᱮ᱾ ᱟᱨ ᱵᱟᱠᱷᱟᱱ ᱟᱡ ᱵᱟᱹᱦᱩ ᱡᱮ ᱚᱠᱚᱭ ᱟᱹᱛᱠᱤᱨ ᱟᱠᱟᱫᱮᱭᱟᱭ ᱥᱮ ᱡᱟᱦᱟᱸ ᱫᱚ ᱥᱮ ᱟᱡ ᱜᱮ ᱜᱚᱡ ᱠᱟᱛᱮ ᱡᱟᱦᱟᱸ ᱫᱚ ᱜᱤᱰᱤ ᱦᱚᱴᱚ ᱟᱠᱟᱫᱮᱭᱟᱭ, ᱱᱚᱰᱮ ᱠᱤᱱᱛᱩ ᱟᱭᱢᱟ ᱞᱮᱠᱟᱱᱟᱜ ᱠᱩᱠᱞᱤ ᱱᱚᱣᱟ ᱠᱟᱹᱦᱱᱤ ᱛᱟᱞᱟᱛᱮ ᱠᱤᱱᱛᱩ ᱪᱤᱠᱟᱹ ᱢᱚᱱᱮᱨᱮ ᱦᱤᱡᱩᱜ ᱠᱟᱱᱟ᱾ ᱦᱮᱸ ᱥᱮ, ᱱᱚᱣᱟ ᱞᱮᱠᱟᱛᱮ ᱱᱚᱣᱟ ᱠᱟᱹᱦᱱᱤ ᱟᱨᱚ ᱢᱚᱡᱽ ᱛᱮ ᱯᱟᱲᱦᱟᱣ ᱦᱩᱭᱩᱜᱼᱟ ᱟᱨ ᱵᱷᱟᱞᱮ ᱴᱷᱤᱠ ᱵᱩᱡᱷᱟᱹᱣ ᱦᱩᱭᱩᱜᱼᱟ᱾ ᱦᱮᱸ ᱥᱮ, ᱛᱚ ᱢᱟ ᱮᱱᱠᱷᱟᱱ ᱡᱮ ᱡᱟᱦᱟᱸ ᱠᱚ ᱱᱚᱰᱮ ᱠᱷᱚᱱᱟᱜ ᱡᱟᱦᱟᱸ ᱠᱩᱠᱞᱤ ᱠᱚᱧ ᱞᱟᱹᱭ ᱠᱮᱫᱟ, ᱛᱚ ᱱᱚᱣᱟ ᱠᱚ ᱠᱩᱠᱞᱤ ᱠᱚ ᱦᱮᱡ ᱫᱟᱲᱮᱭᱟᱜᱼᱟ᱾ ᱦᱮᱸ, ᱛᱚ ᱱᱚᱣᱟ ᱞᱮᱠᱟᱛᱮ ᱱᱚᱣᱟ ᱵᱷᱤᱰᱤᱭᱳ ᱫᱚ ᱱᱚᱰᱮ ᱜᱮ ᱡᱟᱦᱟᱸ ᱞᱟᱭᱤᱵᱷ ᱠᱞᱟᱥ ᱠᱟᱱᱟ, ᱟᱹᱰᱤ ᱢᱟᱨᱟᱝ ᱞᱟᱭᱤᱵᱷ ᱠᱞᱟᱥ ᱦᱩᱭᱱᱟ᱾ ᱡᱟᱭᱦᱳᱠ, ᱱᱚᱣᱟ ᱞᱮᱠᱟᱛᱮ ᱱᱚᱰᱮ ᱜᱮ ᱱᱤᱛᱚᱜ ᱞᱟᱭᱤᱵᱷ ᱠᱞᱟᱥ ᱱᱚᱰᱮ ᱜᱤᱧ ᱢᱩᱪᱟᱹᱫ ᱮᱫᱟ᱾ ᱟᱨ ᱱᱚᱝᱠᱟ ᱜᱮ ᱠᱚᱛᱚᱠ ᱜᱩᱞᱳ ᱡᱟᱦᱟᱸ ᱫᱚ ᱯᱚᱨᱤᱠᱠᱷᱟ ᱢᱟ ᱥᱩᱨ ᱦᱤᱡᱩᱜ ᱠᱟᱱᱟ, ᱛᱚ ᱠᱚᱛᱚᱠ ᱜᱩᱞᱳ ᱡᱟᱦᱟᱸ ᱫᱚ ᱚᱱᱠᱟᱱᱟᱜ MCQ ᱠᱩᱠᱞᱤ ᱛᱮᱞᱟ ᱠᱚ ᱟᱹᱜᱩ ᱦᱩᱭᱩᱜᱼᱟ ᱯᱚᱨᱚᱵᱚᱨᱛᱤ ᱵᱷᱤᱰᱤᱭᱳ ᱠᱚᱨᱮ ᱫᱚ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱦᱟᱛᱟᱲ ᱮᱫᱟ᱾